ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱢᱮᱱᱫᱚ ᱞᱟᱦᱟ ᱵᱚᱱ ᱜᱟᱞᱢᱟᱨᱟᱣ ᱟᱠᱟᱫ ᱮᱭᱥᱣᱟ ᱵᱟᱵᱚᱛ, ᱚᱱᱟ ᱨᱮᱱᱟᱜ ᱜᱮ ᱛᱮᱥᱟᱨ ᱦᱟᱹᱴᱤᱧ ᱛᱤᱦᱤᱧ ᱵᱚᱱ ᱜᱟᱯᱟᱞᱢᱟᱨᱟᱣᱟ᱾ ᱮᱱᱛᱮ ᱠᱷᱟᱱ ᱮᱭᱥᱣᱟ ᱵᱟᱵᱚᱛ ᱟᱭᱢᱟ ᱞᱮᱠᱟᱱ ᱠᱟᱛᱷᱟ ᱦᱚᱸ ᱟᱸᱡᱚᱢ ᱟᱠᱟᱱ ᱛᱟᱦᱮᱸᱫ ᱟᱨ ᱚᱱᱟ ᱨᱮᱱᱟᱜ ᱛᱚᱡᱽ ᱵᱤᱡᱽ ᱨᱮ ᱠᱷᱚᱡᱽ ᱛᱚᱞᱟᱥ ᱨᱮ ᱞᱮᱛᱟᱲ ᱢᱮᱱᱟᱜ ᱟᱠᱟᱫ ᱜᱮᱭᱟ᱾ ᱪᱮᱫᱟᱜ ᱥᱮ ᱞᱟᱦᱟ ᱨᱮᱜᱮ ᱞᱟᱹᱭ ᱟᱠᱟᱱ ᱛᱟᱦᱮᱸᱫ, ᱨᱮᱦᱮᱫ ᱦᱟᱹᱵᱤᱡ ᱥᱮᱴᱮᱨᱚᱜ ᱦᱩᱭᱩᱜᱼᱟ᱾ ᱟᱨ ᱚᱱᱟ ᱨᱮᱱᱟᱜ ᱛᱮᱥᱟᱨ ᱦᱟᱹᱴᱤᱧ, ᱱᱚᱣᱟ ᱛᱮᱥᱟᱨ ᱦᱟᱹᱴᱤᱧ ᱨᱮ ᱯᱟᱞᱮᱱ ᱨᱮᱦᱮᱫ ᱦᱟᱹᱵᱤᱡ ᱥᱮᱴᱮᱨ ᱫᱟᱲᱮᱭᱟᱱᱤᱡᱼᱟ, ᱱᱚᱣᱟ ᱟᱸᱥ ᱢᱮᱱᱟᱜ ᱟᱠᱟᱫᱟ᱾ ᱟᱨ ᱡᱟᱦᱟᱸ ᱠᱚ ᱠᱩᱠᱞᱤ ᱛᱤᱦᱤᱧᱟᱜ ᱠᱟᱱᱟ, ᱢᱩᱲᱦᱩᱫ ᱡᱟᱦᱟᱸ ᱠᱚ ᱠᱩᱠᱞᱤ, ᱧᱮᱞ ᱞᱮᱜᱮ ᱵᱚᱱ ᱚᱱᱟ ᱢᱩᱲᱦᱩᱫ ᱠᱩᱠᱞᱤ ᱠᱚ᱾ ᱯᱳᱭᱞᱳ ᱠᱩᱠᱞᱤ, ᱥᱟᱥᱯᱮᱱᱰ ᱞᱟᱹᱜᱤᱫ ᱡᱟᱦᱟᱱ ᱯᱨᱚᱥᱤᱰᱤᱭᱳᱨ ᱮᱭᱥᱣᱟ ᱴᱷᱮᱱ ᱢᱮᱱᱟᱜᱼᱟ, ᱡᱟᱦᱟᱸ ᱞᱮᱠᱟᱛᱮ ᱥᱟᱥᱯᱮᱱᱰ ᱟᱠᱟᱱᱟ ᱥᱮ ᱵᱤᱥᱮᱥ ᱠᱤᱪᱷᱩ ᱦᱚᱲᱟᱜ ᱠᱟᱹᱴᱩᱵ ᱩᱫᱩᱜ ᱠᱷᱟᱹᱛᱤᱨ ᱱᱚᱣᱟ ᱦᱩᱭ ᱟᱠᱟᱱᱟ? ᱫᱚᱥᱟᱨ, ᱥᱤᱨᱯᱟᱹ ᱤᱫᱤ ᱠᱟᱛᱮ ᱟᱠᱟᱫᱮᱢᱤ ᱡᱟᱦᱟᱸ ᱞᱮᱠᱟᱱᱟᱜ ᱞᱚᱵᱤ ᱠᱤ ᱮᱭᱥᱣᱟ ᱨᱮ ᱢᱮᱱᱟᱜ ᱟᱠᱟᱫᱟ? ᱮᱭᱥᱣᱟ ᱨᱮ ᱠᱤ ᱜᱚᱱᱚᱛᱟᱱᱛᱨᱤᱠ ᱵᱷᱟᱵᱽᱛᱮ ᱢᱚᱛ ᱯᱨᱚᱠᱟᱥ ᱨᱮᱭᱟᱜ ᱟᱹᱭᱫᱟᱹᱨ ᱵᱟᱹᱱᱩᱜᱼᱟ? ᱟᱸᱡᱚᱢᱚᱜᱼᱟ, ᱱᱚᱵᱳᱫᱚᱭ ᱡᱳᱡᱚᱱᱟ ᱥᱠᱤᱢ ᱫᱚ ᱵᱟᱝᱢᱟ ᱜᱟᱶᱛᱟ ᱨᱮᱱ ᱦᱚᱲ ᱨᱮᱱ ᱯᱮᱲᱟ ᱠᱚᱜᱮ ᱠᱚ ᱧᱟᱢ ᱮᱫᱟ, ᱱᱚᱣᱟ ᱛᱤᱱᱟᱹᱜ ᱥᱟᱹᱨᱤᱭᱟ? ᱥᱤᱨᱯᱟᱹ ᱵᱟᱪᱷᱱᱟᱣ ᱨᱮ ᱡᱟᱦᱟᱸ ᱡᱩᱨᱤ ᱵᱳᱨᱰ ᱛᱟᱦᱮᱱᱟ, ᱚᱱᱟ ᱛᱤᱱᱟᱹᱜ ᱱᱤᱨᱚᱯᱮᱠᱠᱷᱚ ᱵᱷᱟᱵᱽᱛᱮ ᱡᱳᱜᱽᱜᱚᱛᱟᱭ ᱵᱤᱪᱟᱹᱨᱟ? ᱠᱚᱱᱵᱷᱮᱱᱟᱨ ᱪᱮᱫ ᱞᱮᱠᱟ ᱠᱟᱛᱮ ᱠᱚ ᱵᱟᱪᱷᱟᱜᱼᱟ ᱟᱨ ᱱᱚᱣᱟ ᱨᱮᱱᱟᱜ ᱢᱟᱯᱠᱟᱹᱴᱷᱤ ᱪᱮᱫ ᱠᱟᱱᱟ? ᱠᱤᱪᱷᱩ ᱠᱩᱠᱞᱤ ᱞᱟᱦᱟ ᱵᱟᱨ ᱨᱮᱱᱟᱜ ᱢᱮᱱᱟᱜ ᱟᱠᱟᱫ ᱜᱮᱭᱟ, ᱡᱟᱦᱟᱸ ᱠᱚᱨᱮᱱᱟᱜ ᱛᱮᱞᱟ ᱵᱟᱝ ᱧᱟᱢ ᱟᱠᱟᱱᱟ᱾ ᱚᱱᱟ ᱠᱚᱨᱮᱱᱟᱜ ᱛᱮᱞᱟ ᱦᱚᱸ ᱛᱤᱦᱤᱧ ᱯᱟᱸᱡᱟᱭ ᱦᱩᱭᱩᱜᱼᱟ ᱥᱮ ᱧᱟᱢ ᱦᱩᱭᱩᱜᱼᱟ᱾ ᱯᱟᱞᱮᱱ ᱚᱱᱟ ᱠᱚ ᱛᱮᱞᱟ ᱨᱮ ᱵᱟᱝ ᱧᱟᱢ ᱞᱮᱱᱠᱷᱟᱱ ᱨᱮᱦᱮᱫ ᱦᱟᱹᱵᱤᱡ ᱵᱟᱝ ᱥᱮᱴᱮᱨ ᱟᱱᱤᱡᱼᱟ᱾ ᱱᱚᱣᱟ ᱵᱟᱵᱚᱫ ᱛᱮ ᱜᱟᱞᱢᱟᱨᱟᱣ ᱫᱚ ᱢᱮᱱᱟᱜ ᱟᱠᱟᱫ ᱜᱮᱭᱟ ᱟᱨ ᱪᱟᱨᱪᱟ ᱦᱚᱸᱵᱚᱱ ᱪᱟᱨᱪᱟᱭ ᱜᱮᱭᱟ᱾ ᱪᱮᱫᱟᱜ ᱥᱮ ᱛᱤᱦᱤᱧ ᱞᱮᱠᱟᱱ ᱫᱤᱱ ᱨᱮ ᱡᱚᱛᱚ ᱦᱚᱲ ᱜᱮᱵᱚᱱ ᱵᱟᱲᱟᱭᱟ, ᱛᱤᱦᱤᱧ ᱥᱟᱦᱤᱛᱛᱚ ᱮᱠᱟᱫᱮᱢᱤ ᱯᱟᱦᱴᱟ ᱥᱮᱫ ᱠᱷᱚᱱ ᱱᱟᱯᱟᱭ ᱚᱱᱚᱞᱤᱭᱟᱹ ᱠᱚ ᱥᱤᱨᱯᱟᱹ ᱦᱚᱸᱠᱚ ᱧᱟᱢ ᱮᱫᱟ᱾ ᱚᱱᱮ ᱚᱱᱟ ᱥᱤᱨᱯᱟᱹ ᱨᱮ ᱥᱤᱨᱯᱟᱹ ᱥᱟᱶ ᱥᱟᱶᱛᱮ ᱠᱟᱹᱣᱰᱤ ᱜᱚᱲᱚ ᱢᱟ ᱛᱟᱦᱮᱱ ᱠᱟᱱ ᱜᱮ᱾ ᱟᱨ ᱚᱱᱟ ᱨᱮᱱᱟᱜ ᱡᱚᱠᱷᱚᱱ ᱦᱮᱨᱯᱷᱮᱨ ᱦᱩᱭᱩᱜᱚᱜᱼᱟ ᱥᱮ ᱚᱱᱠᱟᱱᱟᱜ ᱠᱟᱛᱷᱟ ᱟᱸᱡᱚᱢ ᱟᱠᱟᱱᱟ, ᱱᱚᱣᱟ ᱛᱤᱱᱟᱹᱜ ᱥᱟᱹᱨᱤᱭᱟ ᱥᱮ ᱵᱟᱝ, ᱱᱚᱣᱟ ᱨᱮᱱᱟᱜ ᱛᱚᱞᱟᱥ ᱦᱟᱛᱟᱣ ᱨᱮᱱᱟᱜ ᱞᱟᱹᱠᱛᱤ ᱢᱮᱱᱟᱜ ᱟᱠᱟᱫᱟ᱾ ᱠᱤᱪᱷᱩ ᱫᱤᱱ ᱢᱟᱲᱟᱝ ᱨᱮᱜᱮ ᱟᱸᱡᱚᱢ ᱟᱠᱟᱱ ᱛᱟᱦᱮᱸᱫ, ᱱᱚᱰᱮ ᱠᱷᱚᱱ ᱠᱤᱪᱷᱩ ᱦᱚᱲ ᱠᱚ ᱥᱟᱥᱯᱮᱱᱰ ᱟᱠᱟᱱᱟ ᱥᱮ ᱠᱚ ᱥᱟᱥᱯᱮᱱᱰ ᱟᱠᱟᱫ ᱠᱚᱣᱟ᱾ ᱱᱚᱣᱟ ᱥᱟᱥᱯᱮᱱᱰ ᱠᱟᱹᱢᱤ ᱦᱚᱨᱟ ᱛᱤᱱᱟᱹᱜ ᱡᱚᱛᱷᱟᱡᱚᱛᱷᱚᱣᱟ? ᱚᱠᱚᱭ ᱠᱚᱫᱚ ᱥᱟᱥᱯᱮᱱᱰ ᱟᱠᱟᱫ ᱠᱚᱣᱟ ᱠᱚ ᱠᱟᱹᱣᱰᱤ ᱨᱮᱱᱟᱜ ᱜᱟᱲᱵᱟᱲᱤ ᱠᱷᱟᱹᱛᱤᱨ ᱛᱮ, ᱚᱠᱚᱭ ᱫᱚ ᱚᱞᱵᱮᱞ ᱠᱷᱟᱹᱛᱤᱨ ᱛᱮ, ᱟᱨ ᱚᱠᱚᱭ ᱫᱚ ᱨᱤᱥᱟᱨᱪ ᱨᱮ ᱜᱟᱹᱞᱛᱤ ᱠᱷᱟᱹᱛᱤᱨ ᱛᱮ᱾ ᱦᱟᱦᱟᱲᱟᱜ ᱠᱤᱪᱷᱩ ᱠᱟᱛᱷᱟ ᱢᱟ ᱢᱮᱱᱟᱜ ᱟᱠᱟᱫ ᱜᱮ ᱡᱮ ᱚᱞᱵᱮᱞ ᱠᱷᱟᱹᱛᱤᱨ ᱛᱮᱦᱚᱸ ᱥᱟᱥᱯᱮᱱᱰ ᱦᱩᱭᱩᱜᱚᱜᱼᱟ᱾ ᱢᱮᱱᱠᱷᱟᱱ ᱡᱚᱛᱚ ᱦᱚᱲᱟᱜ ᱠᱩᱠᱞᱤ ᱱᱚᱰᱮ ᱛᱟᱦᱮᱸ ᱠᱟᱱᱟ, ᱡᱟᱦᱟᱸᱭ ᱚᱞᱵᱮᱞ ᱠᱷᱟᱹᱛᱤᱨ ᱠᱚ ᱥᱟᱥᱯᱮᱱᱰ ᱟᱠᱟᱫᱮᱭᱟ, ᱩᱱᱤᱭᱟᱜ ᱚᱞᱵᱮᱞ ᱪᱮᱛᱟᱱ ᱨᱮ ᱛᱚᱡᱽᱵᱤᱡᱽ ᱨᱮᱱᱟᱜ ᱞᱟᱹᱠᱛᱤ ᱛᱟᱦᱮᱸ ᱠᱟᱱᱟ᱾ ᱥᱟᱶᱦᱮᱫ ᱨᱮᱱᱟᱜ ᱢᱤᱫᱴᱟᱝ ᱦᱤᱸᱥ ᱠᱟᱱᱟ ᱥᱮ ᱚᱱᱚᱞᱤᱭᱟᱹᱣᱟᱜ ᱢᱤᱫᱴᱟᱝ ᱥᱟᱫᱷᱤᱱᱚᱛᱟ ᱢᱮᱱᱟᱜ ᱛᱟᱭᱟ ᱟᱭᱟᱜ ᱢᱤᱫᱴᱟᱝ ᱞᱟᱭᱤᱱ ᱚᱞ ᱨᱮ᱾ ᱟᱭᱟᱜ ᱚᱞ ᱨᱮ ᱚᱱᱮ ᱚᱱᱟ ᱥᱟᱫᱷᱤᱱᱚᱛᱟ ᱢᱮᱱᱟᱜ ᱟᱠᱟᱫ ᱛᱟᱭᱟ᱾ ᱩᱱᱤ ᱡᱟᱦᱟᱸᱭ ᱚᱞ ᱟᱠᱟᱫᱟ, ᱚᱱᱟ ᱛᱤᱱᱟᱹᱜ ᱡᱚᱛᱷᱟᱛᱟ ᱵᱟᱝ ᱡᱚᱛᱷᱟᱛᱟ, ᱚᱱᱟ ᱛᱚᱡᱽᱵᱤᱡᱽ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ᱾ ᱟᱨ ᱚᱱᱚᱞᱤᱭᱟᱹ ᱛᱚᱭ ᱚᱞ ᱜᱮᱭᱟ, ᱠᱟᱹᱢᱤ ᱜᱮᱛᱟᱭ ᱛᱚ ᱚᱱᱟ᱾ ᱟᱨ ᱦᱚᱸᱜᱼᱚ ᱱᱚᱣᱟ ᱠᱚ ᱠᱟᱛᱷᱟ ᱡᱚᱠᱷᱚᱱ ᱜᱮ ᱥᱟᱢᱟᱝ ᱨᱮ ᱦᱤᱡᱩᱜᱚᱜ ᱠᱟᱱᱟ, ᱩᱱ ᱠᱷᱟᱱ ᱜᱮ ᱥᱟᱹᱨᱤᱭᱟᱜ ᱪᱮᱫ ᱠᱟᱱᱟ, ᱚᱱᱟ ᱯᱟᱱᱛᱮ ᱨᱮᱱᱟᱜ ᱫᱟᱭᱵᱷᱟᱨ ᱦᱚᱸ ᱟᱞᱮᱭᱟᱜ ᱠᱟᱱᱟ᱾ ᱛᱚᱡᱽᱵᱤᱡᱚᱜᱼᱟ, ᱠᱷᱚᱡᱽ ᱛᱚᱞᱟᱥᱚᱜᱼᱟ, ᱮᱲᱮ ᱥᱟᱹᱨᱤ ᱱᱚᱰᱮ ᱵᱟᱪᱷᱟᱜᱼᱟ᱾ ᱫᱤᱥᱚᱢ ᱨᱮᱱ ᱥᱟᱱᱟᱢ ᱢᱟᱹᱱᱢᱤ ᱴᱷᱮᱱ ᱛᱤᱦᱤᱧ ᱵᱟᱰᱟᱭ ᱨᱮᱱᱟᱜ ᱞᱟᱹᱠᱛᱤ ᱦᱚᱸ ᱢᱮᱱᱟᱜ ᱟᱠᱟᱫᱟ, ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ᱾ ᱵᱟᱦᱨᱮ ᱠᱷᱚᱱᱟᱜ ᱛᱚ, ᱥᱟᱺᱜᱤᱧ ᱠᱷᱚᱱᱟᱜ ᱫᱚ ᱟᱹᱰᱤ ᱠᱤᱪᱷᱩ ᱜᱮ ᱟᱹᱰᱤ ᱪᱮᱦᱨᱟ ᱧᱮᱞᱚᱜᱼᱟ, ᱢᱮᱱᱠᱷᱟᱱ ᱥᱩᱨ ᱨᱮ ᱵᱷᱤᱛᱤᱨ ᱨᱮ ᱪᱮᱫ ᱠᱟᱱᱟ? ᱠᱤᱪᱷᱩ ᱠᱤᱪᱷᱩ ᱠᱟᱛᱷᱟ ᱱᱚᱝᱠᱟ ᱦᱚᱸ ᱟᱸᱡᱚᱢ ᱟᱠᱟᱱᱟ, ᱡᱟᱦᱟᱸ ᱠᱚᱫᱚ ᱥᱟᱹᱨᱤᱜᱮ ᱟᱹᱰᱤ ᱦᱟᱦᱟᱲᱟᱜ ᱜᱮᱭᱟ᱾ ᱛᱤᱦᱤᱧ ᱡᱩᱫᱤ ᱱᱚᱝᱠᱟᱱᱟᱜ ᱠᱟᱨᱵᱟᱨ ᱦᱚᱲ ᱦᱚᱯᱚᱱ ᱛᱟᱞᱟᱨᱮ ᱛᱟᱦᱮᱱᱟ, ᱯᱟᱞᱮᱱ ᱱᱚᱣᱟ ᱫᱚ ᱟᱹᱰᱤ ᱢᱤᱫᱴᱟᱝ ᱵᱟᱹᱲᱤᱡ ᱱᱤᱥᱟᱹᱱ ᱠᱟᱱᱟ᱾ ᱪᱮᱫᱟᱜ ᱥᱮ ᱦᱚᱲ ᱦᱚᱯᱚᱱ ᱫᱚ ᱡᱟᱣᱜᱮ ᱟᱹᱰᱤ ᱱᱤᱨᱚᱲ ᱢᱚᱱᱮᱭᱟᱱ ᱦᱚᱲ ᱠᱟᱱᱟ ᱠᱚ, ᱡᱟᱦᱟᱸ ᱨᱮᱫᱚ ᱵᱟᱹᱱᱩᱜ ᱟᱠᱟᱫᱟ ᱮᱯᱮᱨᱦᱮᱰᱮᱡ, ᱵᱟᱹᱱᱩᱜ ᱟᱠᱟᱫᱟ ᱟᱯᱱᱟᱨ ᱠᱚ ᱛᱟᱞᱟᱨᱮ ᱠᱟᱹᱭᱡᱟᱹ ᱠᱷᱟᱹᱯᱟᱹᱨᱤ, ᱵᱟᱹᱱᱩᱜ ᱟᱠᱟᱫᱟ ᱟᱯᱱᱟᱨ ᱨᱮᱱ ᱦᱚᱲ ᱴᱷᱮᱱ ᱟᱯᱱᱟᱨᱟᱜ ᱢᱚᱱᱮ ᱯᱟᱴᱮᱫ, ᱵᱟᱹᱱᱩᱜ ᱟᱠᱟᱫᱟ ᱟᱯᱱᱟᱨ ᱨᱮᱱ ᱦᱚᱲᱟᱜ ᱡᱟᱦᱟᱱᱟᱜ ᱵᱟᱹᱲᱤᱡᱚᱜ ᱞᱟᱹᱜᱤᱫ ᱛᱮ ᱠᱩᱨᱩᱢᱩᱴᱩ᱾ ᱢᱮᱱᱠᱷᱟᱱ ᱦᱚᱸᱜᱼᱚ ᱱᱚᱣᱟ ᱠᱚ ᱠᱟᱹᱢᱤ ᱦᱚᱨᱟ ᱡᱚᱠᱷᱚᱱ ᱥᱟᱢᱟᱝ ᱨᱮ ᱦᱤᱡᱩᱜᱚᱜᱼᱟ, ᱮᱱᱛᱮᱠᱷᱟᱱ ᱠᱩᱠᱞᱤ ᱟᱭᱢᱟ ᱠᱤᱪᱷᱩ ᱨᱟᱠᱟᱵᱚᱜᱼᱟ᱾ ᱛᱤᱦᱤᱧ ᱡᱩᱫᱤ ᱵᱚᱱ ᱧᱮᱞᱟ, ᱵᱷᱟᱨᱚᱛ ᱫᱤᱥᱚᱢ ᱨᱮ ᱟᱭᱢᱟ ᱜᱟᱱ ᱜᱚᱱᱚᱴᱷᱚᱱ ᱠᱚ ᱢᱮᱱᱟᱜ ᱟᱠᱟᱫᱟ, ᱚᱱᱟ ᱠᱚ ᱢᱩᱫᱽᱨᱮ ᱥᱟᱱᱛᱟᱲᱟᱜ ᱢᱟ ᱟᱹᱰᱤ ᱟᱭᱢᱟ ᱜᱟᱱ ᱜᱚᱱᱚᱴᱷᱚᱱ ᱢᱮᱱᱟᱜ ᱟᱠᱟᱫ᱾ ᱟᱭᱢᱟ ᱜᱚᱱᱚᱴᱷᱚᱱ ᱦᱟᱹᱴᱤᱧ ᱟᱠᱟᱱᱟ, ᱦᱟᱹᱴᱤᱧ ᱠᱟᱛᱮᱫ ᱵᱟᱨ ᱦᱟᱹᱴᱤᱧ ᱟᱠᱟᱱᱟ, ᱯᱮ ᱦᱟᱹᱴᱤᱧ ᱟᱠᱟᱱᱟ, ᱱᱚᱝᱠᱟ ᱦᱚᱸ ᱧᱮᱞ ᱟᱠᱟᱱᱟ᱾ ᱟᱨ ᱟᱯᱟᱱ ᱟᱹᱯᱤᱱ ᱠᱟᱛᱮᱫ ᱥᱚᱝᱜᱚᱴᱷᱚᱱ ᱪᱟᱞᱟᱜ ᱠᱟᱱᱟ᱾ ᱢᱮᱱᱠᱷᱟᱱ ᱠᱩᱠᱞᱤ ᱚᱸᱰᱮ ᱨᱟᱠᱟᱵ ᱠᱟᱱᱟ, ᱡᱟᱦᱟᱸ ᱚᱠᱛᱚ ᱨᱟᱭᱴᱟᱨᱥ ᱮᱥᱳᱥᱤᱭᱮᱥᱚᱱ ᱦᱟᱹᱴᱤᱧᱚᱜ ᱠᱟᱱᱟ, ᱠᱩᱠᱞᱤ ᱨᱟᱠᱟᱵ ᱠᱟᱱᱟ, ᱛᱤᱦᱤᱧ ᱚᱱᱚᱞᱤᱭᱟᱹ ᱠᱚᱦᱚᱸ ᱡᱩᱫᱤ ᱵᱟᱨ ᱦᱟᱹᱴᱤᱧ ᱨᱮᱠᱚ ᱦᱟᱹᱴᱤᱧᱚᱜᱼᱟ, ᱚᱱᱚᱞᱤᱭᱟᱹ ᱜᱟᱶᱛᱟ ᱦᱚᱸ ᱡᱩᱫᱤ ᱵᱟᱨ ᱦᱟᱹᱴᱤᱧ ᱨᱮᱭ ᱦᱟᱹᱴᱤᱧᱚᱜᱼᱟ, ᱮᱱᱛᱮᱠᱷᱟᱱ ᱠᱩᱠᱞᱤ ᱛᱚ ᱦᱤᱡᱩᱜ ᱜᱮᱭᱟ᱾ ᱪᱮᱫᱟᱜ ᱥᱮ ᱚᱱᱚᱞᱤᱭᱟᱹ ᱠᱚᱫᱚ ᱠᱚ ᱦᱩᱭᱩᱜᱚᱜ ᱠᱟᱱᱟ ᱦᱚᱨ ᱩᱫᱩᱜ ᱨᱮᱱ ᱦᱚᱲ᱾ ᱫᱩᱠ ᱵᱤᱯᱚᱫ ᱨᱮ ᱥᱮ ᱟᱯᱱᱟᱨᱟᱜ ᱵᱷᱟᱵᱽ ᱥᱚᱫᱚᱨ ᱠᱟᱛᱮ ᱢᱟᱹᱱᱢᱤ ᱠᱚ ᱢᱤᱫᱴᱟᱝ ᱱᱟᱯᱟᱭ ᱰᱟᱦᱟᱨ ᱩᱫᱩᱜ ᱟᱭ ᱜᱮ ᱢᱤᱫᱴᱟᱝ ᱚᱱᱚᱞᱤᱭᱟᱹᱣᱟᱜ ᱠᱟᱹᱢᱤ ᱠᱟᱱᱟ᱾ ᱢᱤᱫᱴᱟᱝ ᱚᱱᱚᱞᱤᱭᱟᱹᱣᱟᱜ ᱟᱯᱱᱟᱨᱟᱜ ᱡᱤᱭᱚᱱ ᱟᱹᱰᱤ ᱵᱟᱹᱲᱤᱡ ᱦᱩᱭ ᱫᱟᱲᱮᱭᱟᱜᱼᱟ, ᱢᱤᱫᱴᱟᱝ ᱚᱱᱚᱞᱤᱭᱟᱹᱣᱟᱜ ᱟᱯᱱᱟᱨᱟᱜ ᱯᱟᱨᱥᱳᱱᱟᱞ ᱡᱤᱭᱚᱱ ᱥᱟᱞᱟᱜ ᱩᱱᱤᱭᱟᱜ ᱚᱞ ᱵᱮᱞ ᱨᱮᱱᱟᱜ ᱛᱩᱞᱟᱹᱡᱚᱠᱷᱟ ᱫᱚ ᱵᱟᱭ ᱦᱩᱭ ᱫᱟᱲᱮᱭᱟᱜᱼᱟ᱾ ᱢᱤᱫᱴᱟᱝ ᱚᱱᱚᱞᱤᱭᱟᱹ ᱟᱡ ᱡᱟᱦᱟᱸᱭ ᱚᱞᱟ, ᱚᱱᱮ ᱚᱱᱟ ᱚᱞ ᱜᱮ ᱛᱚᱡᱽᱵᱤᱡᱚᱜᱼᱟ᱾ ᱢᱮᱱᱠᱷᱟᱱ ᱮᱱ ᱨᱮᱦᱚᱸ ᱠᱩᱠᱞᱤ ᱨᱟᱠᱟᱵ ᱠᱟᱱᱟ ᱛᱤᱦᱤᱧ ᱞᱮᱠᱟᱱ ᱫᱤᱱ ᱨᱮ, ᱡᱮ ᱦᱚᱸᱜᱼᱚᱭ ᱡᱮ ᱚᱞ ᱵᱮᱞ ᱠᱚ ᱦᱩᱭᱩᱜᱚᱜ ᱠᱟᱱᱟ, ᱱᱚᱣᱟ ᱠᱚᱫᱚ ᱥᱟᱹᱨᱤᱜᱮ ᱚᱱᱟ ᱚᱞ ᱵᱮᱞ ᱨᱮᱱᱟᱜ ᱢᱟᱱ ᱵᱤᱪᱟᱹᱨᱚᱜ ᱠᱟᱱᱟ, ᱥᱮ ᱡᱟᱦᱟᱸᱭ ᱚᱞ ᱠᱟᱱ ᱩᱱᱤᱭ ᱵᱤᱪᱟᱹᱨᱚᱜ ᱠᱟᱱᱟ? ᱱᱚᱣᱟ ᱟᱹᱰᱤ ᱢᱟᱨᱟᱝ ᱠᱩᱠᱞᱤ᱾ ᱟᱨ ᱱᱚᱣᱟ ᱨᱮᱱᱟᱜ ᱛᱮᱞᱟ ᱛᱤᱱᱟᱹᱜ ᱞᱚᱜᱚᱱ ᱧᱟᱢᱚᱜᱚᱜᱼᱟ, ᱚᱱᱟ ᱦᱚᱸ ᱵᱟᱰᱟᱭ ᱨᱮᱱᱟᱜ ᱢᱮᱱᱟᱜ ᱟᱠᱟᱫᱟ᱾ ᱪᱮᱫᱟᱜ ᱥᱮ ᱱᱚᱣᱟ ᱠᱩᱠᱞᱤ ᱱᱚᱣᱟ ᱠᱷᱟᱹᱛᱤᱨ ᱛᱮ ᱦᱤᱡᱩᱜᱚᱜ ᱠᱟᱱᱟ, ᱯᱟᱹᱴᱷᱩᱣᱟᱹ ᱢᱚᱱᱮᱨᱮ ᱛᱮᱛᱟᱝ ᱢᱮᱱᱟᱜ ᱟᱠᱟᱫᱟ᱾ ᱡᱟᱦᱟᱸᱭ ᱛᱤᱦᱤᱧ ᱥᱟᱱᱛᱟᱲᱤ ᱛᱮᱠᱚ ᱯᱟᱲᱦᱟᱜ ᱠᱟᱱᱟ, ᱡᱟᱦᱟᱸᱭ ᱛᱤᱦᱤᱧ ᱥᱟᱱᱛᱟᱲᱤ ᱯᱩᱛᱷᱤ ᱯᱚᱛᱚᱵ ᱠᱚ ᱯᱟᱲᱦᱟᱜ ᱠᱟᱱᱟ, ᱩᱱᱠᱩ ᱠᱚᱣᱟᱜ ᱠᱩᱠᱞᱤ ᱠᱟᱱᱟ᱾ ᱡᱟᱦᱟᱸ ᱠᱚ ᱯᱩᱛᱷᱤ ᱥᱤᱨᱯᱟᱹᱭ ᱧᱟᱢ ᱮᱫᱟ, ᱥᱤᱨᱯᱟᱹᱭ ᱦᱟᱢᱮᱴ ᱮᱫᱟ, ᱚᱱᱮ ᱚᱱᱟ ᱠᱚ ᱯᱩᱛᱷᱤ ᱪᱮᱫᱟᱜ ᱵᱟᱡᱟᱨ ᱨᱮ ᱮᱵᱮᱞᱮᱵᱮᱞ ᱵᱟᱹᱱᱩᱜ ᱟᱠᱟᱫᱟ? ᱪᱮᱫᱟᱜ ᱯᱟᱹᱴᱷᱩᱣᱟᱹ ᱴᱷᱮᱱ ᱵᱟᱝ ᱥᱮᱴᱮᱨᱚᱜ ᱠᱟᱱᱟ? ᱱᱚᱣᱟ ᱠᱩᱠᱞᱤ ᱠᱟᱱᱟ, ᱟᱹᱰᱤ ᱢᱟᱨᱟᱝ ᱠᱩᱠᱞᱤ ᱠᱟᱱᱟ᱾ ᱱᱚᱣᱟ ᱫᱚ ᱡᱩᱣᱟᱹᱱ ᱯᱟᱹᱴᱷᱩᱣᱟᱹ ᱠᱚᱣᱟᱜ ᱠᱩᱠᱞᱤ ᱠᱟᱱᱟ, ᱡᱩᱣᱟᱹᱱ ᱡᱟᱦᱟᱸᱭ ᱠᱚᱠᱚ ᱚᱞᱚᱜ ᱞᱟᱹᱜᱤᱫᱚᱜ ᱠᱟᱱᱟ ᱩᱱᱠᱩᱣᱟᱜ ᱠᱩᱠᱞᱤ ᱠᱟᱱᱟ, ᱩᱱᱠᱩ ᱠᱚ ᱵᱟᱰᱟᱭ ᱞᱟᱹᱜᱤᱫᱚᱜ ᱠᱟᱱᱟ᱾ ᱢᱤᱫᱴᱟᱝ ᱯᱩᱛᱷᱤ ᱚᱞ ᱠᱟᱛᱮᱫ, ᱪᱷᱟᱯᱟ ᱠᱟᱛᱮᱫ, ᱚᱠᱟ ᱞᱮᱠᱟ ᱠᱟᱛᱮᱫ ᱯᱟᱨᱥᱟᱞ ᱦᱩᱭᱩᱜᱼᱟ, ᱱᱚᱣᱟ ᱦᱚᱸ ᱢᱤᱫᱴᱟᱝ ᱡᱩᱣᱟᱹᱱ ᱚᱱᱚᱞᱤᱭᱟᱹᱣᱟᱜ ᱵᱟᱰᱟᱭ ᱨᱮᱱᱟᱜ ᱠᱟᱱ ᱛᱟᱭᱟ᱾ ᱡᱟᱦᱟᱸᱭ ᱚᱞ ᱞᱟᱹᱜᱤᱫᱚᱜ ᱠᱟᱱᱟᱭ ᱥᱮ ᱚᱞ ᱠᱟᱱᱟᱭ, ᱩᱱᱤᱭᱟᱜ ᱵᱟᱰᱟᱭ ᱨᱮᱱᱟᱜ ᱞᱟᱹᱠᱛᱤ ᱢᱮᱱᱟᱜ ᱟᱠᱟᱫ ᱛᱟᱭᱟ᱾ ᱟᱨ ᱱᱚᱣᱟ ᱠᱚᱨᱮᱱᱟᱜ ᱛᱮᱞᱟ ᱜᱮ ᱛᱤᱦᱤᱧ ᱯᱟᱸᱡᱟᱭ ᱦᱩᱭᱩᱜᱼᱟ᱾ ᱟᱭᱢᱟ ᱠᱤᱪᱷᱩ ᱠᱟᱛᱷᱟ ᱱᱚᱰᱮ ᱥᱟᱢᱟᱝ ᱨᱮ ᱢᱮᱱᱟᱜ ᱟᱠᱟᱫᱟ, ᱟᱭᱢᱟ ᱠᱤᱪᱷᱩ ᱜᱮ ᱵᱟᱝ ᱵᱟᱰᱟᱭ ᱨᱮᱱᱟᱜ ᱢᱮᱱᱟᱜ ᱟᱠᱟᱫᱟ᱾ ᱚᱱᱟ ᱠᱚ ᱡᱟᱦᱟᱸ ᱫᱚ ᱵᱟᱰᱟᱭ ᱞᱟᱹᱜᱤᱫ ᱢᱚᱱᱮ ᱟᱹᱰᱤ ᱛᱮᱫ ᱜᱮᱭ ᱟᱹᱴᱩ ᱯᱟᱹᱴᱩᱜ ᱠᱟᱱᱟ᱾ ᱟᱨ ᱚᱱᱟ ᱠᱚᱨᱮᱱᱟᱜ ᱠᱩᱠᱞᱤ, ᱚᱱᱟ ᱠᱚ ᱠᱩᱠᱞᱤ ᱨᱮᱱᱟᱜ ᱜᱮ ᱛᱮᱞᱟ ᱛᱤᱦᱤᱧ ᱯᱟᱸᱡᱟᱭ ᱦᱩᱭᱩᱜ ᱠᱟᱱᱟ᱾ ᱟᱨ ᱚᱱᱟ ᱵᱟᱵᱚᱛ ᱛᱮᱜᱮ ᱨᱚᱯᱚᱲ ᱞᱟᱹᱜᱤᱫ ᱟᱵᱚ ᱥᱟᱞᱟᱜ ᱠᱚ ᱡᱚᱯᱲᱟᱣ ᱟᱠᱟᱱᱟ ᱯᱮᱭᱟ ᱯᱮᱲᱟ ᱢᱮᱱᱟᱜ ᱟᱠᱟᱫ ᱠᱚᱣᱟ ᱟᱵᱚ ᱥᱟᱞᱟᱜ, ᱯᱮᱭᱟ ᱚᱱᱚᱞᱤᱭᱟᱹ ᱢᱮᱱᱟᱜ ᱟᱠᱟᱫ ᱠᱚᱣᱟ ᱟᱵᱚ ᱥᱟᱞᱟᱜ᱾ ᱡᱚᱛᱚ ᱦᱚᱲ ᱜᱮᱧ ᱟᱛᱟᱝ ᱫᱟᱨᱟᱢ ᱠᱚᱣᱟ᱾ ᱟᱵᱚ ᱥᱟᱞᱟᱜ ᱢᱮᱱᱟᱭ ᱠᱟᱫᱮᱭᱟ ᱪᱚᱱᱰᱤᱪᱚᱨᱚᱱ ᱠᱤᱥᱠᱩ ᱜᱚᱢᱠᱮ, ᱢᱮᱱᱟᱭ ᱠᱟᱫᱮᱭᱟ ᱜᱚᱱᱮᱥ ᱴᱷᱟᱠᱩᱨ ᱦᱟᱸᱥᱫᱟ ᱜᱚᱢᱠᱮ, ᱟᱨ ᱢᱮᱱᱟᱭ ᱠᱟᱫᱮᱭᱟ ᱥᱟᱨᱚᱫᱟ ᱯᱨᱚᱥᱟᱫᱽ ᱠᱤᱥᱠᱩ ᱜᱚᱢᱠᱮ, ᱠᱷᱮᱨᱣᱟᱞ ᱵᱟᱹᱥᱤᱭᱟᱹ᱾ ᱱᱩᱠᱩ ᱯᱮᱱᱮ ᱦᱚᱲ ᱜᱮ, ᱟᱯᱮ ᱯᱮᱱᱮ ᱦᱚᱲ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ᱾ ᱮᱱᱛᱮᱠᱷᱟᱱ ᱡᱟᱦᱟᱸ ᱮᱭᱥᱣᱟ ᱵᱟᱵᱚᱫ ᱛᱮ ᱠᱟᱛᱷᱟ ᱟᱭᱢᱟ ᱠᱤᱪᱷᱩ ᱟᱸᱡᱚᱢ ᱟᱠᱟᱱᱟ, ᱚᱱᱚᱞᱤᱭᱟᱹ ᱵᱟᱵᱚᱫ ᱛᱮ ᱟᱭᱢᱟ ᱠᱤᱪᱷᱩ ᱟᱸᱡᱚᱢ ᱟᱠᱟᱱᱟ, ᱚᱱᱟ ᱠᱚ ᱛᱷᱩᱛᱤ ᱜᱟᱞᱢᱟᱨᱟᱣ ᱦᱩᱭᱩᱜᱚᱜᱼᱟ᱾ ᱢᱮᱱᱠᱷᱟᱱ ᱯᱳᱭᱞᱳ ᱨᱮᱜᱮ ᱤᱧ ᱠᱷᱮᱨᱣᱟᱞ ᱵᱟᱹᱥᱤᱭᱟᱹ ᱜᱚᱢᱠᱮ ᱴᱷᱮᱱᱤᱧ ᱪᱟᱞᱟᱜᱼᱟ᱾ ᱜᱚᱢᱠᱮ, ᱟᱢ ᱫᱚ ᱟᱭᱢᱟ ᱥᱮᱫᱟᱭ ᱠᱷᱚᱱᱟᱜ ᱮᱢ ᱚᱞᱮᱫ ᱛᱟᱵᱚᱱᱟ, ᱟᱹᱰᱤ ᱫᱤᱱ ᱠᱷᱚᱱᱟᱜ ᱮᱢ ᱚᱞ ᱦᱚᱸᱢ ᱚᱞᱮᱫ ᱛᱟᱵᱚᱱᱟ, ᱜᱟᱢᱟᱢ ᱦᱚᱸᱢ ᱚᱞ ᱟᱠᱟᱫᱟ, ᱦᱩᱰᱤᱧ ᱠᱟᱹᱦᱱᱤ ᱠᱚᱦᱚᱸᱢ ᱚᱞ ᱟᱠᱟᱫᱟ, ᱚᱱᱚᱬᱦᱮ ᱠᱚᱦᱚᱸᱢ ᱚᱞ ᱟᱠᱟᱫᱟ᱾ ᱢᱮᱱᱠᱷᱟᱱ ᱟᱢ ᱴᱷᱮᱱ ᱢᱤᱫᱴᱟᱝ ᱯᱳᱭᱞᱳ ᱨᱮᱜᱮ ᱠᱩᱠᱞᱤ, ᱱᱚᱜᱼᱚᱭ ᱡᱮ ᱚᱱᱚᱞᱤᱭᱟᱹ ᱜᱟᱶᱛᱟ ᱵᱟᱵᱚᱫ ᱛᱮ ᱜᱟᱞᱢᱟᱨᱟᱣ ᱦᱩᱭᱩᱜᱚᱜ ᱠᱟᱱ, ᱚᱱᱚᱞᱤᱭᱟᱹ ᱜᱟᱶᱛᱟ ᱵᱟᱵᱚᱫ ᱛᱮ ᱟᱸᱡᱚᱢ ᱟᱠᱟᱱᱟ, ᱚᱱᱟ ᱥᱟᱥᱯᱮᱱᱰ ᱨᱮᱱᱟᱜ ᱠᱟᱛᱷᱟ ᱟᱸᱡᱚᱢ ᱟᱠᱟᱱᱟ᱾ ᱱᱚᱣᱟ ᱥᱟᱥᱯᱮᱱᱰ ᱵᱟᱵᱚᱫ ᱟᱢᱟᱜ ᱢᱚᱛᱟᱢᱚᱛ ᱪᱮᱫ ᱠᱟᱱ ᱛᱟᱢᱟ? ᱟᱨ ᱡᱮᱦᱮᱛᱩ ᱜᱟᱶᱛᱟ ᱫᱚ ᱟᱢ ᱥᱩᱨ ᱠᱷᱚᱱᱟᱜ ᱮᱢ ᱵᱟᱲᱟᱭᱟ, ᱚᱱᱟ ᱞᱮᱠᱟᱨᱮ ᱱᱚᱣᱟ ᱦᱚᱸ ᱥᱟᱶᱨᱤᱧ ᱢᱮᱥᱟ ᱛᱚᱨᱟᱣᱟᱜᱼᱟ ᱡᱮ ᱚᱱᱟ ᱥᱟᱥᱯᱮᱱᱰ ᱞᱟᱹᱜᱤᱫ ᱛᱮ ᱟᱭᱥᱣᱟ ᱴᱷᱮᱱ ᱠᱤ ᱡᱟᱦᱟᱱᱟᱜ ᱯᱨᱚᱥᱤᱰᱤᱭᱳᱨ ᱠᱚ ᱢᱮᱱᱟᱜ ᱟᱠᱟᱫᱟ? ᱠᱷᱮᱨᱣᱟᱞ ᱵᱟᱹᱥᱤᱭᱟᱹ ᱜᱚᱢᱠᱮ᱾ ᱡᱚᱦᱟᱨ, ᱴᱨᱟᱭᱤᱵᱽ ᱴᱤᱵᱷᱤ ᱨᱮᱱ ᱥᱟᱱᱟᱢ ᱧᱮᱧᱮᱞᱤᱭᱟᱹ ᱠᱚ, ᱟᱸᱡᱚᱢ ᱠᱚ ᱟᱨ ᱚᱱᱚᱞᱤᱭᱟᱹ ᱜᱟᱛᱮ ᱠᱚ ᱟᱨ ᱟᱯᱮ ᱴᱨᱟᱭᱤᱵᱽ ᱴᱤᱵᱷᱤ ᱨᱮᱱ ᱡᱟᱦᱟᱸᱭ ᱠᱚ ᱥᱟᱯᱲᱟᱣ ᱠᱚ, ᱥᱟᱱᱟᱢ ᱠᱚ ᱤᱧ ᱯᱟᱦᱴᱟ ᱠᱷᱚᱱ ᱜᱩᱱ ᱢᱟᱱᱟᱣ ᱡᱚᱦᱟᱨ᱾ ᱡᱟᱦᱟᱸ ᱟᱢᱟᱜ ᱯᱳᱭᱞᱳ ᱠᱩᱠᱞᱤ ᱡᱮ ᱮᱱᱛᱮᱫ ᱟᱭᱥᱣᱟ ᱨᱮᱭᱟᱜ, ᱢᱟᱱᱮ All India Santali Writer Association ᱨᱮᱱᱟᱜ ᱮᱛᱚᱦᱚᱵ ᱨᱮᱱ ᱤᱧ ᱫᱚᱧ ᱤᱭᱟᱹ ᱠᱟᱱᱟ, ᱯᱷᱟᱣᱩᱱᱰᱟᱨ ᱢᱮᱢᱵᱟᱨ ᱠᱟᱱᱟ᱾ ᱟᱨ ᱚᱱᱟ ᱨᱮᱭᱟᱜ ᱵᱟᱭᱞᱚ ᱚᱲᱮ ᱚᱲᱯᱟᱛ ᱤᱧ ᱵᱟᱲᱟᱭᱟ᱾ ᱟᱨ ᱚᱱᱟ ᱨᱮᱱ ᱯᱷᱟᱣᱩᱱᱰᱟᱨ ᱢᱮᱢᱵᱟᱨ ᱫᱚ ᱪᱮᱫᱟᱜ, ᱤᱧ ᱫᱚᱧ ᱞᱟᱭᱤᱵᱷ ᱢᱮᱢᱵᱟᱨ ᱦᱚᱸ ᱠᱟᱱᱟ᱾ ᱟᱫᱚ ᱠᱷᱟᱱ ᱛᱮᱦᱮᱧ ᱟᱸᱡᱚᱢ ᱠᱟᱛᱮ ᱟᱹᱰᱤ ᱦᱟᱦᱟᱲᱟᱜ ᱵᱩᱡᱷᱟᱹᱜᱼᱟ ᱡᱮ ᱱᱚᱝᱠᱟᱱᱟᱜ ᱢᱤᱫᱴᱮᱱ ᱛᱮᱦᱮᱧ ᱢᱤᱫ ᱵᱟᱨ ᱦᱚᱲ ᱠᱚ ᱥᱟᱥᱯᱮᱱᱰᱚᱜ ᱠᱟᱱᱟ᱾ ᱟᱫᱚ ᱥᱟᱥᱯᱮᱱᱰ ᱨᱮᱭᱟᱜ ᱡᱟᱦᱟᱸ as per provision of bylaw, ᱡᱟᱦᱟᱸ ᱫᱚ ᱵᱟᱭᱞᱚ ᱨᱮ ᱢᱮᱱᱟᱜᱼᱟ, ᱚᱱᱟ ᱵᱟᱭᱞᱚ ᱨᱮᱱᱟᱜ ᱞᱮᱠᱟᱛᱮ ᱪᱮᱫ ᱪᱮᱫ ᱞᱮᱠᱟᱛᱮ ᱛᱮ ᱠᱚ ᱥᱟᱥᱯᱮᱱᱰ ᱫᱟᱲᱮᱭᱟᱜᱼᱟ᱾ ᱮᱵᱚᱝ ᱥᱟᱥᱯᱮᱱᱰ ᱨᱮᱱᱟᱜ ᱦᱚᱸ ᱯᱨᱚᱥᱤᱰᱤᱭᱳᱨ ᱢᱮᱱᱟᱜᱼᱟ, ᱛᱤᱱᱟᱹᱜ ᱫᱷᱟᱣ ᱚᱯᱚᱨᱪᱩᱱᱤᱴᱤ ᱠᱚ ᱧᱟᱢᱟ ᱩᱱᱠᱩ ᱟᱛᱢᱚᱯᱚᱠᱠᱷᱚ ᱞᱟᱹᱭ ᱨᱮᱭᱟᱜ ᱚᱱᱠᱟᱱᱟᱜ ᱜᱩᱱᱦᱟᱹ ᱛᱟᱦᱮᱸ ᱞᱮᱱᱠᱷᱟᱱ, ᱟᱫᱚ ᱪᱮᱫ ᱪᱮᱫ ᱜᱩᱱᱦᱟᱹ ᱢᱮᱱᱟᱜᱼᱟ ᱦᱚᱛᱮᱡ ᱛᱮ ᱥᱟᱥᱯᱮᱱᱰ ᱮᱱᱟ᱾ ᱟᱫᱚ ᱱᱚᱣᱟ ᱠᱚᱫᱚ ᱦᱟᱸᱜ ᱡᱟᱦᱟᱸᱭ ᱛᱮᱦᱮᱧ ᱥᱟᱥᱯᱮᱱᱰ ᱟᱱ ᱠᱚ ᱢᱮᱱᱟᱜ ᱠᱚᱣᱟ, ᱤᱧ ᱫᱚ ᱥᱟᱥᱯᱮᱱᱰ ᱫᱚᱧ ᱵᱟᱝ ᱠᱟᱱᱟ, ᱞᱟᱭᱤᱵᱷ ᱢᱮᱢᱵᱟᱨ ᱠᱟᱹᱱᱟᱹᱧ, ᱢᱮᱱᱠᱷᱟᱱ ᱛᱮᱦᱮᱧ ᱠᱷᱚᱱ ᱢᱚᱱᱮ ᱦᱚᱭ ᱱᱤᱛᱚᱝ ᱨᱮᱱ ᱡᱟᱦᱟᱸᱭ ᱦᱟᱨᱟ ᱜᱚᱫᱚᱜ ᱡᱩᱣᱟᱹᱱ ᱚᱱᱚᱞᱤᱭᱟᱹ ᱠᱚ ᱛᱤᱥ ᱦᱚᱸ ᱟᱭᱥᱣᱟ ᱨᱮᱭᱟᱜ ᱡᱟᱦᱟᱱ ᱯᱨᱳᱜᱨᱟᱢ ᱨᱮ ᱤᱧ ᱛᱮ ᱪᱟᱞᱟᱣ ᱵᱮᱜᱚᱨ ᱟᱠᱚᱣᱟᱜ ᱤᱧ ᱯᱨᱳᱜᱨᱟᱢ ᱨᱮ ᱵᱟᱝ ᱠᱚ ᱦᱚᱦᱚ ᱫᱩ ᱫᱮᱞᱟ ᱫᱟᱬᱟ ᱵᱟᱲᱟ ᱟᱠᱟᱫᱟ᱾ ᱢᱮᱱᱠᱷᱟᱱ ᱱᱩᱠᱩ ᱡᱟᱦᱟᱸᱭ ᱠᱚ ᱥᱟᱥᱯᱮᱱᱰ ᱮᱱᱟ, ᱱᱩᱠᱩ ᱠᱚ ᱵᱟᱵᱚᱫ ᱛᱮ ᱛᱮᱦᱮᱧ ᱠᱩᱠᱞᱤ, ᱤᱧ ᱞᱮᱠᱟᱱ ᱟᱹᱰᱤ ᱟᱭᱢᱟ ᱚᱱᱚᱞᱤᱭᱟᱹ ᱵᱟᱝ ᱠᱚ ᱱᱮᱣᱛᱟ ᱠᱚᱣᱟ, ᱵᱟᱝ ᱠᱚ ᱦᱚᱦᱚ ᱟᱠᱚ, ᱚᱱᱠᱟ ᱚᱱᱟ ᱢᱟ ᱟᱠᱚᱣᱟᱜ ᱵᱷᱤᱛᱨᱤ ᱨᱮᱭᱟᱜ ᱠᱟᱛᱷᱟ᱾ ᱤᱧ ᱫᱚᱧ ᱥᱟᱥᱯᱮᱱᱰ ᱦᱚᱸ ᱵᱟᱝ ᱠᱟᱱᱟ, ᱤᱧ ᱫᱚ ᱞᱟᱭᱤᱵᱷ ᱢᱮᱢᱵᱟᱨ ᱠᱟᱹᱱᱟᱹᱧ, ᱢᱟᱱᱮ ᱡᱤᱭᱚᱱ ᱢᱮᱢᱵᱟᱨ ᱠᱟᱹᱱᱟᱹᱧ, ᱤᱧ ᱫᱚ ᱵᱟᱹᱧ᱾ ᱢᱮᱱᱠᱷᱟᱱ ᱡᱟᱦᱟᱸᱭ ᱠᱚ ᱥᱟᱥᱯᱮᱱᱰ ᱮᱫᱟ, ᱚᱱᱟ ᱨᱮᱱᱟᱜ ᱠᱩᱠᱞᱤ ᱫᱚ ᱦᱤᱡᱩᱜ ᱜᱮᱭᱟ, ᱪᱮᱫᱟᱜ ᱛᱮᱦᱮᱧ ᱠᱚ ᱥᱟᱥᱯᱮᱱᱰ ᱮᱫᱟ? ᱟᱫᱚ ᱱᱚᱣᱟ ᱵᱟᱵᱚᱫ ᱛᱮ ᱦᱟᱸᱜ ᱩᱱᱠᱤᱱ ᱚᱲᱮ ᱚᱲᱯᱟᱛ ᱠᱤᱱ ᱞᱟᱹᱭᱟ᱾ ᱤᱧ ᱫᱚ ᱟᱵᱚ ᱱᱚᱣᱟ ᱟᱭᱥᱣᱟ ᱨᱮᱭᱟᱜ ᱵᱟᱭᱞᱚ ᱨᱮᱱᱟᱜ ᱫᱷᱟᱨᱟ ᱞᱮᱠᱟᱛᱮ ᱪᱮᱫ ᱪᱮᱫ ᱞᱮᱠᱟᱛᱮ ᱠᱚ ᱥᱟᱥᱯᱮᱱᱰ ᱫᱟᱲᱮᱭᱟᱜᱼᱟ ᱥᱮ ᱵᱟᱝ᱾ ᱟᱫᱚ ᱱᱚᱣᱟ ᱫᱚ ᱚᱠᱚᱭᱟᱜ ᱦᱚᱸ ᱵᱟᱝ ᱵᱟᱲᱟᱭ ᱨᱮᱭᱟᱜ ᱫᱚ ᱵᱟᱝ ᱠᱟᱱᱟ ᱡᱮ ᱡᱟᱦᱟᱸ ᱟᱭᱥᱣᱟ ᱨᱮᱭᱟᱜ ᱡᱟᱦᱟᱸ ᱤᱭᱟᱹ, ᱵᱟᱭᱞᱚ, ᱚᱱᱟ ᱫᱚ ᱛᱮᱦᱮᱧ ᱟᱛᱳ ᱚᱲᱟᱜ ᱨᱮ ᱡᱟᱦᱟᱸ ᱛᱤᱱᱟᱹᱜ ᱜᱟᱱ ᱠᱞᱟᱵᱽ ᱯᱮ ᱨᱮᱡᱤᱥᱴᱨᱤ ᱠᱟᱫᱟ, ᱡᱟᱦᱟᱸᱭ ᱠᱚᱯᱮ ᱟᱸᱡᱚᱢ ᱮᱫᱟ, ᱡᱟᱦᱟᱸᱭ ᱚᱱᱚᱞᱤᱭᱟᱹ ᱠᱟᱱᱟ ᱯᱮ, ᱮᱠᱫᱚᱢ ᱤᱱᱟᱹ ᱵᱟᱭᱞᱚ ᱠᱟᱱᱟ᱾ ᱛᱟᱦᱞᱮ ᱚᱱᱟ ᱵᱟᱭᱞᱚ ᱨᱮ ᱡᱩᱫᱤ ᱵᱚᱱ ᱯᱟᱲᱦᱟᱣ ᱠᱟᱛᱮ ᱵᱚᱱ ᱧᱮᱞᱟ, ᱚᱱᱟ ᱵᱟᱭᱞᱚ ᱨᱮ ᱪᱮᱫ ᱪᱮᱫ ᱯᱨᱚᱵᱷᱤᱥᱚᱱ ᱢᱮᱱᱟᱜᱼᱟ, ᱛᱤᱱ ᱡᱚᱦᱚᱜ ᱨᱮ ᱢᱤᱫᱴᱮᱱ ᱥᱚᱝᱥᱛᱷᱟ ᱨᱟᱹᱯᱩᱫ ᱫᱟᱲᱮᱭᱟᱜᱼᱟ, ᱨᱟᱹᱯᱩᱫ ᱞᱮᱱᱠᱷᱟᱱ ᱚᱱᱟ ᱥᱚᱝᱥᱛᱷᱟ ᱨᱮᱱᱟᱜ ᱡᱟᱦᱟᱸ ᱠᱚ ᱮᱥᱮᱴ ᱠᱚ, ᱞᱟᱭᱵᱤᱞᱤᱴᱤᱡᱽ ᱠᱚ ᱪᱮᱫ ᱞᱮᱠᱟ ᱠᱟᱛᱮ ᱦᱩᱭᱩᱜᱼᱟ, ᱡᱚᱛᱚ ᱚᱱᱟ ᱵᱟᱭᱞᱚ ᱨᱮ ᱚᱞ᱾ ᱟᱨ ᱡᱟᱦᱟᱸ ᱠᱚ ᱥᱟᱥᱯᱮᱱᱰᱚᱜᱼᱟ, ᱢᱮᱱᱠᱷᱟᱱ ᱡᱚᱠᱷᱚᱱ ᱠᱚ ᱰᱮᱰᱚᱜᱼᱟ ᱥᱮ ᱛᱤᱱ ᱡᱚᱦᱚᱜ ᱠᱚ ᱱᱚᱝᱠᱟ ᱟᱠᱚᱣᱟᱜ ᱠᱷᱟᱨᱤᱡᱚᱜ ᱛᱟᱠᱚᱣᱟ, ᱱᱚᱝᱠᱟᱱᱟᱜ ᱯᱨᱚᱵᱷᱤᱥᱚᱱ ᱦᱚᱸ ᱚᱞ ᱢᱮᱱᱟᱜᱼᱟ᱾ ᱤᱧᱟᱹᱜ ᱞᱟᱹᱭ ᱨᱮᱭᱟᱜ ᱛᱟᱸᱜᱤ ᱨᱮᱭᱟᱜ ᱫᱚ ᱵᱟᱝ ᱠᱟᱱᱟ᱾ ᱟᱛᱳ ᱚᱲᱟᱜ ᱨᱮ ᱟᱭᱢᱟ ᱟᱭᱢᱟ ᱥᱚ ᱥᱚ ᱦᱟᱡᱟᱨ ᱦᱟᱡᱟᱨ ᱟᱛᱳ ᱚᱲᱟᱜ ᱨᱮ ᱛᱮᱦᱮᱧ ᱠᱳᱞᱠᱟᱛᱟ ᱨᱮᱱᱟᱜ 2D mention ᱠᱷᱚᱱ ᱡᱟᱦᱟᱸ ᱠᱚ ᱨᱮᱡᱤᱥᱴᱟᱨ ᱠᱟᱫᱟ, ᱚᱱᱟ ᱨᱮᱱᱟᱜ ᱵᱟᱭᱞᱚ ᱢᱚᱰᱮᱞ ᱡᱚᱛᱚ ᱜᱮᱯᱮ ᱵᱟᱲᱟᱭᱟ᱾ ᱚᱱᱟ ᱡᱩᱫᱤ ᱟᱨᱦᱚᱸ ᱢᱤᱫ ᱫᱷᱟᱣ ᱫᱚᱦᱲᱟ ᱡᱟᱦᱟᱸᱭ ᱠᱚ ᱵᱟᱲᱟᱭ ᱥᱟᱱᱟᱭᱮᱫ ᱯᱮ, ᱡᱩᱫᱤ ᱯᱟᱲᱦᱟᱣ ᱠᱟᱛᱮ ᱯᱮ ᱧᱮᱞᱟ, ᱤᱧᱟᱹᱜ ᱛᱚ ᱵᱟᱝ ᱢᱚᱱᱮ ᱦᱩᱭ ᱠᱟᱱᱟ ᱱᱤᱛᱚᱝ ᱚᱱᱠᱟᱱ ᱯᱚᱨᱤᱥᱛᱷᱤᱛᱤ ᱡᱟᱦᱟᱸᱭ ᱢᱮᱢᱵᱟᱨ ᱠᱚᱣᱟᱜ ᱦᱩᱭ ᱠᱟᱱᱟ ᱢᱮᱱᱛᱮ᱾ ᱢᱤᱫᱴᱮᱱ ᱢᱮᱢᱵᱟᱨ ᱥᱟᱜ ᱠᱷᱟᱨᱤᱡ ᱦᱩᱭ ᱫᱟᱲᱮᱭᱟᱛᱟᱭᱟ ᱛᱤᱱᱨᱮ? ᱠᱷᱟᱨᱤᱡ ᱢᱟᱱᱮ ᱮᱠᱟᱞᱛᱮ ᱪᱟᱵᱟ, ᱩᱱᱤ ᱥᱟᱥᱯᱮᱱᱰ, ᱩᱱᱤ ᱫᱚ ᱢᱮᱢᱵᱟᱨ ᱠᱷᱚᱱ ᱪᱟᱵᱟᱜ ᱞᱟᱹᱜᱤᱫ ᱛᱮᱠᱷᱟᱱ ᱩᱱᱤ ᱫᱚ ᱦᱚᱭᱛᱳ ᱱᱚᱝᱠᱟᱱ ᱠᱟᱱᱟᱭ ᱡᱮ ᱡᱟᱦᱟᱸᱭ ᱱᱚᱝᱠᱟᱱᱟᱜ ᱢᱤᱫᱴᱮᱱ ᱠᱨᱤᱢᱤᱱᱟᱞ ᱠᱮᱥ ᱨᱮ ᱯᱟᱲᱟᱣ ᱠᱟᱱᱟᱭ, ᱠᱳᱨᱴ ᱠᱟᱪᱷᱟᱨᱤ ᱦᱩᱭ ᱠᱟᱱᱟ ᱮᱵᱚᱝ ᱚᱱᱟᱨᱮ ᱵᱤᱪᱟᱹᱨ ᱨᱮᱱᱟᱜ ᱨᱟᱭ ᱞᱮᱠᱟᱛᱮ ᱧᱮᱞ ᱠᱟᱱᱟ ᱩᱱᱤ ᱫᱚ ᱯᱟᱱᱤᱥᱢᱮᱱᱴ ᱮᱢᱟᱭ ᱦᱩᱭᱩᱜᱼᱟ, ᱮᱡ ᱯᱟᱨ ᱞᱚ ᱛᱮ ᱯᱟᱱᱤᱥᱢᱮᱱᱴ ᱨᱮᱱ ᱠᱟᱱᱟᱭ᱾ ᱱᱚᱝᱠᱟᱱᱟᱜ ᱦᱮᱡ ᱞᱮᱱᱠᱷᱟᱱ ᱢᱤᱫ ᱦᱚᱲ ᱚᱱᱟ ᱠᱞᱟᱵᱽ ᱠᱷᱚᱱ ᱠᱚ ᱩᱱᱤᱭᱟᱜ ᱠᱷᱟᱨᱤᱡᱚᱜ ᱛᱟᱭᱟ ᱟᱡ ᱟᱡ ᱛᱮ᱾ ᱟᱨᱦᱚᱸ ᱱᱚᱝᱠᱟ ᱧᱮᱞ ᱠᱟᱱᱟ, ᱡᱟᱦᱟᱸᱭ ᱢᱮᱢᱵᱟᱨ ᱩᱱᱤᱭᱟᱜ ᱡᱩᱫᱤ ᱵᱚᱦᱚᱜ ᱵᱟᱹᱲᱤᱡ ᱠᱟᱱ ᱛᱟᱭᱟ, ᱱᱚᱝᱠᱟᱱᱟᱜ, ᱢᱟᱱᱮ ᱡᱩᱫᱤ ᱰᱟᱠᱛᱟᱨ ᱥᱟᱨᱴᱤᱯᱷᱤᱠᱮᱴ ᱱᱚᱝᱠᱟᱱ ᱛᱟᱞᱟᱛᱮ ᱡᱩᱫᱤ ᱦᱩᱭᱩᱜᱼᱟ, ᱛᱟᱦᱞᱮ ᱩᱱᱤᱭᱟᱜ ᱢᱮᱢᱵᱟᱨᱥᱤᱯ ᱠᱷᱟᱨᱤᱡ ᱫᱟᱲᱮᱭᱟᱜᱼᱟ᱾ ᱢᱮᱱᱠᱷᱟᱱ ᱡᱟᱦᱟᱸᱭ ᱠᱚ ᱡᱩᱫᱤ ᱴᱟᱠᱟ ᱛᱚᱪᱨᱩᱯ ᱥᱮ ᱮᱴᱟᱜ ᱱᱚᱝᱠᱟᱱ ᱠᱳᱱᱳ ᱡᱩᱫᱤ ᱠᱚ ᱞᱟᱹᱭᱟ, ᱡᱟᱦᱟᱸᱛᱮ ᱩᱱᱤ ᱯᱨᱚᱢᱟᱱ ᱦᱚᱪᱚᱭ ᱦᱩᱭᱩᱜᱼᱟ ᱟᱨ ᱚᱱᱟ ᱞᱮᱠᱷᱟᱱ ᱥᱟᱥᱯᱮᱱᱰ ᱦᱩᱭᱩᱜᱼᱟ, ᱱᱚᱝᱠᱟᱱ ᱠᱟᱛᱷᱟ ᱫᱚ ᱮᱠᱟᱞᱛᱮ ᱥᱟᱥᱯᱮᱱᱰ ᱨᱮᱱᱟᱜ ᱠᱟᱛᱷᱟ ᱫᱚ ᱵᱟᱝ ᱠᱟᱱᱟ ᱛᱚᱪᱨᱩᱯ ᱨᱮ᱾ ᱱᱚᱝᱠᱟᱱᱟᱜ ᱨᱮ ᱦᱩᱭ ᱫᱟᱲᱮᱭᱟᱜᱼᱟ, ᱡᱟᱦᱟᱸ ᱴᱷᱮᱱ ᱧᱮᱞᱚᱜᱼᱟ ᱩᱱᱤᱭᱟᱜ ᱠᱟᱹᱢᱤ ᱦᱚᱨᱟ ᱚᱱᱟ ᱥᱚᱝᱥᱛᱷᱟ ᱨᱟᱹᱯᱩᱫᱚᱜ ᱞᱮᱠᱟᱱᱟᱜ ᱮ ᱠᱟᱹᱢᱤ ᱠᱟᱫᱟᱭ, ᱵᱟᱝᱠᱷᱟᱱ ᱩᱱᱤ ᱛᱟᱦᱮᱸ ᱞᱮᱱᱠᱷᱟᱱ ᱱᱚᱣᱟ ᱥᱚᱝᱥᱛᱷᱟ ᱨᱟᱹᱯᱩᱫ ᱫᱟᱲᱮᱭᱟᱜᱼᱟ᱾ ᱱᱚᱝᱠᱟᱱᱟᱜ ᱡᱩᱫᱤ ᱱᱩᱠᱩ ᱮᱠᱡᱤᱠᱤᱭᱩᱴᱤᱵᱷ ᱢᱮᱢᱵᱟᱨ ᱨᱮᱱ ᱢᱮᱡᱚᱨᱤᱴᱤ ᱯᱟᱨᱥᱮᱱ ᱡᱩᱫᱤ ᱠᱚ ᱱᱚᱣᱟ ᱠᱚ ᱜᱚᱴᱟᱭᱟ ᱡᱮ ᱱᱩᱭ ᱛᱟᱦᱮᱱ ᱠᱷᱟᱱ ᱫᱚ ᱥᱚᱝᱥᱛᱷᱟ ᱫᱚ ᱨᱟᱹᱯᱩᱫ ᱪᱟᱵᱟ ᱫᱟᱲᱮᱭᱟᱜᱼᱟ, ᱱᱩᱭ ᱛᱟᱦᱮᱸ ᱞᱮᱱᱠᱷᱟᱱ ᱥᱚᱝᱥᱛᱷᱟ ᱨᱮᱱᱟᱜ ᱠᱟᱹᱭᱡᱟᱹ ᱠᱷᱟᱹᱯᱟᱹᱨᱤ ᱦᱩᱭ ᱫᱟᱲᱮᱭᱟᱜᱼᱟ, ᱥᱮ ᱱᱚᱝᱠᱟᱱᱟᱜ ᱢᱤᱫᱴᱮᱱ ᱦᱩᱭ ᱞᱮᱱᱠᱷᱟᱱ ᱩᱱᱤᱭᱟᱜ ᱯᱳᱭᱞᱳ ᱩᱱᱤ ᱫᱚ ᱡᱮᱦᱮᱛᱩ ᱱᱚᱝᱠᱟᱱᱟᱜ ᱠᱟᱹᱢᱤ ᱠᱟᱫᱟᱭ, ᱚᱱᱟ ᱦᱚᱛᱮᱡ ᱛᱮ ᱩᱱᱤ ᱥᱳᱠᱳᱡᱮᱭᱟ ᱠᱚ, ᱚᱱᱟ ᱨᱮᱱᱟᱜ ᱛᱮᱞᱟ ᱠᱚ ᱦᱟᱛᱟᱣᱟ, ᱩᱱᱤ ᱚᱱᱟ ᱥᱩᱡᱳᱜᱽ ᱠᱚ ᱮᱢᱟᱭᱟ, ᱱᱚᱝᱠᱟᱱ ᱠᱟᱛᱮ ᱠᱚ ᱩᱱᱤ ᱡᱩᱫᱤ ᱮᱠᱡᱤᱠᱤᱭᱩᱴᱤᱵᱷ ᱢᱮᱢᱵᱟᱨ ᱛᱟᱦᱮᱱᱟ, ᱮᱠᱡᱤᱠᱤᱭᱩᱴᱤᱵᱷ ᱢᱮᱢᱵᱟᱨ ᱠᱷᱚᱱ ᱠᱚ ᱵᱟᱫᱮᱭᱟ᱾ ᱢᱮᱱᱠᱷᱟᱱ ᱚᱨᱰᱤᱱᱟᱨᱤ ᱢᱮᱢᱵᱟᱨ ᱫᱚᱭ ᱛᱟᱦᱮᱸ ᱫᱟᱲᱮᱭᱟᱜᱼᱟ᱾ ᱥᱟᱥᱯᱮᱱᱰ ᱦᱩᱭᱩᱜ ᱠᱷᱟᱱ ᱫᱚ ᱚᱱᱟ ᱫᱚ ᱩᱱᱤᱭᱟᱜ ᱯᱨᱚᱵᱷᱤᱥᱚᱱ, ᱩᱱᱤᱭᱟᱜ ᱤᱭᱟᱹ ᱪᱮᱛᱟᱱ ᱨᱮ, ᱩᱱᱤᱭᱟᱜ ᱠᱟᱹᱭ ᱪᱮᱛᱟᱱ ᱨᱮᱱᱟᱜ ᱚᱱᱟ ᱞᱮᱠᱟᱛᱮ ᱦᱩᱭ ᱫᱟᱲᱮᱭᱟᱜᱼᱟ᱾ ᱤᱧ ᱫᱚ ᱟᱫᱚ ᱱᱚᱣᱟ ᱞᱮᱠᱟᱛᱮ ᱢᱤᱫᱴᱮᱱ ᱟᱵᱚ ᱱᱩᱠᱤᱱᱟᱜ ᱪᱮᱫ ᱠᱟᱹᱭ ᱠᱟᱱᱟ, ᱚᱱᱟ ᱠᱚ ᱠᱤᱱᱛᱩ ᱡᱚᱛᱚ ᱠᱚ ᱵᱟᱲᱟᱭ ᱨᱮᱱᱟᱜ ᱤᱭᱟᱹ ᱢᱮᱱᱟᱜ ᱛᱟᱠᱚᱣᱟ᱾ ᱥᱟᱫᱷᱟᱨᱚᱱ ᱢᱮᱢᱵᱟᱨ ᱠᱚᱦᱚᱸ ᱢᱤᱫᱴᱮᱱ ᱥᱚᱝᱥᱛᱷᱟ ᱠᱷᱚᱱ ᱡᱚᱠᱷᱚᱱᱮ ᱚᱪᱚᱜᱚᱜ ᱠᱟᱱᱟ, ᱮᱠᱮᱱ ᱮᱠᱡᱤᱠᱤᱭᱩᱴᱤᱵᱷ ᱢᱮᱢᱵᱟᱨ ᱫᱚ ᱵᱟᱝ, ᱥᱟᱫᱷᱟᱨᱚᱱ ᱚᱨᱰᱤᱱᱟᱨᱤ ᱢᱮᱢᱵᱟᱨ ᱦᱚᱸ ᱡᱟᱦᱟᱸᱭ ᱠᱚᱠᱚ ᱠᱟᱱᱟ, ᱩᱱᱠᱩ ᱠᱚᱣᱟᱜ ᱦᱚᱸ ᱵᱟᱲᱟᱭ ᱨᱮᱭᱟᱜ ᱢᱮᱱᱟᱜᱼᱟ, ᱚᱱᱟ ᱳᱯᱮᱱ, ᱢᱟᱱᱮ ᱚᱱᱟ ᱰᱤᱠᱞᱟᱨ ᱦᱩᱭᱩᱜ ᱡᱮ ᱱᱩᱠᱩ ᱠᱚᱫᱚ ᱠᱚ ᱥᱟᱥᱯᱮᱱᱰ ᱮᱱᱟ ᱥᱮ ᱱᱩᱠᱩ ᱫᱚ ᱮᱠᱟᱞᱛᱮ ᱵᱚᱨᱠᱟᱥᱛ ᱦᱩᱭᱱᱟ᱾ ᱱᱚᱜᱼᱚ ᱱᱚᱝᱠᱟᱱ ᱡᱩᱫᱤ ᱦᱩᱭ ᱞᱮᱱᱠᱷᱟᱱ ᱛᱮᱦᱮᱧ ᱱᱚᱝᱠᱟᱱᱟᱜ ᱯᱨᱳᱜᱨᱟᱢ ᱠᱚᱨᱟᱣ ᱨᱮᱱᱟᱜ ᱞᱟᱹᱠᱛᱤ ᱦᱚᱸ ᱵᱟᱹᱱᱩᱜᱼᱟ, ᱡᱮ ᱠᱩᱠᱞᱤ ᱨᱮᱭᱟᱜ ᱦᱚᱸ ᱞᱟᱹᱠᱛᱤ ᱫᱚ ᱤᱧ ᱫᱩᱧ ᱢᱚᱱᱮᱭᱟ ᱵᱟᱝ ᱛᱟᱦᱮᱸ ᱠᱟᱱᱟ᱾ ᱟᱫᱚ ᱤᱧ ᱦᱚᱸ ᱮᱠᱫᱚᱢ ᱴᱷᱟᱹᱣᱠᱟᱹ ᱥᱟᱺᱦᱤᱡ ᱵᱟᱹᱧ ᱵᱟᱲᱟᱭᱟ ᱡᱮ ᱪᱮᱫ ᱪᱮᱫ ᱠᱟᱨᱚᱱ ᱦᱚᱛᱮᱡ ᱛᱮ ᱛᱮᱦᱮᱧ ᱠᱚ ᱥᱟᱥᱯᱮᱱᱰ ᱠᱮᱫ ᱠᱚᱣᱟ᱾ ᱟᱫᱚ ᱱᱤᱭᱟᱹ ᱠᱟᱱᱟ ᱵᱟᱭᱞᱚ ᱨᱮᱱᱟᱜ ᱯᱨᱚᱵᱷᱤᱥᱚᱱ᱾ ᱚᱱᱟ ᱫᱚ ᱟᱵᱚ ᱱᱤᱛᱚᱝ ᱡᱟᱦᱟᱸᱭ ᱠᱚ ᱟᱛᱳ ᱚᱲᱟᱜ ᱨᱮ ᱵᱟᱭᱞᱚ ᱢᱮᱱᱟᱜ ᱛᱟᱵᱚᱱᱟ, ᱚᱱᱟ ᱵᱟᱭᱞᱚ ᱵᱚᱱ ᱧᱮᱞ ᱞᱮᱠᱷᱟᱱ᱾ ᱟᱨᱦᱚᱸ ᱢᱤᱫᱴᱮᱱ ᱱᱤᱭᱟᱹ ᱞᱟᱥᱟᱲᱦᱮᱫ ᱛᱮᱧ ᱞᱟᱹᱭᱟ ᱡᱮ ᱛᱮᱦᱮᱧ All India Santali Writer Association ᱞᱟᱹᱭ ᱦᱩᱭᱩᱜ ᱠᱟᱱᱟ, ᱢᱮᱱᱠᱷᱟᱱ ᱱᱚᱣᱟ ᱫᱚ ᱧᱩᱛᱩᱢ ᱠᱮᱯᱥᱴᱮᱱ ᱞᱮᱠᱟᱛᱮ 70 ᱫᱚᱥᱚᱠ, 80 ᱫᱚᱥᱚᱠ, 90 ᱫᱚᱥᱚᱠ ᱫᱷᱟᱹᱵᱤᱡ ᱛᱮ ᱱᱚᱰᱮ ᱵᱮᱝᱜᱚᱞ ᱨᱮᱱᱟᱜ ᱨᱮᱡᱤᱥᱴᱟᱨᱰ ᱮᱠᱴ ᱞᱮᱠᱟᱛᱮ ᱫᱚ ᱱᱚᱣᱟ ᱧᱩᱛᱩᱢ ᱦᱩᱭ ᱠᱟᱱᱟ᱾ ᱢᱮᱱᱠᱷᱟᱱ ᱱᱚᱣᱟ ᱫᱚ ᱜᱚᱴᱟ ᱯᱚᱪᱷᱤᱢ ᱵᱟᱝᱞᱟ ᱨᱮᱱᱟᱜ ᱠᱟᱱᱟ᱾ ᱮᱢᱚᱱᱠᱤ ᱱᱤᱛᱚᱝ ᱫᱚᱠᱚ ᱞᱟᱹᱭ ᱠᱟᱱᱟ ᱢᱤᱫᱴᱮᱱ ᱟᱹᱛᱩ ᱨᱮᱭᱟᱜ ᱠᱟᱱᱟ᱾ ᱡᱩᱫᱤ ᱜᱚᱴᱟ ᱯᱚᱪᱷᱤᱢ ᱵᱟᱝᱞᱟ ᱨᱮᱱᱟᱜ ᱦᱩᱭᱩᱜᱼᱟ, ᱛᱟᱦᱚᱞᱮ ᱜᱚᱴᱟ ᱯᱚᱪᱷᱤᱢ ᱵᱟᱝᱞᱟ ᱨᱮᱱ ᱮᱠᱡᱤᱠᱤᱭᱩᱴᱤᱵᱷ ᱢᱮᱢᱵᱟᱨ ᱟᱛᱮ ᱨᱮᱡᱤᱥᱴᱟᱨᱰ ᱦᱩᱭᱩᱜᱼᱟ᱾ ᱢᱮᱱᱠᱷᱟᱱ ᱚᱞ ᱤᱱᱰᱤᱭᱟ ᱨᱮᱱᱟᱜ ᱞᱮᱠᱟ ᱛᱮᱫᱚ ᱱᱚᱣᱟ ᱫᱚ ᱵᱨᱟᱧᱪ ᱠᱷᱩᱞᱟᱹᱣ ᱨᱮᱭᱟᱜ ᱦᱚᱸ ᱡᱟᱦᱟᱱ ᱮᱡᱽ ᱯᱟᱨ ᱵᱟᱭᱞᱚ ᱨᱮᱫᱚ ᱚᱱᱟ ᱯᱨᱚᱵᱷᱤᱥᱚᱱ ᱵᱟᱹᱱᱩᱜᱼᱟ, ᱱᱚᱣᱟ ᱵᱟᱭᱞᱚ ᱨᱮᱫᱚ᱾ ᱛᱟᱦᱚᱞᱮ ᱢᱤᱫᱴᱮᱱ ᱠᱞᱟᱵᱽ ᱡᱟᱦᱟᱸᱭ ᱟᱹᱛᱩ ᱚᱲᱟᱜ ᱨᱮ ᱢᱮᱱᱟᱜᱼᱟ, ᱩᱱᱤ ᱦᱚᱸ ᱜᱚᱴᱟ ᱚᱞ ᱤᱱᱰᱤᱭᱟᱭ ᱠᱟᱹᱢᱤ ᱫᱟᱲᱮᱭᱟᱜᱼᱟ, ᱱᱚᱝᱠᱟᱱᱟᱜ ᱫᱚ ᱵᱟᱝ ᱠᱟᱱᱟ᱾ ᱩᱱᱤ ᱵᱨᱟᱧᱪ ᱵᱟᱭ ᱠᱷᱩᱞᱟᱹᱣ ᱫᱟᱲᱮᱭᱟᱜᱼᱟ᱾ ᱱᱚᱣᱟ ᱫᱚ ᱠᱳᱞᱠᱟᱛᱟ ᱨᱮᱱᱟᱜ ᱳᱭᱮᱥᱴ ᱵᱮᱝᱜᱚᱞ ᱨᱮᱱᱟᱜ ᱨᱮᱡᱤᱥᱴᱟᱨᱰ ᱮᱠᱴ ᱞᱮᱠᱟᱛᱮ ᱢᱮᱱᱟᱜᱼᱟ᱾ ᱡᱩᱫᱤ ᱡᱟᱦᱟᱸᱭ ᱠᱚ ᱮᱠᱡᱤᱠᱤᱭᱩᱴᱤᱵᱷ ᱢᱮᱢᱵᱟᱨ ᱮᱴᱟᱜ ᱥᱴᱮᱴ ᱨᱮᱱ ᱢᱮᱱᱟᱜ ᱠᱚ, ᱚᱱᱟ ᱫᱚ ᱠᱤᱱᱛᱩ ᱢᱟᱱᱮ ᱴᱷᱤᱠ ᱱᱚᱣᱟ ᱮᱡ ᱯᱟᱨ ᱵᱟᱭᱞᱚ ᱫᱚ ᱞᱮᱠᱟ ᱛᱮᱫᱚ ᱵᱟᱝ ᱠᱟᱱᱟ᱾ ᱱᱚᱣᱟ ᱫᱚ ᱚᱱᱟ ᱟᱹᱱ ᱞᱮᱠᱟ ᱛᱮᱫᱚ ᱵᱟᱝ ᱠᱟᱱᱟ᱾ ᱟᱫᱚ ᱤᱧ ᱫᱩᱧ ᱵᱩᱡᱟ, ᱢᱤᱫᱴᱟᱝ, ᱤᱧ ᱦᱚᱸ ᱵᱟᱹᱧ ᱵᱟᱲᱟᱭᱟ ᱪᱮᱫ ᱞᱮᱠᱟᱱ ᱫᱷᱟᱨᱟ ᱛᱮᱠᱚ ᱱᱩᱠᱤᱱ ᱠᱚ ᱥᱟᱥᱯᱮᱱᱰ ᱠᱮᱫᱟ᱾ ᱟᱫᱚ ᱚᱱᱟ ᱫᱚ ᱛᱟᱺᱜᱤᱭᱟᱵᱚᱱ, ᱵᱟᱨ ᱦᱚᱲ ᱢᱮᱱᱟᱜ ᱠᱤᱱᱟ ᱱᱚᱰᱮ ᱥᱟᱥᱯᱮᱱᱰᱮᱰ, ᱩᱱᱠᱤᱱ ᱴᱷᱮᱱ ᱠᱷᱚᱱ ᱵᱚᱱ ᱵᱟᱲᱟᱭ ᱞᱮᱠᱷᱟᱱ ᱟᱨᱚ ᱵᱚᱱ ᱤᱧ ᱪᱟᱞᱟᱜ ᱟᱹᱧ, ᱥᱟᱶᱨᱮ ᱢᱮᱱᱟᱭ ᱠᱟᱫᱮᱭᱟ ᱜᱚᱱᱮᱥ ᱴᱷᱟᱹᱠᱩᱨ ᱜᱚᱢᱠᱮ᱾ ᱜᱚᱱᱮᱥ ᱜᱚᱢᱠᱮ, ᱟᱢ ᱴᱷᱮᱱ ᱱᱚᱣᱟ ᱵᱟᱰᱟᱭ ᱨᱮᱱᱟᱜ ᱢᱮᱱᱟᱜ ᱟᱠᱟᱫᱟ ᱡᱮ ᱡᱟᱦᱟᱸ ᱞᱮᱠᱟ ᱟᱞᱮ ᱞᱮ ᱵᱟᱰᱟᱭ ᱧᱟᱢ ᱟᱠᱟᱫᱟ ᱡᱮ ᱵᱟᱝᱢᱟ ᱥᱟᱥᱯᱮᱱᱰ ᱦᱩᱭ ᱟᱠᱟᱱᱟ ᱮᱵᱚᱝ ᱚᱱᱟ ᱦᱚᱸ ᱠᱟᱹᱣᱰᱤ ᱥᱠᱮᱢ ᱠᱷᱟᱹᱛᱤᱨ ᱛᱮ ᱱᱚᱝᱠᱟ ᱟᱵᱮᱱ ᱠᱚ ᱥᱟᱥᱯᱮᱱᱰ ᱟᱠᱟᱫ ᱵᱮᱱᱟ, ᱥᱮ ᱟᱵᱮᱱ ᱴᱷᱮᱱ ᱚᱱᱟ ᱵᱟᱵᱚᱫ ᱛᱮ ᱱᱳᱴᱤᱥ ᱦᱚᱸᱠᱚ ᱵᱷᱮᱡᱟ ᱞᱮᱫᱟ, ᱚᱱᱟ ᱨᱮᱱᱟᱜ ᱛᱮᱞᱟ ᱵᱟᱝ ᱵᱮᱱ ᱨᱩᱣᱟᱹᱲ ᱟᱠᱟᱫ ᱞᱮᱠᱟ ᱱᱚᱝᱠᱟ ᱟᱨᱠᱤ ᱟᱸᱡᱚᱢ ᱧᱟᱢᱚᱜᱚᱜ ᱠᱟᱱ ᱛᱟᱦᱮᱸᱫ᱾ ᱛᱤᱱᱟᱹᱜ ᱥᱟᱹᱨᱤᱭᱟ, ᱛᱤᱱᱟᱹᱜ ᱮᱲᱮᱭᱟ, ᱪᱮᱫ ᱠᱟᱱᱟ, ᱱᱚᱣᱟ ᱵᱟᱵᱚᱫ ᱛᱮ ᱟᱢ ᱴᱷᱮᱱ ᱠᱷᱚᱱ ᱟᱸᱡᱚᱢ ᱦᱩᱭᱩᱜᱼᱟ᱾ ᱜᱚᱱᱮᱥ ᱜᱚᱢᱠᱮ᱾ ᱥᱟᱱᱟᱢ ᱠᱷᱚᱱ ᱡᱚᱦᱟᱨ᱾ ᱴᱨᱟᱭᱤᱵᱽ ᱴᱤᱵᱷᱤ ᱡᱟᱦᱟᱸᱭ ᱛᱮᱦᱮᱧ ᱟᱞᱮ ᱞᱮᱠᱟᱱ ᱦᱚᱲᱮ ᱫᱩ ᱫᱮᱞᱟᱭᱮᱫ ᱠᱚᱣᱟ ᱟᱨ ᱟᱞᱮᱭᱟᱜ ᱢᱚᱛᱟᱢᱚᱛ, ᱟᱞᱮᱭᱟᱜ ᱨᱚᱲ ᱫᱤᱥᱚᱢ ᱦᱚᱲ ᱠᱚ ᱡᱟᱠᱟᱛ ᱨᱮ ᱯᱟᱥᱱᱟᱣ ᱨᱮᱭᱟᱜ, ᱪᱷᱟᱲᱟᱣ ᱨᱮᱭᱟᱜ ᱠᱩᱨᱩᱢᱩᱴᱩ ᱟᱠᱟᱫᱟ᱾ ᱵᱟᱝᱢᱟ ᱡᱟᱦᱟᱸ ᱟᱭᱥᱣᱟ ᱨᱮ ᱜᱷᱚᱴᱚᱱᱟ ᱜᱷᱚᱴᱟᱣ ᱮᱱᱟ, ᱚᱱᱟ ᱵᱟᱵᱚᱛ ᱠᱟᱛᱷᱟ ᱠᱟᱱ ᱜᱮᱭᱟ, ᱡᱮᱛᱮ ᱦᱚᱲ ᱵᱟᱲᱟᱭ ᱥᱟᱱᱟ ᱠᱚᱣᱟ ᱪᱮᱫ ᱪᱤᱠᱟᱹᱭᱮᱱᱟ᱾ ᱡᱚᱠᱷᱚᱱ ᱱᱚᱣᱟ ᱜᱟᱶᱛᱟ ᱨᱮᱭᱟᱜ ᱮᱱᱩᱣᱟᱞ ᱠᱚᱱᱯᱷᱟᱨᱮᱱᱥ ᱦᱩᱭᱩᱜ ᱠᱟᱱᱟ, ᱚᱱᱟ ᱞᱟᱦᱟ ᱠᱷᱚᱱ ᱤᱧ ᱡᱚᱠᱷᱚᱱ ᱡᱤᱮᱥ ᱤᱧ ᱛᱟᱦᱮᱸᱭᱮᱱᱟ, ᱩᱱ ᱠᱷᱚᱱ ᱠᱤᱱᱛᱩ ᱢᱟᱲᱟᱝ ᱨᱮᱱ ᱡᱤᱮᱥ ᱠᱚ ᱡᱟᱦᱟᱸᱭ ᱠᱚ ᱛᱟᱦᱮᱸ ᱞᱮᱱᱟ, ᱵᱮᱝᱠ ᱨᱮᱭᱟᱜ ᱴᱟᱠᱟ ᱫᱚ ᱵᱟᱠᱚ ᱮᱢ ᱞᱟᱜᱼᱟ᱾ ᱵᱮᱝᱠ ᱨᱮᱭᱟᱜ ᱚᱛᱷᱚᱨᱟᱭᱤᱡᱽ ᱥᱮᱠᱨᱮᱴᱟᱨᱤ ᱡᱟᱦᱟᱸ ᱠᱷᱚᱲᱚᱜᱽᱯᱩᱨ ᱨᱮ ᱥᱤᱱᱰᱤᱠᱮᱴ ᱵᱮᱝᱠ ᱨᱮ ᱢᱮᱱᱟᱜᱼᱟ, ᱚᱱᱟ ᱨᱮᱭᱟᱜ ᱚᱛᱷᱚᱨᱟᱭᱤᱡᱽ ᱥᱮᱠᱨᱮᱴᱟᱨᱤ ᱫᱚ ᱵᱟᱠᱚ ᱮᱢᱟᱜ ᱞᱤᱧᱟ᱾ ᱚᱱᱟ ᱛᱟᱭᱚᱢ ᱱᱟᱣᱟ ᱠᱷᱩᱞᱟᱹᱣ ᱮᱱᱟ ᱵᱮᱝᱠ, ᱟᱯᱷᱴᱟᱨ ᱨᱤᱱᱩᱣᱟᱞ᱾ ᱡᱟᱦᱟᱸ ᱛᱤᱥ ᱞᱤᱧ ᱨᱤᱱᱩᱣᱟᱞ ᱠᱮᱜᱼᱟ, ᱤᱱᱟᱹ ᱯᱚᱨᱮ ᱞᱮ ᱵᱮᱝᱠ ᱞᱤᱧ ᱠᱷᱩᱞᱟᱹᱣ ᱠᱮᱜᱼᱟ᱾ ᱵᱮᱝᱠ ᱠᱷᱩᱞᱟᱹᱣ ᱠᱷᱟᱱ ᱠᱚᱱᱯᱷᱟᱨᱮᱱᱥ ᱦᱩᱭᱩᱜᱼᱟ, ᱯᱩᱭᱥᱟᱹ ᱴᱟᱠᱟ ᱦᱤᱡᱩᱜᱼᱟ᱾ ᱟᱫᱚ ᱱᱚᱣᱟ ᱫᱚ ᱡᱤᱨᱳ ᱵᱮᱞᱮᱱᱥ ᱜᱮᱭᱟ ᱢᱮᱱ ᱠᱟᱜ ᱵᱤᱱᱟ ᱤᱭᱟᱹ ᱨᱮᱫᱚ, ᱢᱟᱱᱮ 2000 ᱡᱟᱦᱟᱸ ᱴᱟᱠᱟ ᱢᱮᱱᱟᱜᱼᱟ, ᱚᱱᱟ ᱫᱚ ᱱᱤᱨᱚᱧᱡᱚᱱ ᱦᱟᱸᱥᱫᱟ ᱵᱮᱝᱠ ᱳᱯᱮᱱᱤᱝ ᱞᱟᱹᱜᱤᱫ ᱮᱢ ᱦᱟᱛᱟᱲ ᱞᱟᱜ ᱛᱟᱦᱮᱸᱫ᱾ ᱟᱨ ᱱᱚᱣᱟ ᱫᱚ ᱩᱫᱷᱟᱹᱨ ᱛᱮᱜᱮ ᱪᱟᱞᱟᱜ ᱠᱟᱱ ᱛᱟᱦᱮᱸᱫ᱾ ᱩᱫᱷᱟᱹᱨ ᱠᱷᱚᱨᱪᱟ ᱦᱟᱛᱟᱲ ᱢᱮ, ᱢᱟ ᱦᱟᱱᱟ ᱟᱹᱜᱩ ᱦᱟᱛᱟᱲ ᱢᱮ, ᱡᱚᱢᱟᱜ ᱟᱹᱜᱩ ᱛᱟᱢᱮ, ᱥᱚᱵᱤᱱᱮᱨ ᱟᱹᱜᱩ ᱢᱮ, ᱮᱣᱟᱨᱰ ᱢᱮ, ᱠᱚᱱᱯᱷᱟᱨᱮᱱᱥ ᱥᱟᱨᱴᱤᱯᱷᱤᱠᱮᱴ ᱢᱮ, ᱡᱟᱦᱟᱸ ᱛᱤᱱᱟᱹᱜ ᱥᱚᱢᱚᱥᱛᱚ ᱦᱩᱭᱩᱜᱼᱟ, ᱚᱱᱟ ᱨᱤᱱᱩᱣᱟᱞ ᱢᱮ, ᱟᱨᱦᱚᱸ ᱨᱤᱱᱩᱣᱟᱞ ᱟᱹᱰᱤ ᱢᱟᱨᱟᱝ ᱡᱤᱱᱤᱥ ᱠᱟᱱᱟ᱾ ᱚᱱᱟ ᱴᱮᱠᱥᱮᱥᱚᱱ, ᱴᱮᱠᱥ ᱮᱢ ᱦᱩᱭᱱᱟ, ᱚᱱᱟ ᱟᱹᱰᱤ ᱢᱟᱨᱟᱝ ᱡᱤᱱᱤᱥ ᱠᱟᱱᱟ᱾ ᱡᱟᱦᱟᱸ ᱜᱚᱵᱷᱢᱮᱱᱴ ᱴᱷᱮᱱ, ᱟᱨ ᱥᱚᱢᱚᱥᱛᱚ ᱡᱟᱦᱟᱸ ᱠᱚᱱᱯᱷᱟᱨᱮᱱᱥ ᱨᱮ ᱢᱤᱱᱤᱢᱟᱢ ᱞᱟᱜᱟᱜᱼᱟ, ᱚᱱᱟ ᱠᱚᱢᱟ ᱞᱟᱜᱟᱜ ᱠᱟᱱ ᱜᱮᱭᱟ᱾ ᱟᱨ ᱱᱚᱣᱟ ᱨᱮ ᱠᱚᱞᱟᱵᱚᱨᱮᱥᱚᱱ ᱞᱟᱜᱟᱜ ᱠᱚ ᱡᱟᱦᱟᱸ ᱪᱟᱹᱠᱩᱞᱤᱭᱟᱹ ᱨᱮᱱ ᱦᱚᱲ, ᱩᱱᱠᱩ ᱥᱟᱞᱟᱜ ᱜᱟᱞᱢᱟᱨᱟᱣ ᱞᱮ, ᱡᱩᱫᱤ ᱥᱚᱨᱴᱚᱜᱼᱟ ᱯᱚᱭᱥᱟ ᱟᱞᱮ ᱞᱮ ᱮᱢᱟ ᱯᱮᱭᱟ, ᱟᱨ ᱡᱩᱫᱤ ᱵᱟᱹᱲᱛᱤᱜᱼᱟ ᱚᱱᱟ ᱫᱚ ᱥᱮᱱᱴᱨᱟᱞ ᱠᱚᱢᱤᱴᱤ ᱨᱮ ᱡᱚᱢᱟ ᱠᱟᱜ ᱯᱮ᱾ ᱱᱤᱭᱟᱹ ᱠᱟᱛᱷᱟ ᱦᱩᱭ ᱟᱠᱟᱱ ᱛᱟᱦᱮᱸᱫ᱾ ᱟᱨ ᱱᱚᱣᱟ ᱫᱚ ᱫᱟᱜ ᱢᱟᱹᱰᱤ ᱠᱟᱛᱮ ᱠᱚᱱᱯᱷᱟᱨᱮᱱᱥ ᱟᱵᱚ, ᱪᱤᱠᱟᱹᱛᱮ ᱟᱵᱚᱣᱟᱜ ᱴᱟᱠᱟ ᱫᱚ ᱵᱟᱹᱱᱩᱜ ᱟᱱᱟᱝ᱾ ᱵᱮᱸᱜᱟᱲ ᱞᱮᱴᱚ ᱠᱟᱛᱮ ᱵᱚ ᱠᱚᱱᱯᱷᱟᱨᱮᱱᱥ, ᱡᱤᱞ ᱦᱟᱹᱠᱩ ᱫᱚ ᱵᱟᱵᱚ ᱠᱚᱨᱟᱣᱟ᱾ ᱱᱚᱣᱟ ᱫᱚ ᱚᱱᱚᱞᱤᱭᱟᱹ ᱠᱚᱣᱟᱜ ᱢᱤᱫ ᱫᱤᱱ ᱵᱟᱥᱠᱮ ᱫᱟᱠᱟ, ᱢᱟᱹᱰᱤ ᱫᱟᱠᱟ ᱡᱚᱢ ᱠᱟᱛᱮ ᱵᱚ ᱠᱚᱱᱯᱷᱟᱨᱮᱱᱥ ᱦᱚᱪᱚᱭᱟ᱾ ᱪᱮᱫᱟᱜ ᱴᱟᱠᱟ ᱫᱚ ᱵᱟᱹᱱᱩᱜ ᱟᱱᱟ, ᱡᱚᱛᱚ ᱠᱚ ᱵᱟᱲᱟᱭᱟ ᱠᱚ, ᱚᱱᱟ ᱫᱚ ᱡᱤᱨᱳ ᱵᱮᱞᱮᱱᱥ ᱛᱮ ᱪᱟᱞᱟᱜ ᱠᱟᱱ ᱛᱟᱦᱮᱸᱫ᱾ ᱡᱮ ᱡᱟᱦᱟᱸ ᱴᱟᱠᱟ ᱚᱰᱚᱠ ᱠᱟᱛᱮ ᱵᱚᱱ ᱜᱟᱶᱛᱟ ᱦᱟᱛᱟᱲ ᱠᱟᱜᱼᱟ᱾ ᱴᱷᱤᱠ ᱜᱮᱭᱟ᱾ ᱡᱚᱠᱷᱚᱱ ᱠᱷᱚᱨᱪᱟᱭᱮᱱᱟ, ᱠᱷᱚᱨᱪᱟ ᱠᱟᱛᱮ ᱫᱚ ᱚᱱᱟ ᱡᱟᱦᱟᱸ ᱨᱤᱢᱵᱟᱨᱥᱚᱜᱼᱟ, ᱨᱤᱢᱵᱟᱨᱥᱢᱮᱱᱴ ᱦᱩᱭᱩᱜᱼᱟ, ᱡᱟᱦᱟᱸ ᱠᱷᱚᱨᱪᱟ ᱟᱠᱟᱫ ᱡᱟᱦᱟᱸᱭ ᱦᱚᱲ, ᱩᱱᱤ ᱫᱚ ᱨᱤᱢᱵᱟᱨᱥᱢᱮᱱᱴ ᱮᱢᱚᱜᱚᱜᱼᱟᱭ᱾ ᱱᱚᱣᱟ ᱨᱮ ᱦᱤᱥᱟᱹᱵ ᱠᱤᱛᱟᱹᱵ ᱫᱚ ᱡᱮᱛᱮ ᱮᱢ ᱦᱩᱭ ᱠᱟᱱᱟ, ᱨᱤᱥᱤᱵᱷ ᱠᱮᱜᱼᱟᱭ with GST bills and vouchers, Madan Mohan Soren, convener, vice president, ᱱᱤᱛᱚᱝ ᱯᱨᱮᱥᱤᱰᱮᱱᱴ᱾ ᱮᱱᱦᱚᱸ ᱤᱱᱟᱹ ᱯᱚᱨᱮ ᱱᱚᱣᱟ ᱵᱮᱞᱮᱱᱥ ᱡᱟᱦᱟᱸ ᱮᱢ ᱮᱱᱟ, ᱚᱱᱟ ᱨᱮᱫᱚ 30,000 ᱴᱟᱠᱟ ᱰᱤᱯᱷᱤᱥᱤᱴ ᱤᱧ ᱴᱷᱮᱱ ᱢᱮᱱᱟᱜᱼᱟ᱾ ᱚᱱᱟ ᱫᱚ ᱰᱤᱯᱷᱤᱥᱤᱴ ᱤᱧ ᱴᱷᱮᱱ ᱢᱮᱱᱟᱜᱼᱟ, ᱤᱧᱤᱧ ᱧᱟᱢ ᱨᱩᱣᱟᱹᱲᱟ ᱚᱱᱟ ᱫᱚ᱾ ᱳᱵᱷᱟᱨ ᱵᱟᱡᱮᱴ ᱨᱮᱱᱟᱜ ᱡᱟᱦᱟᱸ ᱛᱤᱱᱟᱹᱜ, ᱦᱮᱸ ᱪᱮ? ᱟᱫᱚ ᱚᱱᱟ 30,000 ᱫᱚ ᱵᱟᱠᱚ ᱮᱢ ᱨᱩᱣᱟᱹᱲ ᱠᱟᱣᱫᱤᱧᱟ ᱱᱩᱠᱩ, ᱟᱨ ᱩᱞᱴᱟᱹ ᱪᱟᱨᱡᱽ ᱠᱮᱜᱼᱟ ᱠᱚ ᱡᱮ ᱱᱚᱣᱟ ᱫᱚ ᱴᱟᱠᱟᱭ ᱤᱫᱤ ᱠᱮᱜᱼᱟ, ᱠᱩᱢᱵᱽᱲᱩ ᱠᱮᱜᱼᱟᱭ᱾ ᱴᱷᱤᱠ ᱜᱮᱭᱟ, ᱱᱩᱠᱩ ᱪᱟᱨᱡᱽ ᱠᱮᱜᱼᱟ ᱠᱚ᱾ ᱚᱱᱟ ᱢᱤᱫ ᱫᱷᱟᱣ ᱞᱮᱴᱟᱨ ᱨᱮ ᱵᱷᱮᱡᱟᱭᱮᱱᱟ, show cause notice and charge sheet᱾ ᱱᱚᱣᱟ ᱚᱠᱟ ᱠᱟᱹᱱᱩᱱ ᱨᱮᱦᱚᱸ ᱵᱟᱭ ᱚᱞ ᱟᱠᱟᱱᱟ, show cause notice plus charge sheet᱾ Indian ᱨᱮᱭᱟᱜ ᱚᱠᱟ ᱠᱚᱱᱥᱴᱤᱴᱤᱭᱩᱥᱚᱱ ᱨᱮᱦᱚᱸ ᱵᱟᱹᱱᱩᱜ ᱟᱱᱟᱝ, ᱞᱚᱡᱽ ᱨᱮᱦᱚᱸ ᱵᱟᱹᱱᱩᱜ ᱟᱱᱟᱝ, ᱡᱮ ᱢᱤᱫ ᱫᱷᱟᱣ ᱛᱮ ᱯᱷᱨᱮᱢᱚᱜᱼᱟᱭ ᱢᱤᱫ ᱦᱚᱲ᱾ ᱚᱱᱟ ᱫᱚᱠᱚ ᱢᱮᱱ ᱟᱠᱟᱫᱼᱟ, ᱡᱟᱦᱟᱸ ᱱᱩᱠᱩ ᱫᱚ ᱵᱷᱟᱭᱳᱞᱮᱥᱚᱱ ᱟᱠᱟᱫ ᱠᱚ ᱯᱨᱤᱱᱥᱤᱯᱟᱞ ᱚᱯᱷ ᱱᱮᱪᱟᱨᱟᱞ ᱡᱟᱥᱴᱤᱥ᱾ ᱡᱟᱦᱟᱸ ᱫᱚᱠᱚ ᱢᱮᱛᱟᱜ ᱠᱟᱱᱟ ᱟᱹᱛᱩ ᱫᱤᱥᱚᱢ ᱦᱚᱲ ᱫᱚ, ᱩᱱᱤ ᱫᱚ ᱠᱟᱹᱭ ᱟᱠᱟᱫ ᱠᱷᱟᱱ ᱟᱠᱷᱲᱟ ᱴᱚᱞᱟ ᱨᱮ ᱟᱹᱜᱩ ᱧᱚᱜᱮᱢᱟ, ᱦᱚᱦᱚ ᱧᱚᱜᱮᱢᱟ, ᱟᱡᱟᱜ ᱵᱤᱪᱟᱹᱨ ᱵᱚ ᱟᱸᱡᱚᱢ ᱞᱟᱹᱜᱤᱫ ᱠᱟᱹᱭ ᱟᱠᱟᱫ ᱪᱮ ᱵᱟᱝ᱾ ᱱᱩᱠᱩ ᱫᱚ ᱚᱱᱟ ᱠᱚᱫᱚ ᱵᱟᱠᱚ ᱯᱷᱚᱞᱚ ᱞᱟᱜ ᱛᱟᱦᱮᱸᱫ᱾ ᱡᱟᱦᱟᱸ ᱟᱹᱛᱩ ᱫᱤᱥᱚᱢ ᱨᱮ ᱵᱤᱪᱟᱹᱨ ᱟᱠᱷᱲᱟ ᱨᱮ ᱦᱩᱭᱩᱜᱼᱟ, ᱯᱨᱤᱱᱥᱤᱯᱟᱞ ᱚᱯᱷ ᱱᱮᱪᱟᱨᱟᱞ ᱡᱟᱥᱴᱤᱥ ᱢᱮᱱᱛᱮ, ᱩᱱᱤ ᱠᱚ ᱤᱭᱟᱹ ᱠᱚ ᱮᱢᱟᱭᱟ, ᱡᱩᱫᱤ ᱪᱟᱨᱡᱽ ᱯᱮ ᱱᱳᱴᱤᱥ ᱟᱠᱟᱫᱮᱭᱟ ᱠᱚ, ᱥᱟᱥᱯᱮᱱᱰ, ᱢᱟᱱᱮ ᱠᱤᱪᱷᱩ ᱰᱟᱣᱩᱴᱯᱷᱩᱞ ᱢᱮᱱᱟᱜ ᱛᱟᱭᱟ, ᱮᱱᱠᱷᱟᱱ ᱚᱱᱟ ᱰᱟᱣᱩᱴᱯᱷᱩᱞ ᱠᱚ ᱠᱞᱤᱭᱟᱨ ᱟᱠᱚ, ᱧᱮᱞ ᱟᱠᱚ, ᱟᱨ ᱚᱱᱟ ᱫᱚ ᱡᱮᱛᱮ ᱦᱚᱲ ᱛᱮᱠᱚ ᱥᱟᱞᱟ ᱜᱚᱪᱷᱟᱣᱟ᱾ ᱥᱤᱨᱯ ᱮᱠᱡᱤᱠᱤᱭᱩᱴᱤᱵᱷ ᱥᱩᱢᱩᱝ ᱫᱚ ᱵᱟᱝ ᱠᱟᱱᱟ ᱠᱚ, ᱱᱚᱣᱟ ᱫᱚ ᱡᱮᱛᱮ ᱦᱚᱲ, ᱡᱟᱦᱟᱸ ᱛᱤᱱᱟᱹᱜ ᱞᱟᱭᱤᱯᱷ ᱢᱮᱢᱵᱟᱨ ᱢᱮᱱᱟᱜ ᱠᱚᱣᱟ, ᱡᱟᱦᱟᱸ ᱛᱤᱥ ᱠᱚ ᱡᱟᱣᱨᱟ ᱩᱱᱠᱩ ᱦᱚᱲ, ᱚᱱᱟ ᱫᱚ ᱢᱤᱢᱤᱫ ᱵᱷᱟᱣᱪᱟᱨ ᱠᱚ ᱵᱷᱮᱨᱤᱯᱷᱟᱭᱟ᱾ ᱚᱱᱟ ᱥᱟᱹᱨᱤ ᱠᱷᱚᱨᱪᱟ ᱟᱠᱟᱱᱟ, ᱵᱩᱞᱩᱝ ᱠᱷᱚᱨᱪᱟ ᱟᱠᱟᱱᱟ ᱪᱮ ᱵᱟᱝ, ᱥᱩᱱᱩᱢ ᱠᱷᱚᱨᱪᱟ ᱟᱠᱟᱱᱟ ᱪᱮ ᱵᱟᱝ, ᱫᱟᱹᱞ ᱠᱷᱚᱨᱪᱟ ᱟᱠᱟᱱᱟ, ᱢᱟᱭᱤᱠ ᱥᱟᱰᱮ ᱟᱠᱟᱱᱟ ᱪᱮ ᱵᱟᱝ, ᱥᱚᱵᱤᱨ ᱦᱮᱡ ᱟᱠᱟᱱᱟ ᱪᱮ ᱵᱟᱝ, ᱮᱵᱷᱨᱤᱛᱷᱤᱝ ᱨᱮᱭᱟᱜ ᱵᱷᱟᱣᱪᱟᱨᱥ ᱠᱚ ᱧᱮᱞᱟ, ᱵᱷᱮᱨᱤᱯᱷᱟᱭ᱾ ᱱᱚᱣᱟ ᱠᱟᱱᱟ ᱱᱤᱭᱚᱢ᱾ ᱢᱮᱱᱠᱷᱟᱱ ᱱᱩᱠᱩ ᱫᱚ ᱚᱱᱟ ᱵᱤᱞ ᱵᱷᱟᱣᱪᱟᱨᱥ ᱠᱚᱫᱚ ᱪᱮᱫ ᱦᱚᱸ ᱵᱟᱠᱚ ᱢᱟᱱᱟᱣ ᱵᱟᱛᱟᱣᱟ᱾ ᱡᱤᱮᱥᱴᱤ ᱵᱤᱞ ᱢᱮᱱᱟᱜᱼᱟ ᱚᱸᱰᱮ, ᱴᱮᱠᱥᱮᱥᱚᱱ ᱨᱮᱭᱟᱜ, ᱮᱥᱵᱤᱟᱭ ᱨᱮ ᱚᱸᱰᱮ ᱢᱮᱱᱟᱜᱼᱟ, ᱮᱣᱟᱨᱰᱤᱡᱽ ᱠᱚ ᱨᱤᱥᱤᱵᱷ ᱟᱠᱟᱫ ᱯᱩᱭᱥᱟᱹ, ᱮᱣᱟᱨᱰ ᱠᱚ ᱥᱟᱞ ᱠᱚ ᱮᱢ ᱟᱠᱟᱱᱟ, ᱢᱮᱢᱮᱱᱴᱳᱥ ᱮᱢ ᱟᱠᱟᱱᱟ ᱠᱚ, ᱮᱢᱟᱱ ᱛᱮᱭᱟᱜ, ᱦᱮᱸ ᱪᱮ? ᱟᱨᱦᱚᱸ ᱱᱩᱠᱩ ᱡᱟᱦᱟᱸᱭ ᱚᱸᱰᱮ ᱨᱮᱱ ᱡᱟᱦᱟᱸᱭ ᱜᱟᱶᱛᱟ ᱠᱟᱱᱟ ᱠᱚ, ᱱᱩᱠᱩ ᱪᱟᱹᱠᱩᱞᱤᱭᱟᱹ ᱨᱮᱱ ᱦᱚᱲ, ᱱᱩᱠᱩ 30,000 ᱮᱢ ᱦᱩᱭ ᱠᱟᱱᱟ ᱥᱮᱱᱴᱨᱟᱞ ᱠᱚᱢᱤᱴᱤ ᱯᱟᱦᱴᱟ ᱥᱮᱫ ᱠᱷᱚᱱ᱾ ᱟᱫᱚ ᱩᱱᱠᱩ ᱠᱚ ᱠᱚᱢᱮᱱ ᱛᱟᱞᱮᱭᱟ, ᱯᱩᱭᱥᱟᱹ ᱟᱞᱮᱭᱟᱜ ᱠᱚ ᱢᱮᱱᱮᱜᱼᱟ, ᱩᱱᱠᱩ ᱦᱚᱸ ᱨᱤᱥᱤᱵᱷ ᱟᱠᱟᱫ ᱠᱚ᱾ ᱟᱨ ᱢᱚᱫᱚᱱ ᱢᱳᱦᱚᱱ ᱦᱚᱸ ᱛᱟᱦᱮᱸ ᱠᱟᱱᱟ ᱠᱮᱥᱤᱭᱟᱨ, ᱩᱱᱠᱩ ᱨᱤᱥᱤᱵᱷ ᱢᱮᱱᱟᱜᱼᱟ, ᱩᱱᱠᱩᱣᱟᱜ ᱨᱤᱥᱤᱵᱷ ᱦᱚᱸ ᱢᱮᱱᱟᱜᱼᱟ, ᱟᱨ ᱚᱱᱟ ᱣᱤᱴᱱᱮᱥ ᱦᱚᱸ ᱢᱮᱱᱟᱜ ᱛᱟᱠᱚᱣᱟ, ᱡᱮᱛᱮ ᱠᱚ ᱣᱤᱴᱱᱮᱥ ᱟᱠᱟᱫ ᱱᱩᱠᱩ ᱦᱚᱲ᱾ ᱢᱮᱱᱠᱷᱟᱱ ᱱᱩᱠᱩ ᱦᱚᱲ ᱠᱟᱛᱮᱫ ᱦᱚᱸ ᱱᱚᱣᱟ ᱠᱚ ᱮᱢ ᱠᱮᱜᱼᱟ, ᱢᱮᱱᱠᱷᱟᱱ ᱱᱚᱣᱟ ᱫᱚ ᱟᱹᱰᱤ ᱚᱯᱢᱟᱱᱡᱚᱱᱚᱠ ᱱᱚᱣᱟ ᱠᱚ ᱥᱚᱵᱫᱚ ᱠᱚ ᱤᱭᱩᱡᱽ ᱠᱮᱜᱼᱟ, ᱡᱮ ᱟᱢ ᱴᱷᱮᱱ ᱥᱟᱥᱯᱮᱠᱴ ᱮᱫ ᱢᱮᱭᱟ ᱞᱮ, ᱟᱢ ᱴᱷᱮᱱ ᱜᱮᱞᱮ ᱤᱭᱟᱹᱭᱮᱫ ᱢᱮᱭᱟ᱾ ᱤᱧ ᱱᱤᱛᱚᱝ ᱤᱧ ᱢᱮᱱᱮᱜᱼᱟ, ᱱᱩᱠᱩ ᱡᱟᱦᱟᱸ ᱜᱚᱵᱷᱚᱨᱱᱤᱝ ᱵᱚᱰᱤ ᱠᱚ ᱦᱮᱡ ᱟᱠᱟᱱ, ᱢᱮᱱᱟᱜ ᱠᱚ ᱱᱤᱛᱚᱝ, ᱱᱩᱠᱩ ᱫᱚ ᱤᱞᱤᱜᱟᱞ ᱛᱮ ᱦᱮᱡ ᱟᱠᱟᱱᱟ᱾ ᱠᱟᱹᱱᱩᱱ, ᱥᱳᱥᱟᱭᱴᱤ ᱮᱠᱴ ᱛᱮ ᱱᱚᱣᱟ ᱠᱟᱹᱱᱩᱱ ᱢᱮᱱᱟᱜᱼᱟ ᱤᱧ ᱴᱷᱮᱱ, ᱡᱟᱦᱟᱸ ᱠᱤᱛᱟᱹᱵ ᱛᱮ, ᱱᱚᱣᱟ ᱫᱚ Society Registration Act with State Amendment, ᱦᱮᱸ, Society Registration Act 1960 with State Amendment and Rules and Bylaws. ᱮᱱᱠᱷᱟᱱ ᱱᱚᱣᱟ ᱜᱟᱶᱛᱟ ᱚᱠᱟ ᱠᱚ ᱨᱮᱡᱤᱥᱴᱟᱨᱰ ᱮᱱᱟ, ᱧᱮᱞ ᱵᱤᱱ᱾ ᱜᱟᱶᱛᱟ All India Santali Writers Association, Bharat ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱜᱨᱟᱢ ᱫᱚ, the West Bengal Society Registration Act 1961, 1961 ᱛᱮ ᱨᱮᱡᱤᱥᱴᱟᱨᱰ ᱮᱱᱟ᱾ ᱱᱚᱣᱟ ᱨᱮᱭᱟᱜ ᱥᱮᱠᱥᱚᱱ 1 ᱨᱮᱭᱟᱜ ᱥᱟᱵ ᱥᱮᱠᱥᱚᱱ 2 ᱨᱮ ᱢᱮᱱᱮᱜᱼᱟᱭ, it extend to the whole of West Bengal. ᱱᱚᱣᱟ ᱨᱮᱭᱟᱜ ᱪᱷᱮᱛᱨᱚᱫᱷᱤᱠᱟᱨ ᱡᱟᱦᱟᱸ ᱢᱮᱱᱟᱜᱼᱟ, ᱪᱷᱮᱛᱨᱚ ᱫᱚ ᱣᱮᱥᱴ ᱵᱮᱝᱜᱚᱞ ᱥᱩᱢᱩᱝ ᱨᱮᱜᱮ ᱟᱹᱪᱩᱨᱚᱜᱼᱟ᱾ ᱢᱮᱱᱠᱷᱟᱱ ᱱᱩᱠᱩ ᱦᱚᱲ ᱣᱮᱥᱴ ᱵᱮᱝᱜᱚᱞ ᱠᱚ ᱵᱟᱦᱨᱮ ᱵᱨᱟᱧᱪ ᱟᱨ ᱵᱮᱝᱠ ᱵᱳᱭ ᱠᱚ ᱠᱷᱩᱞᱟᱹᱣ ᱟᱠᱟᱫᱼᱟ, ᱡᱟᱦᱟᱸ ᱨᱮ ᱦᱮᱵᱤ ᱴᱨᱟᱱᱡᱮᱠᱥᱚᱱ ᱛᱤᱥ ᱠᱚᱭ ᱵᱷᱮᱡᱟᱭᱟ᱾ ᱱᱚᱣᱟ ᱫᱚ ᱱᱚᱣᱟ ᱵᱷᱩᱵᱽᱱᱮᱥᱚᱨ ᱨᱮᱦᱚᱸ ᱱᱚᱣᱟ ᱫᱚ ᱨᱟᱠᱟᱵ ᱟᱞᱮ᱾ ᱜᱚᱱᱮᱥ ᱴᱷᱟᱹᱠᱩᱨ ᱜᱚᱢᱠᱮ, ᱟᱢ ᱴᱷᱮᱱᱤᱧ ᱦᱤᱡᱩᱜᱚᱜ ᱠᱟᱱᱟ᱾ ᱱᱚᱣᱟ ᱵᱟᱵᱚᱫ ᱛᱮ ᱟᱭᱢᱟ ᱠᱤᱪᱷᱩ ᱵᱟᱰᱟᱭ ᱨᱮᱱᱟᱜ ᱦᱚᱸ ᱢᱮᱱᱟᱜ ᱟᱠᱟᱫᱟ, ᱱᱚᱣᱟ ᱵᱟᱵᱚᱫ ᱛᱮ ᱵᱟᱰᱟᱭ ᱦᱚᱸ ᱦᱩᱭᱩᱜᱼᱟ, ᱡᱟᱦᱟᱸ ᱟᱢᱮᱢ ᱞᱟᱹᱭ ᱤᱫᱤᱭᱮᱫ ᱛᱟᱦᱮᱸᱫ ᱮᱠᱴ ᱠᱚ, ᱞᱚ ᱠᱚ, ᱚᱱᱟ ᱠᱚ ᱵᱟᱵᱚᱫ ᱛᱮ, ᱟᱨ ᱡᱟᱦᱟᱸ ᱤᱞᱤᱜᱮᱞ ᱵᱷᱟᱵᱽᱛᱮ ᱵᱮᱱᱟᱣ ᱟᱠᱟᱱ, ᱚᱱᱟ ᱵᱟᱵᱚᱫ ᱛᱮᱦᱚᱸ ᱵᱟᱰᱟᱭ ᱦᱩᱭᱩᱜᱚᱜᱼᱟ᱾ ᱮᱱᱠᱷᱟᱱ ᱱᱤᱛ ᱢᱤᱫᱴᱟᱝ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱢᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱮᱭᱥᱣᱟ ᱵᱟᱵᱚᱫ ᱛᱮ᱾ ᱱᱚᱰᱮ ᱮᱭᱥᱣᱟ ᱨᱮᱱᱟᱜ ᱟᱭᱢᱟ ᱠᱤᱪᱷᱩ ᱠᱟᱹᱢᱤ ᱦᱚᱨᱟ ᱵᱟᱵᱚᱫ ᱛᱮ, ᱠᱩᱢᱩᱴ ᱵᱟᱵᱚᱫ ᱛᱮ, ᱥᱚᱝᱜᱚᱴᱷᱚᱱ ᱵᱟᱵᱚᱫ ᱛᱮ, ᱱᱚᱰᱮ ᱟᱭᱢᱟ ᱠᱤᱪᱷᱩ ᱠᱟᱛᱷᱟ ᱨᱟᱠᱟᱵ ᱦᱤᱡᱩᱜ ᱠᱟᱱᱟ᱾ ᱡᱟᱦᱟᱸ ᱞᱮᱠᱟ ᱵᱟᱭᱞᱚ ᱨᱮᱱᱟᱜ ᱠᱟᱛᱷᱟᱭ ᱞᱟᱹᱭᱟᱫ ᱵᱚᱱᱟ ᱥᱟᱨᱚᱫᱟ ᱯᱨᱚᱥᱟᱫᱽ ᱜᱚᱢᱠᱮ, ᱴᱷᱤᱠ ᱚᱱᱟ ᱞᱮᱠᱟᱜᱮ ᱱᱚᱰᱮ ᱡᱟᱦᱟᱸ ᱜᱚᱱᱮᱥ ᱴᱷᱟᱹᱠᱩᱨ ᱦᱟᱸᱥᱫᱟ ᱜᱚᱢᱠᱮ ᱢᱮᱱᱮᱫ ᱛᱟᱦᱮᱸᱫ ᱡᱮ ᱤᱞᱤᱜᱮᱞ ᱵᱷᱟᱵᱽᱛᱮ ᱱᱟᱦᱟᱜ ᱫᱚ ᱦᱟᱸᱜ ᱵᱮᱱᱟᱣ ᱟᱠᱟᱱᱟ᱾ ᱚᱠᱟ ᱞᱮᱠᱟ ᱤᱞᱤᱜᱮᱞ, ᱚᱱᱟ ᱠᱚ ᱵᱟᱵᱚᱫ ᱛᱮ ᱵᱟᱰᱟᱭ ᱨᱮᱱᱟᱜ ᱢᱟ ᱢᱮᱱᱟᱜ ᱟᱠᱟᱫ ᱜᱮ᱾ ᱥᱮ ᱚᱸᱰᱮ ᱡᱟᱦᱟᱸ ᱚᱠᱛᱚ ᱚᱪᱚᱜ ᱠᱟᱛᱮ ᱵᱮᱝᱠ ᱵᱳᱭ ᱨᱮᱱᱟᱜ ᱠᱟᱛᱷᱟ ᱠᱚ ᱦᱮᱡ ᱟᱠᱟᱱᱟ, ᱚᱸᱰᱮ ᱦᱚᱸ ᱴᱷᱤᱠ ᱴᱷᱟᱠ ᱥᱟᱯᱷᱟ ᱥᱟᱹᱯᱷᱤ ᱩᱱ ᱥᱚᱢᱚᱭ ᱠᱷᱚᱱ ᱵᱟᱝ ᱦᱩᱭ ᱟᱠᱟᱱᱟ, ᱚᱱᱟ ᱨᱮᱱᱟᱜ ᱠᱟᱛᱷᱟ ᱦᱚᱸ ᱵᱟᱰᱟᱭ ᱧᱟᱢᱚᱜᱚᱜ ᱠᱟᱱᱟ᱾ ᱯᱟᱞᱮᱱ ᱱᱚᱰᱮ ᱟᱭᱢᱟ ᱠᱤᱪᱷᱩ ᱠᱟᱛᱷᱟ ᱩᱠᱩ ᱢᱮᱱᱟᱜ ᱟᱠᱟᱫ᱾ ᱮᱱᱛᱮ ᱠᱷᱟᱱ ᱱᱚᱰᱮ ᱠᱩᱢᱵᱽᱲᱩ ᱨᱮᱱᱟᱜ ᱡᱟᱦᱟᱸ ᱠᱟᱛᱷᱟ ᱦᱤᱡᱩᱜᱚᱜ ᱠᱟᱱᱟ, ᱡᱟᱦᱟᱸᱭ ᱠᱚ ᱥᱟᱥᱯᱮᱠᱴ ᱢᱮᱱᱛᱮ ᱠᱚ ᱩᱪᱷᱟᱹᱱ ᱟᱠᱟᱫ ᱠᱚᱣᱟ, ᱡᱟᱦᱟᱸᱭ ᱥᱟᱥᱯᱮᱠᱴ ᱢᱮᱱᱛᱮ ᱵᱟᱨ ᱦᱚᱲ ᱟᱵᱚ ᱥᱟᱞᱟᱜ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱮᱱᱛᱮ ᱠᱷᱟᱱ ᱥᱟᱹᱨᱤ ᱜᱮ ᱠᱤ ᱩᱱᱠᱤᱱ ᱥᱟᱥᱯᱮᱠᱴ ᱠᱟᱱᱟ ᱠᱤᱱ ᱥᱮ ᱵᱟᱝ ᱠᱟᱱᱟ ᱠᱤᱱ, ᱱᱚᱣᱟ ᱵᱟᱵᱚᱫ ᱛᱮ ᱵᱟᱰᱟᱭ ᱨᱮᱱᱟᱜ ᱢᱮᱱᱟᱜ ᱟᱠᱟᱫᱟ᱾ ᱟᱨ ᱡᱟᱦᱟᱸ ᱞᱮᱠᱟ ᱵᱟᱭᱞᱚ ᱢᱮᱱᱟᱜ ᱟᱠᱟᱫᱟ, ᱚᱱᱟ ᱞᱮᱠᱟ ᱫᱚ ᱯᱟᱞᱮᱱ ᱵᱟᱝ ᱯᱷᱚᱞᱳ ᱟᱠᱟᱱᱟ᱾ ᱫᱩᱲᱩᱵ ᱨᱮᱱᱟᱜ, ᱥᱟᱶᱨᱮ ᱫᱩᱲᱩᱵ ᱨᱮᱱᱟᱜ, ᱩᱱᱠᱤᱱᱟᱜ ᱠᱟᱛᱷᱟ ᱵᱟᱰᱟᱭ ᱨᱮᱱᱟᱜ ᱚᱱᱠᱟᱱᱟᱜ ᱡᱟᱦᱟᱸ ᱞᱮᱠᱟᱱ ᱪᱤᱛᱟᱹᱨ ᱱᱤᱛ ᱦᱟᱹᱵᱤᱡ ᱵᱟᱝ ᱡᱷᱟᱞᱠᱟᱣ ᱨᱟᱠᱟᱵ ᱟᱠᱟᱱᱟ᱾ ᱛᱟᱦᱞᱮ ᱪᱮᱫ ᱠᱟᱱᱟ ᱱᱚᱣᱟ ᱵᱷᱤᱛᱤᱨ ᱨᱮᱱᱟᱜ ᱠᱟᱛᱷᱟ? ᱪᱮᱫ ᱠᱟᱱᱟ ᱱᱚᱣᱟ ᱨᱮᱱᱟᱜ ᱜᱟᱵᱮ ᱨᱟᱥᱟ? ᱪᱮᱫᱟᱜ ᱛᱮᱦᱮᱧ ᱱᱚᱝᱠᱟ? ᱠᱩᱠᱞᱤ ᱦᱤᱡᱩᱜ ᱜᱮᱭᱟ᱾ ᱛᱮᱦᱮᱧ ᱱᱩᱠᱩ ᱵᱟᱰᱟᱭ ᱞᱟᱹᱜᱤᱫ ᱛᱮ ᱱᱚᱣᱟ ᱥᱟᱱᱟᱢ ᱠᱩᱠᱞᱤ ᱢᱮᱱᱟᱜ ᱜᱮᱭᱟ᱾ ᱮᱱᱛᱮ ᱠᱷᱟᱱ ᱟᱵᱚ ᱥᱟᱞᱟᱜ ᱡᱚᱯᱲᱟᱣ ᱢᱮᱱᱟᱜ ᱟᱠᱟᱫ ᱠᱚᱣᱟ ᱟᱨ ᱱᱤᱛ ᱟᱵᱚ ᱥᱟᱞᱟᱜ ᱡᱚᱯᱲᱟᱣ ᱢᱮᱱᱟᱜ ᱟᱠᱟᱫ ᱠᱤᱱᱟᱹ ᱜᱚᱱᱮᱥ ᱴᱷᱟᱹᱠᱩᱨ ᱦᱟᱸᱥᱫᱟ ᱜᱚᱢᱠᱮ ᱟᱨ ᱠᱷᱮᱨᱣᱟᱞ ᱵᱟᱹᱥᱤᱭᱟᱹ ᱜᱚᱢᱠᱮ ᱢᱮᱱᱟᱜ ᱟᱠᱟᱫ ᱠᱤᱱᱟᱹ ᱦᱟᱸᱜ᱾ ᱨᱚᱯᱚᱲᱟᱵᱚᱱ᱾ ᱜᱚᱱᱮᱥ ᱴᱷᱟᱹᱠᱩᱨ ᱜᱚᱢᱠᱮ ᱡᱟᱦᱟᱸ ᱠᱟᱛᱷᱟ ᱢᱮᱱᱮᱫ ᱛᱟᱦᱮᱸᱫ ᱡᱮ ᱤᱞᱤᱜᱮᱞ ᱵᱷᱟᱵᱽ ᱛᱮ, ᱚᱠᱟ ᱞᱮᱠᱟᱨᱮᱢ ᱢᱮᱱᱫᱟ ᱤᱞᱤᱜᱮᱞ ᱵᱷᱟᱵᱽ ᱛᱮ? ᱱᱟᱥᱮᱱᱟᱜ ᱵᱤᱪᱷᱱᱟᱹᱣ ᱥᱟᱺᱦᱤᱡ ᱞᱟᱹᱭ ᱛᱟᱵᱚᱱ ᱢᱮ᱾ ᱱᱚᱣᱟ ᱫᱚ ᱡᱟᱦᱟᱸ ᱜᱟᱶᱛᱟ ᱠᱟᱱᱟ, ᱵᱟᱨᱭᱟ ᱨᱩᱞᱥ ᱛᱮ ᱜᱚᱵᱷᱚᱨᱱᱚᱜᱼᱟ᱾ ᱢᱤᱫᱴᱤᱡ ᱫᱚ ᱦᱩᱭᱩᱜ ᱠᱟᱱᱟ The West Bengal Society Act 1961 R The West Bengal Society Act Rules 1963᱾ ᱱᱚᱣᱟ ᱫᱚ ᱥᱟᱢᱟᱝ ᱨᱤᱧ ᱫᱚᱦᱚ ᱟᱠᱟᱫ, ᱱᱚᱰᱮ ᱵᱟᱱᱟᱨ ᱜᱮ ᱢᱮᱱᱟᱜ ᱨᱩᱞᱥ᱾ ᱦᱮᱸ ᱪᱮ? ᱱᱚᱣᱟ ᱚᱠᱚᱭ ᱢᱮᱢᱵᱟᱨ ᱫᱟᱲᱮᱭᱟᱜᱼᱟᱭ, ᱱᱚᱣᱟ ᱨᱮᱱᱟᱜ ᱥᱴᱮᱴᱟᱥ ᱫᱚ ᱛᱤᱱᱟᱹᱜ ᱡᱷᱟᱹᱞ ᱛᱟᱦᱮᱱᱟ? ᱚᱞ ᱤᱱᱰᱤᱭᱟ ᱥᱟᱱᱛᱟᱞ ᱧᱩᱛᱩᱢ ᱞᱮᱱᱠᱷᱟᱱ ᱚᱞ ᱤᱱᱰᱤᱭᱟ ᱵᱷᱮᱞᱤᱰᱮᱴ ᱫᱚ ᱵᱟᱹᱱᱩᱜ ᱟᱱᱟᱝ᱾ ᱱᱚᱣᱟ ᱫᱚ within the territory of West Bengal᱾ ᱱᱚᱣᱟ ᱫᱚ ᱥᱮᱠᱥᱚᱱ 2, 1 ᱨᱮ 2, ᱥᱟᱵᱥᱮᱠᱥᱚᱱ 1, 2 ᱚᱞ ᱟᱠᱟᱫ, ᱦᱮᱸ ᱪᱮ? ᱱᱚᱣᱟ ᱡᱟᱦᱟᱸ ᱠᱟᱹᱱᱩᱱ ᱨᱮᱭᱟᱜ ᱥᱚᱨᱴ ᱴᱟᱭᱴᱮᱞ ᱮᱠᱥᱴᱮᱱᱰ ᱟᱨ ᱠᱚᱢᱮᱱᱥᱢᱮᱱᱴ ᱡᱟᱦᱟᱸ ᱢᱮᱱᱟᱜᱼᱟ, ᱥᱮᱠᱥᱚᱱ 1 ᱨᱮᱭᱟᱜ ᱥᱟᱵᱥᱮᱠᱥᱚᱱ 2 ᱨᱮ ᱢᱮᱱᱟᱜᱼᱟ, it extend to the whole of West Bengal, ᱢᱟᱱᱮ ᱱᱚᱣᱟ ᱫᱚ ᱳᱭᱮᱥᱴ ᱵᱮᱝᱜᱚᱞ ᱵᱷᱤᱛᱤᱨ ᱨᱮᱜᱮ ᱛᱟᱦᱮᱱᱟ᱾ ᱚᱠᱚᱭ ᱦᱚᱲ ᱠᱚ ᱛᱟᱦᱮᱱᱟ, ᱢᱮᱢᱵᱟᱨᱥᱤᱯ ᱚᱠᱚᱭ ᱠᱚ ᱦᱟᱛᱟᱣᱟ? ᱚᱱᱞᱤ ᱯᱷᱚᱨ ᱳᱭᱮᱥᱴ ᱵᱮᱝᱜᱚᱞ ᱦᱚᱲ ᱜᱮ ᱱᱚᱣᱟ ᱨᱮᱫᱚ ᱢᱮᱢᱵᱟᱨ ᱫᱟᱲᱮᱭᱟᱜᱼᱟ᱾ ᱞᱟᱭᱤᱯᱷ ᱢᱮᱢᱵᱟᱨ ᱦᱩᱭᱩᱜ ᱟᱨ ᱚᱨᱰᱤᱱᱟᱨᱤ ᱦᱩᱭᱩᱜ᱾ ᱱᱩᱠᱩ ᱱᱚᱣᱟ ᱩᱠᱩ ᱠᱟᱛᱮ ᱠᱚ ᱫᱚᱦᱚ ᱠᱮᱜᱼᱟ ᱡᱮ ᱱᱚᱣᱟ ᱨᱮᱭᱟᱜ ᱥᱴᱮᱴᱟᱥ ᱫᱚ ᱚᱞ ᱤᱱᱰᱤᱭᱟ ᱠᱚ ᱫᱮᱠᱷᱟᱣ ᱠᱮᱜᱼᱟ, ᱢᱮᱱᱠᱷᱟᱱ ᱚᱞ ᱤᱱᱰᱤᱭᱟ ᱥᱴᱮᱴᱟᱥ ᱫᱚ ᱵᱟᱹᱱᱩᱜ ᱟᱱᱟᱝ᱾ ᱚᱞ ᱤᱱᱰᱤᱭᱟ ᱫᱚ ᱚᱠᱚᱭ ᱮᱢᱚᱜᱼᱟ ᱮᱱᱠᱷᱟᱱ? ᱚᱞ ᱤᱱᱰᱤᱭᱟ ᱫᱚ ᱚᱠᱚᱭ, ᱩᱱᱤ ᱫᱚ central, only for Government of India ᱮᱢ ᱫᱟᱲᱮᱭᱟᱜᱼᱟ, ᱥᱮᱱᱴᱨᱟᱞ ᱜᱚᱵᱷᱚᱨᱱᱢᱮᱱᱴ ᱩᱱᱤᱭᱟᱜ ᱨᱩᱞ ᱛᱮ᱾ ᱩᱱᱤ ᱪᱷᱟᱰᱟ ᱫᱚ ᱥᱮᱱᱴᱨᱟᱞ ᱚᱞ ᱤᱱᱰᱤᱭᱟ ᱫᱚ ᱵᱟᱭ ᱮᱢ ᱫᱟᱲᱮᱭᱟᱜᱼᱟ᱾ ᱩᱱᱤ ᱫᱚ ᱚᱞ ᱴᱷᱤᱠᱟᱢᱟ ᱡᱮ ᱣᱟᱨᱠᱤᱝ ᱮᱨᱤᱭᱟᱥ ᱫᱚ ᱤᱱᱰᱤᱭᱟ ᱚᱞᱟᱢᱟ᱾ ᱱᱩᱭ ᱫᱚ working area only for West Bengal territory ᱚᱞ ᱩᱛᱟᱹᱨ ᱠᱟᱜ, ᱠᱟᱹᱱᱩᱱ ᱨᱮ ᱚᱞ ᱟᱠᱟᱫ᱾ ᱚᱠᱚᱭ ᱠᱚᱠᱚ ᱛᱟᱦᱮᱱᱟ, ᱚᱠᱚᱭ ᱫᱟᱨᱟᱭ ᱛᱮ ᱦᱩᱭᱩᱜᱼᱟ? West Bengal. A candidate must be a resident of West Bengal, must be a resident of West Bengal. ᱱᱩᱠᱩ ᱡᱮ ᱜᱚᱵᱷᱚᱨᱱᱤᱝ ᱵᱚᱰᱤ ᱠᱟᱱᱟ ᱠᱚ, ᱱᱩᱠᱩ ᱜᱟᱶᱛᱟ ᱨᱤᱱ ᱢᱮᱱᱮᱫ ᱠᱚ ᱦᱟᱸᱰᱮ ᱠᱷᱚᱱ ᱱᱟᱰᱮ ᱠᱷᱚᱱ ᱪᱟᱞᱟᱣ ᱟᱠᱟᱱᱟ ᱠᱚ, ᱱᱚᱣᱟ ᱫᱚ ᱮᱠᱫᱚᱢ ᱤᱞᱤᱜᱮᱞ ᱟᱠᱟᱱᱟ᱾ ᱱᱚᱣᱟ ᱫᱚ 1 ᱱᱚᱢᱵᱚᱨ ᱤᱞᱤᱜᱮᱞ ᱟᱠᱟᱱᱟ᱾ ᱫᱚᱥᱟᱨ ᱠᱟᱛᱷᱟ, 2001 ᱠᱷᱚᱱ ᱤᱞᱤᱜᱮᱞ ᱪᱟᱞᱟᱜ ᱠᱟᱱᱟ ᱱᱚᱣᱟ ᱫᱚ᱾ 2001 ᱠᱷᱚᱱ ᱡᱟᱦᱟᱸ ᱨᱮᱡᱤᱥᱴᱟᱨ, ᱤᱱᱟᱹ ᱯᱚᱨᱮ ᱠᱷᱚᱱ ᱯᱩᱨᱟᱹ ᱚᱞ ᱚᱵᱷᱟᱨ ᱤᱱᱰᱤᱭᱟ ᱦᱚᱲ ᱠᱚ ᱵᱚᱞᱚ ᱟᱠᱟᱱᱟ ᱠᱚ᱾ ᱟᱨ ᱚᱸᱰᱮ ᱩᱱ ᱡᱚᱠᱷᱚᱱ ᱠᱷᱚᱱ ᱜᱮ ᱴᱮᱠᱥᱮᱥᱚᱱ ᱨᱤᱱᱤᱣᱟᱞ ᱫᱚ ᱵᱟᱹᱱᱩᱜ ᱟᱱᱟᱝ, ᱴᱮᱠᱥ ᱦᱚᱸ ᱵᱟᱹᱱᱩᱜ ᱟᱱᱟᱝ, ᱨᱤᱱᱤᱣᱟᱞ ᱦᱚᱸ ᱢᱮᱱᱟᱜᱼᱟ᱾ ᱤᱱᱠᱟᱢ ᱴᱮᱠᱥ ᱰᱤᱯᱟᱨᱴᱢᱮᱱᱴ ᱢᱮᱱᱮᱫᱼᱟᱭ, each and every association of the membership, individual of members ᱡᱟᱦᱟᱸ ᱢᱮᱱᱟᱜ ᱠᱚᱣᱟ, ᱜᱟᱶᱛᱟ ᱠᱚ ᱡᱟᱦᱟᱸᱭ ᱠᱚ ᱢᱮᱱᱟᱜ ᱠᱚᱣᱟ, ᱥᱤᱫᱟᱹ ᱨᱮᱱ ᱜᱟᱶᱛᱟ, ᱢᱟᱱᱮ ᱩᱱᱠᱩ ᱯᱮᱱ ᱢᱮᱱᱟᱜ ᱠᱷᱟᱱ᱾ ᱮᱱᱛᱮ ᱟᱢᱮᱢ ᱢᱮᱱᱫᱟ 2001 ᱠᱷᱚᱱ ᱱᱚᱣᱟ ᱤᱞᱤᱜᱮᱞ ᱠᱟᱹᱢᱤ ᱦᱚᱨᱟ ᱪᱟᱞᱟᱜ ᱠᱟᱱᱟ, 2001 ᱠᱷᱚᱱ ᱟᱢᱮᱢ ᱢᱮᱱᱫᱟ᱾ ᱢᱮᱱᱠᱷᱟᱱ ᱤᱧᱟᱹᱜ ᱠᱩᱠᱞᱤ ᱫᱚ ᱦᱩᱭᱩᱜ ᱠᱟᱱᱟ, ᱱᱚᱜᱼᱚᱭ ᱡᱮ 2001 ᱠᱷᱚᱱ ᱪᱟᱞᱟᱜ ᱠᱟᱱᱟ, ᱥᱮ ᱟᱵᱮᱱ ᱪᱮᱛᱟᱱ ᱨᱮ ᱡᱟᱦᱟᱸ ᱱᱚᱜᱼᱚᱭ ᱠᱟᱹᱣᱰᱤ ᱠᱩᱢᱵᱽᱲᱩ ᱨᱮᱱᱟᱜ ᱢᱤᱫᱴᱟᱝ ᱟᱨᱳᱯ ᱞᱟᱜᱟᱣ ᱟᱠᱟᱱᱟ, ᱱᱚᱣᱟ ᱨᱮᱱᱟᱜ ᱩᱫᱽᱫᱮᱥᱥᱚ ᱫᱚ ᱪᱮᱫ ᱛᱟᱦᱮᱸ ᱠᱟᱱᱟ, ᱡᱚᱥ ᱪᱮᱫ ᱛᱟᱦᱮᱸ ᱠᱟᱱᱟ, ᱚᱠᱚᱭᱟᱜ ᱪᱮᱫ ᱞᱟᱵᱷ ᱦᱩᱭᱮᱱ ᱛᱮ ᱛᱟᱦᱚᱞᱮ? ᱜᱚᱱᱮᱥ ᱜᱚᱢᱠᱮ᱾ ᱢᱤᱫᱴᱤᱡ ᱨᱤᱱᱩᱣᱟᱞ ᱦᱚᱪᱚᱭᱟᱵᱚ᱾ ᱱᱚᱣᱟᱧ ᱢᱮᱛᱟᱜ ᱠᱚᱣᱟ, ᱨᱤᱱᱩᱣᱟᱞ ᱦᱚᱪᱚᱭᱟᱵᱚ᱾ ᱨᱤᱱᱩᱣᱟᱞ ᱠᱤᱱᱟ᱾ ᱴᱮᱠᱥ ᱵᱚ ᱯᱷᱟᱭᱤᱞᱟ, ᱴᱮᱠᱥ ᱯᱷᱟᱭᱤᱞ ᱠᱤᱭᱟᱹᱧ᱾ ᱟᱨ ᱤᱭᱩᱱᱮᱥᱠᱳ ᱨᱤᱧ ᱨᱮᱡᱤᱥᱴᱟᱨ ᱠᱮᱜᱼᱟ, ᱤᱭᱩᱱᱮᱥᱠᱳ ᱨᱤᱧ ᱮᱱᱴᱨᱤ ᱦᱚᱪᱚ ᱠᱮᱜᱼᱟ ᱧᱩᱛᱩᱢ ᱟᱭᱥᱣᱟ᱾ ᱱᱩᱠᱩᱣᱟᱜ ᱫᱚ ᱚᱱᱟ ᱵᱟᱠᱚ, ᱢᱤᱫᱴᱤᱡ ᱮᱨᱤᱭᱟ ᱨᱮᱠᱚ ᱦᱤᱡᱩᱜ ᱠᱟᱱᱟ ᱪᱮ? ᱮᱱᱠᱷᱟᱱ ᱱᱚᱣᱟ ᱱᱩᱠᱩ ᱫᱚ ᱚᱱᱟ ᱤᱭᱩᱡᱽ ᱥᱟᱱᱟᱭᱮᱫ ᱠᱚᱣᱟ ᱵᱟᱦᱨᱮ ᱦᱚᱲ ᱴᱷᱮᱱ, ᱡᱟᱦᱟᱸ ᱱᱚᱣᱟ ᱨᱮᱭᱟᱜ ᱜᱟᱶᱛᱟ ᱨᱮᱭᱟᱜ ᱤᱭᱟᱹ ᱫᱚ ᱡᱟᱦᱟᱸ ᱥᱴᱮᱴᱟᱥ ᱢᱮᱱᱟᱜᱼᱟ, ᱚᱱᱟ ᱫᱚ ᱵᱟᱦᱨᱮ ᱦᱚᱲ ᱠᱚ ᱫᱮᱠᱷᱟᱣ ᱟᱠᱚ ᱠᱟᱱᱟ ᱚᱱᱟ ᱫᱚ᱾ ᱢᱮᱱᱠᱷᱟᱱ ᱜᱚᱵᱷᱢᱮᱱᱴ ᱫᱚ ᱳᱭᱮᱥᱴ ᱵᱮᱝᱜᱚᱞ ᱫᱚ ᱢᱮᱱᱟ ᱚᱱᱟ ᱫᱚ ᱚᱱᱞᱤ ᱯᱷᱚᱨ ᱩᱱᱠᱩ ᱦᱚᱲ ᱞᱟᱹᱜᱤᱫ, ᱱᱩᱠᱩ ᱦᱚᱲ ᱞᱟᱹᱜᱤᱫ᱾ ᱟᱫᱚ ᱜᱟᱹᱞᱛᱤ ᱦᱩᱭ ᱞᱮᱱ ᱜᱮᱭᱟ ᱩᱱ ᱡᱚᱦᱚᱜ, ᱢᱮᱱᱠᱷᱟᱱ ᱱᱚᱣᱟ ᱫᱚ ᱥᱩᱫᱷᱟᱹᱨ ᱨᱩᱣᱟᱹᱲᱟ ᱵᱚ᱾ ᱥᱩᱫᱷᱟᱹᱨ ᱫᱚ ᱵᱟᱠᱚ ᱨᱮᱵᱮᱱ ᱞᱮᱱᱟ, ᱱᱩᱠᱩ ᱫᱚ ᱵᱟᱠᱚ ᱨᱮᱵᱮᱱ ᱠᱟᱱᱟ᱾ ᱟᱹᱰᱤ ᱜᱟᱱ ᱮᱰᱵᱷᱟᱭᱤᱥ ᱵᱟᱲᱟ ᱞᱮᱫ ᱠᱚᱣᱟ, ᱱᱩᱠᱩᱧ ᱢᱮᱱ ᱵᱟᱲᱟ ᱟᱠᱟᱫ ᱠᱚᱣᱟ ᱤᱭᱟᱹ ᱠᱚ, ᱱᱚᱣᱟ ᱫᱚ ᱚᱱᱞᱤ ᱯᱷᱚᱨ ᱣᱮᱥᱴ ᱵᱮᱝᱜᱚᱞ ᱦᱚᱲ ᱨᱮᱱ ᱜᱮᱠᱚ ᱛᱟᱦᱮᱱᱟ ᱱᱚᱣᱟ ᱨᱮᱫᱚ, ᱟᱨ ᱩᱱᱠᱩ ᱦᱚᱲ ᱠᱚ ᱜᱚᱵᱷᱚᱨᱱ ᱟᱠᱚ, ᱡᱟᱦᱟᱸᱭ ᱥᱳᱥᱟᱭᱴᱤ ᱠᱚ ᱛᱟᱦᱮᱱᱟ, ᱱᱩᱠᱩ ᱠᱚ ᱛᱟᱦᱮᱱᱟ᱾ ᱢᱮᱱᱠᱷᱟᱱ ᱵᱟᱦᱨᱮ ᱦᱚᱲ ᱫᱚ ᱵᱟᱠᱚ, ᱪᱮᱫ ᱦᱚᱸ ᱵᱟᱠᱚ ᱢᱟᱱᱟᱣᱟ᱾ ᱱᱤᱛᱚᱜ ᱤᱢᱤᱰᱤᱭᱮᱴ ᱡᱩᱫᱤ ᱱᱚᱣᱟ ᱨᱮᱡᱤᱥᱴᱨᱮᱥᱚᱱ ᱪᱟᱞᱟᱜᱼᱟ, ᱤᱢᱤᱰᱤᱭᱮᱴ ᱠᱷᱚᱱ ᱥᱤᱡᱚᱜ ᱛᱟᱠᱚᱣᱟ ᱱᱩᱠᱩᱣᱟᱜ ᱫᱚ᱾ ᱵᱞᱮᱠ ᱞᱤᱥᱴᱮᱰ ᱦᱚᱲ ᱨᱮ ᱢᱮᱱᱟᱜᱼᱟ ᱱᱚᱣᱟ ᱟᱭᱥᱣᱟ ᱫᱚ ᱱᱤᱛᱚᱝ ᱫᱚ᱾ ᱱᱚᱣᱟ ᱫᱚ ᱵᱞᱮᱠ ᱞᱤᱥᱴᱮᱰ ᱦᱚᱲ ᱨᱮ ᱢᱮᱱᱟᱜ ᱛᱟᱲᱟᱢ ᱠᱮᱜᱼᱟ ᱱᱤᱛᱚᱝ ᱫᱚ᱾ ᱱᱚᱣᱟ ᱫᱚ ᱮᱠᱫᱚᱢ ᱛᱤᱸᱜᱩ ᱨᱩᱣᱟᱹᱲᱟ ᱤᱧᱟᱹᱜ ᱟᱥᱚᱵ ᱤᱭᱟᱹ ᱫᱚ ᱵᱟᱹᱱᱩᱜᱼᱟ᱾ ᱮᱠᱟᱞ, ᱮᱠᱟᱞ, ᱮᱠᱟᱞ᱾ ᱢᱮᱱᱠᱷᱟᱱ ᱚᱸᱰᱮ ᱜᱚᱱᱮᱥ ᱜᱚᱢᱠᱮ, ᱡᱟᱦᱟᱸ ᱠᱩᱠᱞᱤ ᱟᱢ ᱴᱷᱮᱱᱤᱧ ᱫᱚᱦᱚᱭᱮᱫ ᱛᱟᱦᱮᱸ, ᱱᱚᱜᱼᱚᱭ ᱡᱮ ᱠᱟᱹᱣᱰᱤ ᱠᱩᱢᱵᱽᱲᱩ ᱨᱮᱱᱟᱜ, ᱠᱟᱹᱣᱰᱤ ᱥᱠᱮᱢ ᱨᱮᱱᱟᱜ ᱢᱤᱫᱴᱟᱝ ᱠᱟᱛᱷᱟ ᱦᱮᱡ ᱟᱠᱟᱱᱟ, ᱥᱮ ᱚᱱᱟ ᱵᱟᱵᱚᱛ ᱛᱮ ᱥᱟᱥᱯᱮᱠᱴ ᱢᱮᱱᱛᱮ ᱢᱮᱱᱟᱜ ᱟᱠᱟᱫ ᱵᱮᱱᱟ ᱟᱵᱮᱱ ᱵᱟᱨ ᱦᱚᱲ, ᱛᱟᱦᱞᱮ ᱱᱚᱣᱟ ᱫᱚ ᱛᱤᱱᱟᱹᱜ ᱥᱟᱹᱨᱤᱭᱟ ᱥᱮ ᱛᱤᱱᱟᱹᱜ ᱮᱲᱮᱭᱟ? ᱡᱟᱦᱟᱸ ᱛᱤᱱᱟᱹᱜ ᱠᱷᱚᱨᱪᱟ ᱵᱚᱨᱪᱟ, ᱨᱤᱥᱤᱵᱷ ᱮᱱᱰ ᱯᱮᱢᱮᱱᱴᱥ ᱡᱟᱦᱟᱸ ᱦᱩᱭᱩᱜᱼᱟ, ᱚᱱᱟ ᱫᱚ ᱮᱢ ᱪᱩᱠᱟᱹᱣ ᱟᱠᱟᱱᱟ ᱩᱱᱠᱩ ᱜᱚᱵᱷᱚᱨᱱᱤᱝ ᱵᱚᱰᱤ ᱡᱟᱦᱟᱸ ᱱᱤᱛᱚᱝ ᱨᱤᱱ᱾ ᱦᱮᱸ, ᱦᱮᱸ᱾ ᱛᱟᱦᱞᱮ ᱦᱚᱸᱜᱼᱚᱭ ᱱᱚᱣᱟ ᱟᱨᱳᱯ ᱥᱮ ᱦᱚᱸᱜᱼᱚᱭ ᱱᱚᱣᱟ ᱥᱟᱥᱯᱮᱠᱴ ᱪᱮᱫᱟᱜ ᱟᱵᱮᱱ ᱪᱮᱛᱟᱱ ᱨᱮᱠᱚ ᱫᱚᱦᱚ ᱟᱠᱟᱫᱟ? ᱱᱩᱠᱩ ᱫᱚ ᱦᱤᱸᱥᱟᱹ ᱥᱩᱭᱟᱹ ᱵᱟᱠᱚ ᱢᱮᱛᱟᱜᱼᱟ ᱥᱟᱱᱛᱟᱲᱟᱜ ᱦᱤᱸᱥᱟᱹ ᱥᱩᱭᱟᱹ? ᱥᱤᱨᱯ ᱦᱤᱸᱥᱟᱹ ᱥᱩᱭᱟᱹ ᱨᱮᱭᱟᱜ ᱠᱟᱨᱚᱱ ᱠᱟᱱᱟ ᱱᱩᱠᱩ ᱫᱚ᱾ ᱟᱨ ᱢᱤᱫᱴᱤᱡ ᱦᱩᱭ ᱠᱟᱱ ᱛᱟᱦᱮᱸᱫ, ᱟᱨ ᱢᱤᱫᱴᱤᱡ ᱦᱩᱭ ᱠᱟᱱ ᱛᱟᱦᱮᱸᱫ, ᱱᱚᱣᱟ ᱡᱷᱟᱲᱠᱷᱚᱸᱰ ᱱᱚᱰᱮ ᱡᱟᱢᱥᱮᱫᱽᱯᱩᱨ ᱨᱮ ᱴᱤᱥᱠᱳ ᱢᱤᱫᱴᱤᱡ ᱯᱩᱭᱥᱟᱹᱭ ᱮᱢ ᱛᱟᱦᱮᱸᱫ, ᱟᱨ ᱢᱤᱫ ᱤᱞᱤᱜᱟᱞ ᱵᱷᱟᱵᱽᱛᱮ ᱱᱚᱰᱮ ᱮᱠᱟᱣᱩᱱᱴ ᱠᱚ ᱠᱷᱩᱞᱟᱹᱣ ᱟᱠᱟᱫᱼᱟ ᱡᱟᱢᱥᱮᱫᱽᱯᱩᱨ ᱨᱮ᱾ ᱚᱱᱟ ᱱᱳᱴᱤᱥ ᱦᱩᱭᱱᱟ ᱡᱮ ᱱᱩᱠᱩ ᱠᱚ ᱨᱤᱥᱤᱵᱷ ᱮᱫᱼᱟ ᱠᱚ, ᱡᱟᱦᱟᱸᱭ ᱦᱚᱲ ᱜᱮ XYZ ᱢᱤᱫᱴᱤᱡ ᱮᱠᱟᱣᱩᱱᱴ ᱱᱚᱰᱮ ᱫᱚ ᱢᱤᱫᱴᱤᱡ ᱢᱮᱱᱟᱜᱼᱟ᱾ ᱟᱫᱚ ᱚᱱᱟ ᱠᱷᱟᱹᱛᱤᱨ ᱛᱮ ᱴᱷᱤᱠ ᱜᱮᱭᱟ, ᱨᱤᱥᱤᱵᱷ ᱦᱩᱭᱱᱟ, ᱴᱟᱠᱟᱭ ᱮᱢᱚᱜ ᱠᱟᱱᱟ, ᱢᱮᱱᱠᱷᱟᱱ ᱚᱱᱟ ᱨᱮᱭᱟᱜ ᱴᱮᱠᱥᱮᱥᱚᱱ ᱦᱩᱭᱩᱜ ᱫᱚᱨᱠᱟᱨᱚᱜ ᱠᱟᱱᱟ᱾ ᱦᱮᱸ᱾ ᱴᱮᱠᱥ ᱡᱩᱫᱤ ᱵᱟᱢ ᱮᱢᱟ ᱥᱮ, ᱮᱱᱠᱷᱟᱱ ᱮᱱᱴᱟᱭᱟᱨᱞᱤ ᱡᱟᱦᱟᱸ ᱛᱤᱱᱟᱹᱜ ᱜᱚᱵᱷᱚᱨᱱᱤᱝ ᱵᱚᱰᱤ ᱢᱮᱱᱟᱜᱼᱟ, ᱩᱱᱠᱩ ᱥᱟᱥᱯᱮᱠᱴ ᱨᱮᱠᱚ ᱛᱟᱦᱮᱱᱟ ᱟᱨ ᱦᱤᱡᱩᱜ ᱟᱠᱚ ᱡᱟᱦᱟᱸ ᱛᱤᱥ ᱜᱮ ᱚᱱᱟ ᱫᱚ᱾ ᱟᱫᱚ ᱩᱱᱠᱩ ᱠᱚᱫᱚ ᱚᱠᱚᱭ ᱠᱚ ᱠᱟᱱᱟ ᱠᱚ? ᱵᱟᱠᱚ ᱟᱸᱡᱚᱢᱟ ᱱᱩᱠᱩ᱾ ᱚᱱᱟ ᱫᱚ ᱱᱤᱛᱚᱝ ᱫᱷᱟᱹᱵᱤᱡ ᱵᱟᱝ, ᱚᱱᱟ ᱮᱠᱟᱣᱩᱱᱴ ᱨᱮᱫᱚ ᱚᱠᱚᱭ ᱠᱟᱱᱟ ᱠᱚ ᱵᱟᱝ ᱠᱟᱱᱟ ᱠᱚ, ᱚᱱᱟ ᱫᱚ ᱟᱹᱣᱨᱤ ᱯᱟᱛᱟ ᱵᱟᱭ ᱵᱟᱲᱟᱭᱚᱜ ᱠᱟᱱᱟ᱾ ᱢᱮᱱᱠᱷᱟᱱ ᱚᱱᱟ ᱫᱚ ᱡᱩᱫᱤ ᱡᱟᱦᱟᱸ ᱛᱤᱥ ᱱᱚᱣᱟ ᱤᱱᱵᱷᱮᱥᱴᱤᱜᱚᱜᱼᱟ, ᱚᱱᱟ ᱫᱚ ᱴᱮᱠᱥᱮᱥᱚᱱ ᱰᱤᱯᱟᱨᱴᱢᱮᱱᱴ ᱟᱨ ᱡᱟᱦᱟᱸ ᱤᱱᱵᱷᱮᱥᱴᱤᱜᱮᱥᱚᱱ ᱰᱤᱯᱟᱨᱴᱢᱮᱱᱴ ᱢᱮᱱᱟᱜ ᱠᱚ, ᱩᱱᱠᱩ ᱚᱱᱟ ᱠᱚ ᱠᱷᱚᱡᱽ ᱛᱚᱞᱟᱥ ᱫᱟᱲᱮᱭᱟᱜᱼᱟ᱾ ᱛᱟᱦᱞᱮ ᱛᱚ ᱞᱟᱹᱠᱛᱤ ᱠᱟᱱᱟ ᱱᱚᱣᱟ ᱵᱟᱵᱚᱛ ᱛᱮ ᱤᱱᱵᱷᱮᱥᱴᱤᱜᱮᱥᱚᱱ ᱨᱮᱱᱟᱜ᱾ ᱢᱮᱱᱠᱷᱟᱱ ᱤᱱᱠᱟᱢ ᱴᱮᱠᱥ ᱰᱤᱯᱟᱨᱴᱢᱮᱱᱴ ᱨᱮᱭᱟᱜ 26 AS, 26 AS ᱨᱮᱫᱚ ᱯᱩᱨᱟᱹ ᱠᱞᱤᱭᱟᱨ ᱧᱮᱞ ᱧᱟᱢᱚᱜ ᱠᱟᱱᱟ ᱡᱮ ᱛᱤᱥ ᱛᱤᱥ ᱴᱟᱠᱟ ᱦᱮᱡ ᱥᱮᱱᱚᱜ ᱠᱟᱱᱟ ᱚᱱᱟ ᱫᱚ᱾ ᱟᱭᱥᱣᱟ ᱨᱮᱭᱟᱜ ᱯᱮᱱ ᱠᱟᱨᱰ ᱛᱮ ᱦᱤᱡᱩᱜ ᱥᱮᱱᱚᱜᱼᱟ ᱚᱱᱟ ᱫᱚ᱾ ᱟᱭᱥᱣᱟ ᱨᱮᱭᱟᱜ ᱯᱮᱱ ᱠᱟᱨᱰ ᱛᱮ ᱡᱩᱫᱤ ᱤᱱᱠᱟᱢ ᱴᱮᱠᱥ ᱰᱤᱯᱟᱨᱴᱢᱮᱱᱴ ᱨᱮᱭᱟᱜ ᱡᱩᱫᱤ 26 AS ᱮᱢ ᱧᱮᱞᱟ, ᱮᱱᱠᱷᱟᱱ ᱚᱱᱟ ᱴᱟᱠᱟ ᱯᱩᱨᱟᱹ ᱛᱤᱥ ᱛᱤᱥ ᱨᱤᱥᱤᱵᱷᱚᱜ ᱠᱟᱱᱟ ᱟᱨ ᱚᱠᱟ ᱨᱤᱥᱤᱵᱷᱚᱜ ᱠᱟᱱᱟ, ᱢᱮᱱᱠᱷᱟᱱ ᱚᱱᱟ ᱥᱮᱱᱴᱨᱟᱞ ᱮᱠᱟᱣᱩᱱᱴ ᱫᱚ ᱵᱟᱝ ᱵᱚᱞᱚᱱᱚᱜ ᱠᱟᱱᱟ᱾ ᱥᱮᱱᱴᱨᱟᱞ ᱮᱠᱟᱣᱩᱱᱴ ᱦᱩᱭᱩᱜ ᱫᱚᱨᱠᱟᱨ ᱠᱟᱱᱟ, ᱡᱟᱦᱟᱸ ᱳᱭᱮᱥᱴ ᱵᱮᱝᱜᱚᱞ ᱨᱮ ᱢᱮᱱᱟᱜᱼᱟ, ᱠᱷᱚᱲᱚᱜᱽᱯᱩᱨ ᱨᱮ ᱢᱮᱱᱟᱜᱼᱟ, ᱚᱱᱟ ᱫᱚ ᱵᱟᱝ ᱦᱤᱡᱩᱜ ᱥᱮᱱᱚᱜ ᱠᱟᱱᱟ᱾ ᱮᱠᱟᱞ, ᱮᱠᱟᱞ᱾ ᱚᱠᱟ ᱴᱟᱠᱟ ᱚᱠᱟᱨᱮ ᱵᱚᱞᱚᱱ ᱠᱟᱱᱟ? ᱚᱱᱟ ᱥᱟᱥᱯᱮᱠᱴ ᱠᱟᱱᱟ ᱮᱱᱠᱷᱟᱱ ᱫᱚ ᱚᱱᱟ ᱫᱚ᱾ ᱮᱠᱟᱞ᱾ ᱠᱩᱠᱞᱤ ᱢᱟ ᱠᱟᱱ ᱜᱮ, ᱟᱹᱰᱤ ᱢᱟᱨᱟᱝ ᱠᱩᱠᱞᱤ ᱠᱟᱱᱟ᱾ ᱟᱨ ᱱᱚᱰᱮ ᱦᱚᱸ ᱟᱭᱢᱟ ᱜᱚᱴᱟᱝ ᱠᱩᱠᱞᱤ ᱢᱮᱱᱟᱜ ᱟᱠᱟᱫ ᱜᱮᱭᱟ᱾ ᱚᱱᱟ ᱵᱟᱵᱚᱫ ᱛᱮᱜᱮ ᱤᱧ ᱠᱷᱮᱨᱣᱟᱞ ᱵᱟᱹᱥᱤᱭᱟᱹ ᱜᱚᱢᱠᱮ ᱴᱷᱮᱱᱤᱧ ᱦᱤᱡᱩᱜᱼᱟ᱾ ᱠᱷᱮᱨᱣᱟᱞ ᱵᱟᱹᱥᱤᱭᱟᱹ ᱜᱚᱢᱠᱮ, ᱱᱚᱰᱮ ᱟᱨᱦᱚᱸ ᱢᱤᱫᱴᱟᱝ ᱠᱩᱠᱞᱤ, ᱞᱟᱦᱟ ᱦᱤᱞᱳᱜ ᱠᱷᱚᱱ ᱚᱱᱟ ᱨᱮᱱᱟᱜ ᱛᱮᱞᱟ ᱯᱟᱸᱡᱟ ᱦᱩᱭᱩᱜᱚᱜ ᱠᱟᱱᱟ᱾ ᱚᱱᱮ ᱡᱟᱦᱟᱸ ᱮᱠᱟᱰᱮᱢᱤ ᱠᱷᱚᱱ ᱡᱟᱦᱟᱸ ᱥᱤᱨᱯᱟᱹ ᱠᱚ ᱧᱟᱢᱚᱜᱼᱟ, ᱚᱱᱮ ᱚᱱᱟ ᱥᱤᱨᱯᱟᱹ ᱠᱚ ᱧᱟᱢ ᱨᱮᱱᱟᱜ ᱮᱥᱣᱟ ᱯᱟᱦᱴᱟ ᱠᱷᱚᱱ ᱡᱟᱦᱟᱱᱟᱜ ᱠᱤ ᱞᱚᱵᱤ ᱢᱮᱱᱟᱜ ᱟᱠᱟᱫᱟ? ᱱᱚᱝᱠᱟᱱᱟᱜ ᱠᱟᱛᱷᱟ ᱟᱸᱡᱚᱢ ᱟᱠᱟᱱᱟ᱾ ᱟᱪᱪᱷᱟ᱾ ᱦᱮᱸ, ᱚᱱᱟ ᱞᱟᱹᱭ ᱢᱟᱲᱟᱝ ᱱᱚᱣᱟᱴᱟᱜ ᱟᱨᱤᱧ ᱯᱷᱟᱨᱪᱟ ᱠᱟᱜ ᱜᱮ ᱡᱮ ᱦᱚᱸᱜᱼᱚᱭ ᱮᱠᱟᱣᱩᱱᱴ, ᱱᱚᱣᱟ ᱮᱠᱟᱣᱩᱱᱴ ᱡᱚᱠᱷᱚᱱ ᱜᱮ ᱱᱩᱠᱤᱱ ᱜᱚᱬᱮᱥ ᱴᱷᱟᱹᱠᱩᱨ ᱮᱵᱚᱝ ᱪᱚᱱᱰᱤᱪᱚᱨᱚᱱ ᱠᱤᱥᱠᱩ ᱛᱟᱹᱠᱤᱱ ᱡᱚᱠᱷᱚᱱ ᱨᱮᱱᱩᱣᱟᱞ ᱠᱮᱫᱟ ᱠᱤᱱ, ᱢᱮᱱᱫᱚ ᱨᱮᱱᱩᱣᱟᱞ ᱠᱟᱱᱟ ᱢᱮᱱᱛᱮ ᱫᱚ ᱚᱱᱟ ᱞᱟᱦᱟᱨᱮ ᱪᱟᱨᱴᱟᱨᱰ ᱮᱠᱟᱣᱩᱱᱴ ᱟᱛᱮᱫ ᱱᱚᱣᱟ ᱠᱚ ᱮᱠᱟᱣᱩᱱᱴ ᱱᱚᱣᱟ ᱯᱟᱥ ᱦᱚᱪᱚᱭ ᱦᱩᱭᱩᱜᱼᱟ, ᱛᱟᱨᱯᱚᱨᱮ ᱨᱮᱱᱩᱣᱟᱞ ᱦᱩᱭᱩᱜᱼᱟ᱾ ᱛᱟᱦᱞᱮ ᱡᱚᱠᱷᱚᱱ ᱪᱟᱨᱴᱟᱨᱰ ᱮᱠᱟᱣᱩᱱᱴ ᱟᱛᱮ ᱜᱚᱬᱮᱥ ᱴᱷᱟᱹᱠᱩᱨ ᱟᱨ ᱪᱚᱱᱰᱤᱪᱚᱨᱚᱱ ᱠᱤᱱ ᱨᱮᱱᱩᱣᱟᱞ ᱠᱮᱫᱟ, ᱛᱟᱦᱞᱮ ᱠᱷᱟᱱ ᱩᱱᱠᱤᱱ ᱴᱷᱮᱱ ᱫᱚ ᱴᱟᱠᱟ ᱥᱠᱮᱢ ᱨᱮᱱᱟᱜ ᱠᱟᱛᱷᱟ ᱜᱮ ᱵᱟᱝ ᱨᱟᱠᱟᱵ ᱠᱟᱱᱟ᱾ ᱛᱟᱦᱞᱮ ᱱᱩᱱᱟᱹᱜ ᱥᱮᱨᱢᱟ ᱡᱮ ᱡᱟᱦᱟᱸ ᱵᱟᱝ ᱨᱮᱱᱩᱣᱟᱞ ᱠᱟᱱ ᱛᱟᱦᱮᱸᱫ, ᱢᱮᱱᱫᱚ ᱵᱟᱝ ᱚᱰᱤᱴ ᱠᱟᱱ ᱛᱟᱦᱮᱸᱫ, ᱪᱟᱨᱴᱟᱨᱰ ᱮᱠᱟᱣᱩᱱᱴ ᱟᱛᱮ ᱵᱟᱝ ᱚᱰᱤᱴ ᱠᱟᱱ ᱛᱟᱦᱮᱸᱫ, ᱚᱱᱟ ᱜᱮᱛᱚ ᱤᱞᱤᱜᱮᱞ ᱠᱟᱱᱟ᱾ ᱢᱤᱫᱴᱮᱱ ᱥᱚᱝᱥᱛᱷᱟ ᱨᱮᱱᱟᱜ ᱯᱨᱚᱛᱮᱠ ᱵᱚᱪᱷᱚᱨ ᱟᱢ ᱪᱟᱨᱴᱟᱨᱰ ᱮᱠᱟᱣᱩᱱᱴ ᱟᱛᱮᱫ ᱮᱢ ᱚᱰᱤᱴ ᱦᱚᱪᱚᱭᱟ ᱟᱨ ᱚᱰᱤᱴ ᱛᱟᱭᱚᱢ ᱢᱮᱢᱵᱟᱨᱥ ᱴᱷᱮᱱ ᱮᱡᱤᱮᱢ ᱠᱟᱛᱮᱫ ᱟᱢᱮᱢ ᱥᱳᱭᱟ ᱟᱨ ᱚᱱᱟ ᱯᱚᱨᱮ ᱨᱮᱱᱩᱣᱟᱞ ᱦᱩᱭᱩᱜᱼᱟ᱾ ᱱᱚᱜᱼᱚ ᱠᱟᱱᱟ, ᱱᱚᱣᱟ ᱠᱟᱱᱟ ᱯᱨᱚᱛᱮᱠ ᱵᱚᱪᱷᱚᱨ ᱨᱮᱱᱟᱜ ᱨᱩᱞ᱾ ᱟᱨᱚ ᱢᱤᱫᱴᱮᱱ ᱤᱞᱤᱜᱮᱞ ᱫᱚ ᱱᱤᱭᱟᱹ ᱠᱟᱱᱟ ᱡᱮ ᱢᱤᱫᱴᱮᱱ ᱜᱚᱵᱷᱚᱨᱱᱤᱝ ᱵᱚᱰᱤ ᱢᱤᱫᱴᱮᱱ ᱥᱚᱝᱥᱛᱷᱟ ᱨᱮ ᱯᱚᱨ ᱯᱚᱨ ᱵᱟᱨᱭᱟ ᱴᱮᱱᱤᱭᱳᱨ ᱨᱮ ᱛᱟᱦᱮᱸ ᱫᱟᱲᱮᱭᱟᱜᱼᱟ᱾ ᱟᱫᱚ ᱢᱤᱫᱴᱮᱱ ᱥᱚᱝᱥᱛᱷᱟ ᱨᱮᱱᱟᱜ ᱴᱮᱱᱤᱭᱳᱨ ᱫᱚ ᱚᱠᱚᱭ ᱫᱚ ᱮᱠᱡᱤᱠᱤᱭᱩᱴᱤᱵᱷ ᱢᱮᱢᱵᱟᱨ 2 ᱥᱮᱨᱢᱟ ᱠᱚ ᱛᱟᱦᱮᱱᱟ, ᱚᱠᱚᱭ ᱫᱚ 3 ᱥᱮᱨᱢᱟ ᱠᱚ ᱛᱟᱦᱮᱱᱟ, ᱚᱠᱚᱭ ᱫᱚ ᱯᱨᱚᱛᱮᱠ ᱵᱚᱪᱷᱚᱨ 1 ᱥᱮᱨᱢᱟ ᱠᱟᱛᱮ ᱠᱚ ᱛᱟᱦᱮᱱᱟ᱾ ᱢᱤᱫᱴᱮᱱ ᱮᱠᱡᱤᱠᱤᱭᱩᱴᱤᱵᱷ ᱵᱚᱰᱤ ᱯᱚᱨ ᱯᱚᱨ ᱵᱟᱨᱭᱟ ᱴᱮᱱᱤᱭᱳᱨ ᱛᱟᱦᱮᱱ ᱯᱚᱨᱮ ᱫᱚ ᱟᱨ ᱛᱷᱟᱨᱰ ᱴᱮᱱᱤᱭᱳᱨ ᱫᱚ ᱵᱟᱝ ᱠᱚ ᱛᱟᱦᱮᱸ ᱫᱟᱲᱮᱭᱟᱜᱼᱟ᱾ ᱢᱮᱱᱠᱷᱟᱱ ᱱᱚᱣᱟ ᱟᱭᱥᱣᱟ ᱨᱮᱜᱮ ᱧᱮᱞ ᱠᱟᱱᱟ, ᱠᱚᱱᱴᱤᱱᱤᱭᱩ ᱢᱤᱫ ᱵᱟᱨ ᱦᱚᱲ ᱯᱨᱮᱥᱤᱰᱮᱱᱴ ᱟᱨ ᱥᱮᱠᱨᱮᱴᱟᱨᱤ 10 ᱵᱚᱪᱷᱚᱨ ᱠᱷᱚᱱ ᱦᱚᱸ ᱪᱮᱛᱟᱱ ᱦᱚᱭᱛᱳ ᱢᱮᱱᱟᱜ ᱠᱚᱣᱟ᱾ ᱱᱚᱣᱟ ᱫᱚ ᱵᱟᱝ ᱦᱩᱭ ᱫᱟᱲᱮᱭᱟᱜᱼᱟ᱾ ᱛᱟᱦᱮᱸ ᱠᱟᱱᱟ ᱠᱚ, ᱱᱚᱣᱟ ᱛᱚ ᱤᱞᱤᱜᱮᱞ᱾ ᱛᱤᱥ ᱦᱚᱸ ᱮᱡᱤᱮᱢ ᱨᱮ ᱚᱰᱤᱴ ᱵᱟᱝ ᱦᱩᱭ ᱠᱟᱱᱟ, ᱨᱮᱱᱩᱣᱟᱞ ᱵᱟᱝ ᱦᱩᱭ ᱠᱟᱱᱟ, ᱱᱚᱣᱟ ᱜᱚᱵᱷᱚᱨᱱᱤᱝ ᱵᱚᱰᱤ ᱵᱟᱝ ᱪᱮᱧᱡᱽ ᱠᱟᱱᱟ, ᱱᱚᱣᱟ ᱠᱚᱫᱚ ᱡᱚᱛᱚ ᱤᱞᱤᱜᱮᱞ ᱠᱟᱱᱟ᱾ ᱢᱮᱱᱠᱷᱟᱱ ᱡᱟᱦᱟᱸᱭ ᱠᱤᱱ ᱢᱩᱥᱠᱤᱞ ᱡᱟᱦᱟᱸ ᱠᱤᱪᱷᱩᱧ ᱵᱩᱡᱽ ᱠᱮᱫᱟ ᱡᱮ ᱜᱚᱬᱮᱥ ᱴᱷᱟᱹᱠᱩᱨ ᱟᱨ ᱪᱚᱱᱰᱤᱪᱚᱨᱚᱱ ᱛᱟᱹᱠᱤᱱ ᱨᱮᱱᱩᱣᱟᱞ ᱠᱮᱫᱟ ᱠᱤᱱ, ᱨᱮᱱᱩᱣᱟᱞ ᱨᱮᱱᱟᱜ ᱢᱟᱲᱟᱝ ᱨᱮ ᱩᱱᱤ ᱡᱟᱦᱟᱸ ᱯᱮᱱ ᱱᱟᱢᱵᱟᱨ, ᱚᱱᱟ ᱯᱮᱱ ᱱᱟᱢᱵᱟᱨ ᱛᱟᱦᱮᱸ ᱞᱮᱱᱠᱷᱟᱱ ᱡᱟᱦᱟᱸ ᱴᱷᱮᱱ ᱜᱮ ᱟᱢ ᱵᱮᱝᱠ ᱮᱠᱟᱣᱩᱱᱴ ᱮᱢ ᱠᱷᱩᱞᱟᱹᱣ, ᱚᱞ ᱚᱵᱷᱟᱨ ᱤᱱᱰᱤᱭᱟ, ᱟᱢ ᱯᱮᱱ ᱱᱟᱢᱵᱟᱨ ᱞᱟᱜᱟᱣ ᱢᱮ᱾ ᱟᱨ ᱯᱮᱱ ᱱᱟᱢᱵᱟᱨ ᱟᱛᱮᱫ ᱮᱠᱟᱣᱩᱱᱴ ᱮᱢ ᱠᱷᱩᱞᱟᱹᱣ ᱞᱮᱠᱷᱟᱱ ᱚᱱᱟ ᱮᱠᱟᱣᱩᱱᱴ ᱨᱮ ᱪᱟᱦᱮ ᱡᱟᱦᱟᱸ ᱨᱮᱜᱮ, ᱡᱟᱦᱟᱸ ᱥᱴᱮᱴ ᱨᱮᱜᱮ ᱛᱟᱦᱮᱸ ᱦᱚᱪᱚ, ᱚᱱᱟ ᱴᱟᱠᱟ ᱦᱮᱡ ᱞᱮᱱᱠᱷᱟᱱ ᱜᱮ ᱤᱱᱠᱟᱢ ᱴᱮᱠᱥ ᱰᱤᱯᱟᱨᱴᱢᱮᱱᱴ ᱫᱚ ᱦᱟᱭᱞᱟᱭᱤᱴᱚᱜᱼᱟ᱾ ᱦᱮᱸ, ᱟᱫᱚ ᱱᱚᱣᱟ ᱦᱟᱭᱞᱟᱭᱤᱴ ᱞᱮᱱᱠᱷᱟᱱ ᱟᱢ ᱯᱨᱚᱛᱮᱠ ᱵᱚᱪᱷᱚᱨ ᱚᱱᱟ ᱨᱮᱱᱟᱜ ᱴᱮᱠᱥ ᱮᱢᱚᱜ ᱦᱩᱭᱩᱜᱼᱟ᱾ ᱟᱨ ᱡᱟᱦᱟᱸᱭ ᱠᱚᱠᱚ ᱮᱢ ᱮᱫᱟ, ᱚᱱᱟ ᱠᱚ ᱵᱷᱤᱛᱨᱤ ᱨᱮ 80G facility, ᱡᱟᱦᱟᱸᱭ ᱠᱚ ᱴᱟᱴᱟ ᱠᱳᱢᱯᱟᱱᱤ ᱥᱮ ᱡᱟᱦᱟᱸᱭ ᱜᱮ 80G facility ᱢᱮᱱᱟᱜ ᱛᱟᱠᱚᱣᱟ, ᱩᱱᱠᱩ ᱴᱟᱠᱟ ᱠᱚ ᱰᱳᱱᱮᱴ ᱞᱮᱠᱷᱟᱱ ᱩᱱᱠᱩ ᱤᱱᱠᱟᱢ ᱴᱮᱠᱥ ᱨᱮᱱᱟᱜ ᱪᱷᱟᱲ ᱠᱚ ᱧᱟᱢᱟ᱾ ᱢᱮᱱᱠᱷᱟᱱ ᱟᱢ ᱩᱱᱠᱩ ᱪᱷᱟᱲ ᱠᱚ ᱧᱟᱢᱟ, ᱟᱨ ᱡᱟᱦᱟᱸᱭ ᱦᱟᱛᱟᱣ ᱮᱫᱟᱭ ᱩᱱᱤ ᱫᱚ ᱴᱮᱠᱥ ᱨᱤᱴᱟᱨᱱ ᱵᱟᱭ ᱯᱷᱟᱭᱤᱞᱟ, ᱱᱚᱣᱟ ᱫᱚ ᱤᱞᱤᱜᱮᱞ᱾ ᱱᱚᱣᱟ ᱫᱚ ᱤᱞᱤᱜᱮᱞ ᱠᱟᱱᱟ᱾ ᱱᱚᱣᱟ ᱤᱱᱵᱷᱮᱥᱴᱤᱜᱮᱥᱚᱱ ᱞᱮᱱᱠᱷᱟᱱ ᱢᱤᱫᱴᱟᱝ ᱢᱟᱨᱟᱝ ᱤᱭᱟᱹ ᱦᱤᱡᱩᱜᱼᱟ᱾ ᱱᱩᱱᱟᱹᱜ ᱫᱤᱱ ᱫᱷᱚᱨᱮ ᱡᱟᱦᱟᱸᱭ ᱠᱚ 80G facility ᱠᱚ ᱦᱟᱛᱟᱣ ᱠᱟᱫᱟ, ᱚᱛᱷᱚᱪᱚ ᱡᱟᱦᱟᱸᱭ ᱴᱟᱠᱟᱭ ᱧᱟᱢ ᱠᱮᱫᱟᱭ, ᱦᱮᱸ, ᱰᱳᱱᱟᱨ ᱮᱢ ᱠᱮᱫᱟᱭ, ᱢᱮᱱᱠᱷᱟᱱ ᱚᱱᱟ ᱴᱟᱠᱟ ᱨᱮᱱᱟᱜ ᱟᱢ ᱦᱤᱥᱟᱹᱵ ᱚᱰᱤᱴ ᱠᱟᱛᱮ ᱵᱟᱢ ᱩᱫᱩᱜ ᱠᱟᱫᱟ, ᱪᱟᱨᱴᱟᱨᱰ ᱮᱠᱟᱣᱩᱱᱴ ᱠᱟᱛᱮ ᱵᱟᱢ ᱨᱤᱱᱩᱣᱟᱞ ᱠᱟᱫᱟ, ᱱᱚᱣᱟ ᱫᱚ ᱴᱳᱴᱟᱞᱤ ᱤᱞᱤᱜᱮᱞ ᱠᱟᱱᱟ᱾ ᱟᱨ ᱱᱤᱭᱟᱹ ᱯᱚᱨᱮ ᱫᱚᱥᱟᱨ ᱤᱧ ᱡᱟᱦᱟᱸ ᱟᱢᱟᱜ ᱠᱟᱛᱷᱟᱢ ᱞᱟᱹᱭ ᱮᱫᱟ ᱡᱮ ᱦᱚᱸᱜᱼᱚᱭ ᱡᱮ ᱡᱟᱦᱟᱸ ᱠᱚ ᱞᱚᱵᱤ ᱨᱮᱱᱟᱜ ᱪᱮᱫ ᱮᱣᱟᱨᱰ ᱯᱷᱮᱣᱟᱨᱰ ᱠᱚ ᱮᱢ ᱦᱩᱭᱩᱜ ᱠᱟᱱᱟ, ᱱᱚᱣᱟ ᱨᱮᱭᱟᱜ ᱡᱚᱠᱷᱚᱱ ᱜᱮ ᱟᱵᱚᱣᱟᱜ ᱥᱟᱱᱛᱟᱲᱤ ᱯᱟᱹᱨᱥᱤ 8 ᱥᱤᱰᱩᱞ ᱮᱱᱟ, 8 ᱥᱤᱰᱩᱞ ᱛᱟᱭᱚᱢ ᱜᱮ ᱯᱨᱚᱛᱮᱠ ᱯᱟᱹᱨᱥᱤ ᱨᱮ ᱡᱮᱞᱮᱠᱟ ᱚᱱᱟ ᱥᱟᱦᱤᱛᱛᱚ ᱮᱠᱟᱰᱮᱢᱤ ᱨᱮ ᱥᱮᱞᱮᱫ ᱠᱚ ᱦᱩᱭᱩᱜᱼᱟ, ᱚᱱᱟ ᱞᱮᱠᱟᱛᱮ ᱱᱚᱣᱟ ᱥᱟᱱᱛᱟᱲᱤ ᱯᱟᱹᱨᱥᱤ ᱨᱮᱱ ᱡᱟᱦᱟᱸᱭ ᱠᱚᱠᱚ ᱮᱥᱳᱥᱤᱭᱮᱥᱚᱱ ᱠᱟᱱᱟ, ᱱᱩᱠᱩ ᱠᱚ ᱜᱚᱵᱷᱚᱨᱱᱤᱝ ᱵᱚᱰᱤ, ᱵᱤᱵᱷᱤᱱᱱᱚ ᱮᱰᱵᱟᱭᱥᱟᱨᱤ ᱵᱳᱨᱰ ᱱᱚᱣᱟ ᱛᱮᱭᱟᱨᱚᱜᱼᱟ᱾ ᱱᱚᱣᱟ ᱛᱮᱭᱟᱨ ᱞᱮᱱᱟ᱾ ᱱᱚᱣᱟ ᱛᱮᱭᱟᱨ ᱨᱮᱱᱟᱜ ᱢᱤᱫᱴᱮᱱ ᱥᱤᱥᱴᱮᱢ ᱢᱮᱱᱟᱜᱼᱟ᱾ ᱱᱚᱣᱟ ᱥᱤᱥᱴᱮᱢ ᱵᱟᱵᱚᱛ ᱤᱧ ᱢᱟᱱᱮ ᱤᱧ ᱚᱞ ᱟᱠᱟᱫᱟ, ᱜᱚᱱᱮᱥ ᱴᱷᱟᱠᱩᱨ ᱛᱟᱹᱠᱤᱱ ᱟᱹᱰᱤ ᱢᱚᱡᱽ ᱠᱤᱱ ᱵᱟᱲᱟᱭᱟ᱾ ᱟᱵᱟᱨ ᱱᱚᱜᱼᱚᱭ ᱡᱮ ᱡᱟᱦᱟᱸ ᱥᱠᱮᱢ, ᱤᱧ ᱛᱚ ᱡᱚᱠᱷᱚᱱ ᱜᱮ ᱱᱚᱣᱟ ᱨᱮ ᱠᱤᱪᱷᱩ ᱪᱟᱞᱟᱠᱤ ᱦᱩᱭ ᱠᱟᱱᱟ᱾ ᱪᱮᱫ ᱞᱮᱠᱟ ᱪᱟᱞᱟᱠᱤ ᱦᱩᱭ ᱠᱟᱱᱟ? ᱠᱤᱪᱷᱩ ᱠᱤᱪᱷᱩ ᱦᱚᱲ ᱱᱚᱣᱟ ᱱᱤᱛᱚᱝ ᱦᱚᱸ ᱢᱮᱱᱟᱜᱼᱟ ᱡᱮ 8 ᱥᱤᱰᱩᱞ ᱢᱟᱱᱮ ᱡᱟᱦᱟᱸᱭ ᱠᱚ ᱵᱤᱵᱷᱤᱱᱱᱚ ᱪᱤᱠᱤ ᱨᱮᱱᱟᱜ ᱠᱚ ᱟᱱᱫᱳᱞᱚᱱ ᱠᱟᱫᱟ, ᱱᱚᱣᱟ ᱠᱷᱟᱹᱛᱤᱨ ᱛᱮ ᱟᱵᱚ ᱵᱚᱱ ᱡᱩᱢᱤᱫ ᱠᱟᱱᱟ, ᱢᱤᱫᱴᱮᱱ ᱥᱮᱱᱴᱤᱢᱮᱱᱴ ᱠᱟᱱᱟ, ᱤᱢᱳᱥᱚᱱᱟᱞ ᱠᱟᱱᱟ, ᱱᱚᱣᱟ ᱠᱚ ᱟᱹᱰᱤ ᱠᱟᱹᱢᱤ ᱠᱟᱱᱟ᱾ ᱢᱮᱱᱠᱷᱟᱱ ᱥᱟᱱᱛᱟᱲᱤ ᱯᱟᱹᱨᱥᱤ 8 ᱥᱤᱰᱩᱞ ᱠᱟᱱᱟ, ᱚᱞᱪᱤᱠᱤ ᱫᱚ ᱵᱟᱝ 8 ᱥᱤᱰᱩᱞᱚᱜᱼᱟ᱾ ᱢᱮᱱᱠᱷᱟᱱ ᱠᱤᱪᱷᱩ ᱠᱤᱪᱷᱩ ᱱᱤᱛᱚᱝ ᱦᱚᱸ ᱱᱚᱝᱠᱟᱱᱟᱜ ᱪᱟᱹᱞᱩ ᱠᱷᱟᱹᱛᱤᱨ ᱛᱮ ᱱᱩᱠᱩ ᱠᱤᱪᱷᱩ ᱥᱩᱵᱤᱫᱷᱟ ᱦᱟᱛᱟᱣ ᱞᱟᱹᱜᱤᱫ ᱟᱹᱰᱤ ᱠᱤᱪᱷᱩ ᱪᱟᱞᱟᱠᱤ ᱦᱩᱭ ᱞᱮᱱᱟ᱾ ᱚᱱᱮ ᱚᱱᱟ ᱡᱮ ᱡᱟᱦᱟᱸᱭ ᱠᱚ ᱮᱰᱵᱟᱭᱥᱟᱨᱤ ᱵᱳᱨᱰ ᱠᱟᱱᱟ ᱠᱚ, ᱩᱱᱠᱩ ᱠᱚ ᱰᱤᱥᱤᱥᱚᱱ ᱠᱮᱫᱟ᱾ ᱠᱟᱨᱚᱱ ᱡᱚᱠᱷᱚᱱ ᱜᱮ ᱥᱟᱦᱤᱛᱛᱚ ᱮᱠᱟᱰᱮᱢᱤ ᱢᱤᱫᱴᱮᱱ ᱢᱤᱫᱴᱮᱱ ᱯᱟᱹᱨᱥᱤ ᱨᱮᱱᱟᱜ ᱢᱤᱫᱴᱮᱱ ᱮᱰᱵᱷᱟᱭᱥᱟᱨᱤ ᱵᱳᱨᱰ ᱮ ᱵᱮᱱᱟᱣ ᱠᱚᱣᱟᱭ, ᱩᱱᱠᱩ ᱵᱳᱨᱰ ᱠᱚ ᱟᱠᱚᱣᱟᱜ ᱯᱟᱹᱨᱥᱤ ᱩᱛᱱᱟᱹᱣ ᱞᱟᱹᱜᱤᱫ ᱛᱮ ᱪᱮᱫ ᱪᱮᱫ ᱪᱤᱠᱟᱹ ᱦᱩᱭᱩᱜ ᱛᱟᱠᱚᱣᱟ, ᱩᱱᱠᱩ ᱠᱚ ᱪᱮᱫ ᱞᱮᱠᱟ ᱠᱟᱛᱮ ᱞᱟᱦᱟᱜᱼᱟ, ᱩᱱᱠᱩ ᱠᱚ ᱚᱱᱟ ᱜᱚᱴᱟ ᱠᱟᱛᱮ ᱜᱮ ᱥᱟᱦᱤᱛᱛᱚ ᱮᱠᱟᱰᱮᱢᱤ ᱠᱷᱚᱱ ᱜᱚᱲᱚ ᱥᱚᱯᱚᱦᱚᱫ ᱮᱵᱚᱝ ᱠᱟᱹᱢᱤ ᱦᱚᱨᱟ ᱠᱚ ᱦᱟᱛᱟᱣᱟ᱾ ᱢᱮᱱᱠᱷᱟᱱ ᱱᱩᱠᱩ ᱫᱚ ᱦᱚᱸᱜᱼᱚ ᱱᱟ ᱚᱞᱪᱤᱠᱤ ᱨᱮᱱᱟᱜ ᱢᱤᱫᱴᱮᱱ ᱥᱮᱱᱴᱤᱢᱮᱱᱴ, ᱤᱢᱳᱥᱮᱱ, ᱱᱚᱣᱟ ᱠᱚ ᱠᱟᱡᱮ ᱞᱟᱜᱟᱣ ᱠᱟᱛᱮ ᱠᱤᱪᱷᱩ ᱩᱱ ᱥᱚᱢᱚᱭ ᱫᱚ, ᱢᱟᱱᱮ 2005 ᱩᱱ ᱦᱟᱹᱵᱤᱡ ᱫᱚ ᱚᱞᱪᱤᱠᱤ ᱛᱮ ᱟᱵᱚᱣᱟᱜ ᱥᱟᱦᱤᱛᱛᱚ ᱯᱨᱚᱰᱟᱠᱥᱚᱱ ᱟᱹᱰᱤ ᱠᱚᱢ ᱜᱮᱭᱟ᱾ ᱢᱮᱱᱠᱷᱟᱱ ᱤᱢᱳᱥᱚᱱ ᱢᱮᱱᱟᱜᱼᱟ᱾ ᱢᱮᱱᱠᱷᱟᱱ ᱮᱴᱟᱜ ᱮᱴᱟᱜ ᱪᱤᱠᱤ ᱛᱮ ᱫᱚ ᱟᱹᱰᱤ ᱞᱟᱦᱟᱣ ᱠᱟᱱᱟ, ᱟᱹᱰᱤ ᱵᱷᱟᱹᱜᱤ ᱵᱷᱟᱹᱜᱤ ᱚᱱᱚᱞᱤᱭᱟᱹ, ᱥᱮᱬᱟ ᱥᱮᱬᱟ ᱚᱱᱚᱞᱤᱭᱟᱹ, ᱟᱹᱰᱤ ᱜᱟᱱ ᱫᱟᱢᱟᱱ ᱫᱟᱢᱟᱱ ᱯᱩᱛᱷᱤ ᱩᱱᱦᱚᱸ ᱢᱮᱱᱟᱜ ᱠᱚᱣᱟ᱾ ᱢᱮᱱᱠᱷᱟᱱ ᱱᱩᱠᱩ ᱡᱟᱦᱟᱸᱭ ᱠᱚ ᱟᱱᱫᱳᱞᱚᱱ ᱨᱮᱱ ᱦᱚᱲᱟᱜ ᱤᱢᱳᱥᱚᱱᱟᱞ ᱨᱮᱱᱟᱜ ᱥᱟᱯᱳᱨᱴ ᱦᱟᱛᱟᱣ ᱠᱟᱛᱮ, ᱩᱱᱠᱩ ᱠᱚᱣᱟᱜ ᱥᱮᱱᱴᱤᱢᱮᱱᱴ ᱦᱟᱛᱟᱣ ᱠᱟᱛᱮ ᱠᱤᱪᱷᱩ ᱦᱚᱸ ᱚᱱᱠᱟᱱ ᱠᱚᱢ, ᱢᱟᱱᱮ ᱠᱚᱢ ᱯᱩᱛᱷᱤ ᱧᱮᱞ, ᱱᱚᱝᱠᱟᱱᱟᱜ ᱧᱮᱞᱟ ᱡᱮ ᱡᱟᱦᱟᱸ ᱥᱟᱦᱤᱛᱛᱚ ᱮᱠᱟᱰᱮᱢᱤ ᱥᱤᱨᱯᱟᱹ ᱠᱚ ᱧᱟᱢ ᱠᱟᱜ, ᱚᱠᱚᱭ ᱫᱚ ᱢᱤᱫᱴᱮᱱ ᱜᱮ ᱯᱩᱛᱷᱤᱭ ᱪᱷᱟᱯᱟᱣ ᱠᱟᱫᱟ᱾ ᱟᱨ ᱟᱹᱰᱤ ᱟᱹᱰᱤ ᱠᱳᱣᱟᱞᱤᱴᱤ ᱛᱮᱦᱚᱸ ᱟᱹᱰᱤ ᱱᱤᱠᱚᱢ ᱜᱮᱭᱟ᱾ ᱡᱟᱦᱟᱸ ᱦᱚᱛᱮᱡ ᱛᱮ ᱱᱚᱝᱠᱟ ᱧᱮᱞ ᱠᱟᱱ, ᱚᱱᱟ ᱛᱟᱭᱚᱢ ᱡᱟᱦᱟᱸᱭ ᱠᱚᱠᱚ ᱮᱠᱟᱰᱮᱢᱤ ᱥᱤᱨᱯᱟᱹ ᱠᱚ ᱧᱟᱢ ᱠᱟᱫᱟ, ᱟᱹᱰᱤ ᱫᱩᱠ ᱨᱮᱭᱟᱜ ᱠᱟᱛᱷᱟ, ᱞᱟᱡᱟᱣ ᱨᱮᱭᱟᱜ ᱠᱟᱛᱷᱟ, ᱚᱱᱟ ᱯᱚᱨᱮ ᱢᱤᱫᱴᱮᱱ ᱯᱩᱛᱷᱤ ᱦᱚᱸ ᱵᱟᱭ ᱪᱷᱟᱯᱟ ᱫᱟᱲᱮᱭᱟᱜ ᱠᱟᱱᱟ᱾ ᱚᱱᱠᱟᱱ ᱠᱚ ᱮᱠᱟᱰᱮᱢᱤ ᱥᱤᱨᱯᱟᱹ ᱫᱚ ᱢᱤᱫᱴᱮᱱ ᱥᱮᱱᱴᱤᱢᱮᱱᱴ ᱱᱩᱱᱟᱹᱜ ᱢᱟᱹᱱ ᱟᱱᱟᱜ ᱠᱟᱱᱟ᱾ ᱢᱮᱱᱠᱷᱟᱱ ᱥᱟᱱᱛᱟᱲᱤ ᱯᱟᱹᱨᱥᱤ ᱨᱮ ᱱᱩᱠᱩ ᱠᱤᱪᱷᱩ ᱪᱟᱞᱟᱠᱤ ᱠᱟᱛᱮ ᱱᱤᱡᱮ ᱧᱟᱢ ᱞᱟᱹᱜᱤᱫ ᱛᱮ ᱱᱚᱝᱠᱟ ᱠᱚ ᱮᱦᱚᱵ ᱮᱱᱟ᱾ ᱟᱪᱪᱷᱟ, ᱚᱱᱮ ᱡᱮ ᱮᱦᱚᱵ ᱮᱱᱟ, ᱚᱱᱟ ᱯᱚᱨᱮ ᱡᱮ ᱮᱠᱫᱚᱢ ᱱᱚᱝᱠᱟ ᱢᱮᱱᱟᱜ ᱠᱚᱣᱟ, ᱧᱩᱛᱩᱢ ᱵᱟᱹᱧ ᱧᱩᱢᱟ, ᱢᱮᱱᱠᱷᱟᱱ ᱡᱚᱛᱚ ᱦᱚᱲ ᱯᱮ ᱵᱩᱡᱟ, ᱩᱱᱠᱤᱱ ᱮᱨᱟ ᱦᱮᱨᱮᱞ ᱠᱤᱱ ᱧᱟᱢ ᱠᱮᱫᱟ᱾ ᱟᱞᱮ ᱛᱚᱵᱮ 70 ᱫᱚᱥᱚᱠ, 80 ᱫᱚᱥᱚᱠ, 90 ᱫᱚᱥᱚᱠ ᱦᱚᱸ ᱩᱱᱠᱩᱣᱟᱜ ᱚᱞ ᱵᱟᱝ ᱧᱮᱞ ᱟᱠᱟᱱᱟ᱾ ᱡᱟᱦᱟᱸᱭ ᱠᱚ ᱱᱚᱣᱟ 2000 ᱯᱚᱨᱮ ᱠᱚ ᱚᱞ ᱮᱫᱟ, ᱩᱱᱠᱩ ᱮᱠᱟᱰᱮᱢᱤ ᱥᱤᱨᱯᱟᱹ ᱠᱚ ᱧᱟᱢ ᱠᱮᱫᱟ᱾ ᱚᱛᱷᱚᱪᱚ ᱡᱟᱦᱟᱸᱭ 70 ᱫᱚᱥᱚᱠ ᱥᱮ ᱚᱱᱟ ᱢᱟᱲᱟᱝ ᱠᱷᱚᱱ ᱠᱚ ᱚᱞ ᱠᱚᱣᱟ, ᱩᱱᱠᱩ ᱠᱚ ᱡᱮᱣᱮᱫ ᱛᱟᱦᱮᱸ ᱨᱮ ᱵᱷᱟᱹᱜᱤ ᱵᱷᱟᱹᱜᱤ ᱵᱳᱭ ᱯᱩᱛᱷᱤ ᱠᱚ ᱚᱰᱚᱠ ᱮᱱᱟ, ᱩᱱᱠᱩ ᱠᱚ ᱠᱷᱟᱹᱞᱤ ᱵᱟᱫ ᱦᱩᱭ ᱮᱱᱟ ᱚᱞᱪᱤᱠᱤ ᱥᱠᱨᱤᱯᱴ ᱠᱷᱟᱹᱛᱤᱨ ᱛᱮ᱾ ᱟᱨ ᱱᱩᱠᱩ ᱚᱞᱪᱤᱠᱤ ᱥᱠᱨᱤᱯᱴ ᱩᱫᱩᱜ ᱠᱟᱛᱮ ᱱᱚᱜᱼᱚ ᱱᱚᱝᱠᱟᱱ, ᱢᱟᱱᱮ ᱮᱨᱟ ᱦᱮᱨᱮᱞ ᱠᱚ ᱧᱟᱢ ᱠᱮᱫᱟ, ᱚᱠᱚᱭ ᱠᱚ ᱫᱟᱹᱭ ᱛᱮᱧᱟᱝ ᱠᱚ ᱧᱟᱢ ᱠᱮᱫᱟ, ᱚᱠᱚᱭ ᱠᱚ ᱢᱟᱱᱮ ᱱᱚᱝᱠᱟᱱ ᱥᱟᱹᱜᱟᱹᱭᱟᱱ ᱠᱚ, ᱱᱚᱝᱠᱟ ᱡᱟᱦᱟᱸᱭ ᱠᱚᱫᱚ 90 ᱫᱚᱥᱚᱠ ᱨᱮᱦᱚᱸ ᱚᱞ ᱵᱟᱹᱱᱩᱜ ᱛᱟᱠᱚᱣᱟ ᱢᱤᱫᱴᱮᱱ ᱯᱩᱛᱷᱤ᱾ ᱚᱠᱚᱭ ᱠᱚᱫᱚ ᱱᱚᱝᱠᱟᱱ ᱟᱨᱦᱚᱸ ᱡᱟᱦᱟᱸᱭ ᱠᱚ ᱡᱟᱦᱟᱸ ᱢᱮᱱ ᱡᱟᱦᱟᱸ ᱥᱟᱦᱤᱛᱛᱚ ᱮᱠᱟᱰᱮᱢᱤ ᱱᱚᱣᱟ ᱨᱮ ᱱᱚᱜᱼᱚ ᱱᱚᱝᱠᱟᱱᱟᱜ ᱠᱚᱞᱚᱝᱠᱚ ᱡᱚᱱᱚᱠ ᱠᱟᱱᱟ᱾ ᱟᱨᱦᱚᱸ ᱚᱠᱚᱭ ᱠᱚᱫᱚ ᱵᱟᱝᱞᱟ ᱥᱠᱨᱤᱯᱴ ᱨᱮᱱᱟᱜ ᱵᱟᱝᱠᱷᱟᱱ ᱫᱮᱵᱽᱱᱟᱜᱚᱨᱤ ᱥᱠᱨᱤᱯᱴ ᱨᱮᱱᱟᱜ ᱱᱚᱣᱟ ᱠᱚᱜᱮ ᱟᱵᱟᱨ ᱚᱞᱪᱤᱠᱤ ᱛᱮ ᱚᱞ, ᱪᱷᱟᱯᱟ ᱫᱚᱦᱲᱟ ᱠᱟᱛᱮ ᱥᱤᱨᱯᱟᱹ ᱠᱚ ᱧᱟᱢ ᱠᱟᱫᱟ᱾ ᱟᱵᱟᱨ ᱚᱱᱟ ᱠᱚ ᱯᱩᱛᱷᱤ ᱡᱮᱢ ᱯᱟᱲᱦᱟᱣᱟ, ᱚᱱᱠᱟ ᱦᱚᱸ ᱵᱟᱝ ᱧᱟᱢᱚᱜᱼᱟ᱾ ᱯᱩᱛᱷᱤ ᱫᱚᱠᱟᱱ ᱨᱮᱦᱚᱸ ᱵᱟᱝ ᱧᱟᱢᱚᱜᱼᱟ᱾ ᱚᱠᱚᱭ ᱫᱚᱠᱚ ᱞᱟᱹᱭᱟ, ᱵᱟᱝ ᱧᱟᱢᱚᱜ ᱠᱟᱱᱟ, ᱚᱠᱚᱭ ᱫᱚᱠᱚ ᱞᱟᱹᱭᱟ 100 ᱵᱳᱭ, ᱚᱠᱚᱭ ᱫᱚᱠᱚ ᱞᱟᱹᱭᱟ 50 ᱵᱳᱭ, ᱮᱵᱚᱝ ᱢᱚᱪᱟ ᱢᱚᱪᱟ ᱛᱮ ᱞᱟᱹᱭ ᱠᱟᱛᱮ ᱠᱚ ᱞᱟᱹᱭ ᱞᱟᱹᱭ ᱛᱮᱠᱚ ᱮᱠᱟᱰᱮᱢᱤ ᱠᱚ, ᱱᱚᱝᱠᱟᱱ ᱢᱤᱢᱤᱫ ᱦᱚᱲ ᱜᱮ ᱵᱟᱨᱭᱟ ᱯᱮᱭᱟ ᱦᱚᱸᱠᱚ ᱧᱟᱢ ᱮᱫᱟ᱾ ᱟᱫᱚ ᱥᱟᱵᱷᱟᱵᱤᱠ ᱠᱟᱱᱟ᱾ ᱮᱠᱟᱞ, ᱚᱸᱰᱮ ᱠᱷᱮᱨᱣᱟᱞ ᱵᱟᱹᱥᱭᱟᱹ ᱜᱚᱢᱠᱮ, ᱢᱤᱫᱴᱟᱝ ᱠᱟᱛᱷᱟᱧ ᱡᱩᱴᱤᱡ ᱛᱚᱨᱟᱣᱟᱜᱼᱟ, ᱡᱮ ᱦᱚᱸᱜᱼᱚᱭ ᱡᱮ ᱧᱟᱢ ᱮᱫᱟ ᱠᱚ, ᱥᱤᱨᱯᱟᱹ ᱠᱚ ᱧᱟᱢ ᱮᱫᱟ, ᱦᱚᱭᱛᱳ ᱩᱱᱤᱭᱟᱜ ᱵᱮᱥᱤ ᱯᱩᱛᱷᱤ ᱵᱟᱹᱱᱩᱜ ᱟᱠᱟᱫ ᱛᱟᱭᱟ, ᱟᱨ ᱯᱟᱹᱴᱷᱩᱣᱟᱹ ᱢᱚᱱᱮ ᱨᱮ ᱱᱚᱣᱟ ᱛᱮᱛᱟᱝ ᱢᱮᱱᱟᱜ ᱟᱠᱟᱫᱟ ᱡᱮ ᱥᱤᱨᱯᱟᱹᱭ ᱧᱟᱢ ᱟᱠᱟᱫᱟ, ᱚᱱᱟ ᱯᱩᱛᱷᱤ ᱯᱟᱲᱦᱟᱣ ᱦᱩᱭᱩᱜᱼᱟ, ᱢᱮᱱᱠᱷᱟᱱ ᱚᱱᱮ ᱩᱱᱠᱩ ᱯᱟᱲᱦᱟᱣ ᱵᱟᱝ ᱠᱚ ᱧᱟᱢ ᱮᱫᱟ, ᱚᱱᱟ ᱯᱩᱛᱷᱤ ᱵᱟᱝ ᱠᱚ ᱧᱟᱢ ᱮᱫᱟ᱾ ᱚᱱᱟ ᱥᱟᱶ ᱥᱟᱶᱛᱮ ᱟᱨᱦᱚᱸ ᱢᱤᱫᱴᱟᱝ ᱠᱩᱠᱞᱤ ᱱᱚᱰᱮ ᱤᱧᱤᱧ ᱥᱮᱞᱮᱫ ᱛᱚᱨᱟᱣᱟ, ᱦᱚᱸᱜᱼᱚᱭ ᱡᱮ ᱟᱢᱮᱢ ᱢᱮᱱᱫᱟ ᱡᱮ ᱩᱱᱤᱭᱟᱜ ᱵᱳᱭ ᱦᱚᱭᱛᱳ ᱵᱟᱝ ᱪᱷᱟᱯᱟᱣ ᱟᱠᱟᱱ ᱛᱟᱭᱟ, ᱵᱟᱝ ᱧᱮᱞ ᱧᱟᱢ ᱠᱟᱱᱟ, ᱢᱤᱫᱴᱤᱡ ᱮ ᱚᱞ ᱠᱮᱫᱟ, ᱚᱱᱟ ᱨᱮᱜᱮᱭ ᱧᱟᱢ ᱠᱮᱫᱟᱭ, ᱚᱱᱟ ᱦᱚᱸ ᱢᱤᱫᱴᱤᱡ ᱚᱲᱟᱜ ᱨᱮᱱ ᱮᱨᱟ ᱦᱮᱨᱮᱞ ᱜᱩᱛᱤ ᱠᱟᱹᱲᱢᱤ ᱡᱚᱛᱚ ᱠᱚ ᱧᱟᱢ ᱠᱮᱫᱟ᱾ ᱤᱧ ᱵᱟᱛᱟᱣ ᱠᱤᱫᱟᱹᱧ, ᱴᱷᱤᱠ ᱜᱮᱭᱟ, ᱡᱚᱛᱚ ᱠᱚ ᱧᱟᱢ ᱠᱮᱫᱟ᱾ ᱛᱟᱦᱞᱮ ᱦᱚᱸᱜᱼᱚᱭ ᱱᱚᱣᱟ ᱮᱣᱟᱨᱰ ᱵᱟᱪᱷᱱᱟᱣ ᱨᱮ ᱡᱟᱦᱟᱸᱭ ᱡᱩᱨᱤ ᱵᱳᱨᱰ ᱢᱮᱱᱟᱜ ᱟᱠᱟᱫ ᱠᱚᱣᱟ, ᱩᱱᱠᱩ ᱛᱤᱱᱟᱹᱜ ᱱᱤᱨᱚᱯᱮᱠᱠᱷᱚ ᱵᱷᱟᱵ ᱛᱮᱠᱚ ᱵᱤᱪᱟᱹᱨᱟ, ᱱᱚᱣᱟ ᱵᱟᱵᱚᱛ ᱟᱢᱟᱜ ᱪᱮᱫ ᱢᱚᱱᱮ ᱦᱩᱭᱩᱜᱼᱟ? ᱛᱤᱥ ᱦᱚᱸ ᱵᱟᱝ᱾ ᱡᱩᱨᱤ ᱵᱤᱪᱟᱹᱨ ᱞᱟᱹᱜᱤᱫ ᱛᱮ ᱜᱨᱟᱣᱩᱱᱰ ᱞᱮᱵᱮᱞ ᱨᱮ ᱤᱧ ᱴᱷᱮᱱ ᱦᱚᱸ ᱪᱤᱴᱷᱤ ᱦᱮᱡ ᱞᱮᱱᱟ᱾ ᱚᱱᱟ ᱪᱤᱴᱷᱤ ᱨᱮ ᱱᱚᱝᱠᱟ ᱠᱟᱱᱟ ᱡᱮ ᱡᱟᱦᱟᱸᱭ ᱠᱚ ᱡᱩᱨᱤ ᱠᱚᱠᱚ, ᱚᱱᱟ ᱫᱚ ᱮᱠᱫᱚᱢ ᱟᱭᱳᱣᱟᱥ ᱠᱷᱟᱹᱞᱤ ᱠᱚᱠᱚ ᱧᱩᱢᱮᱫ ᱠᱚᱣᱟ᱾ ᱢᱮᱱᱠᱷᱟᱱ ᱤᱧ ᱴᱷᱮᱱ ᱡᱚᱠᱷᱚᱱ ᱪᱤᱴᱷᱤ ᱦᱮᱡ ᱞᱮᱱᱟ, ᱤᱧ ᱩᱱ ᱥᱚᱢᱚᱭ ᱥᱟᱦᱤᱛᱛᱚ ᱮᱠᱟᱰᱮᱢᱤ ᱢᱤᱫᱴᱮᱱ ᱞᱤᱥᱴ ᱠᱚ ᱮᱢᱟᱫᱤᱧᱟ᱾ 10-15ᱴᱤ ᱯᱩᱛᱷᱤ ᱨᱮᱱᱟᱜ ᱞᱤᱥᱴ ᱠᱚ ᱮᱢᱟᱫᱤᱧᱟ, ᱡᱟᱦᱟᱸ ᱫᱚ ᱚᱞᱪᱤᱠᱤ ᱟᱠᱷᱚᱨ ᱨᱮᱱᱟᱜ ᱠᱟᱱᱟ᱾ ᱟᱫᱚ ᱚᱱᱟ ᱞᱤᱥᱴ ᱨᱮᱱᱟᱜ ᱚᱱᱟ ᱯᱩᱛᱷᱤ ᱠᱚᱜᱮ ᱵᱟᱝ ᱧᱟᱢᱚᱜ᱾ ᱚᱱᱟ ᱵᱷᱤᱛᱤᱨ ᱨᱮ ᱤᱧ ᱠᱚ ᱢᱮᱛᱟᱣ ᱠᱟᱫᱤᱧᱟ ᱡᱮ ᱟᱢ ᱯᱮᱭᱟ ᱯᱩᱛᱷᱤ ᱥᱤᱞᱮᱠᱴ ᱠᱟᱛᱮ ᱠᱳᱞ ᱢᱮ᱾ ᱟᱫᱚ ᱤᱧ ᱚᱱᱟ ᱠᱚ ᱯᱩᱛᱷᱤ ᱵᱟᱹᱧ ᱯᱟᱲᱦᱟᱣ ᱞᱮᱠᱷᱟᱱ ᱪᱮᱫ ᱞᱮᱠᱟ ᱠᱟᱛᱮ ᱤᱧ ᱫᱚᱧ ᱥᱤᱞᱮᱠᱴᱟ? ᱚᱠᱟᱨᱮ ᱯᱩᱛᱷᱤ ᱧᱟᱢᱚᱜᱼᱟ? ᱵᱟᱝ ᱩᱱᱠᱩ ᱠᱚ ᱥᱟᱯᱞᱟᱭ ᱮᱫᱟ, ᱵᱟᱝ ᱤᱧ ᱠᱤᱨᱤᱧ ᱛᱤᱧ ᱧᱟᱢᱟ᱾ ᱚᱱᱠᱟᱱᱟᱜ ᱠᱷᱟᱹᱞᱤ ᱡᱚᱛᱚ ᱚᱞᱪᱤᱠᱤ ᱥᱠᱨᱤᱯᱴ ᱨᱮᱱᱟᱜ ᱜᱮᱠᱚ ᱠᱳᱞ ᱟᱠᱟᱫᱟ᱾ ᱢᱮᱱᱠᱷᱟᱱ ᱚᱱᱟ ᱨᱮᱦᱚᱸ ᱞᱟᱹᱭᱮᱫ ᱛᱟᱦᱮᱸᱫ ᱠᱚ, ᱡᱩᱫᱤ ᱱᱚᱣᱟ ᱞᱤᱥᱴ ᱵᱷᱤᱛᱨᱤ ᱠᱷᱚᱱ ᱦᱚᱸ ᱵᱟᱦᱨᱮ ᱨᱮᱱᱟᱜ ᱯᱩᱛᱷᱤ ᱟᱢᱟᱜ ᱪᱚᱭᱮᱥ ᱨᱮ ᱢᱮᱱᱟᱜᱼᱟ, ᱛᱟᱦᱞᱮ ᱚᱱᱟ ᱢᱤᱫᱴᱮᱱ ᱮᱢ ᱠᱳᱞ ᱫᱟᱲᱮᱭᱟᱜᱼᱟ᱾ ᱛᱟᱦᱞᱮ ᱞᱤᱥᱴ ᱵᱷᱤᱛᱨᱤ ᱨᱮᱱᱟᱜ ᱵᱟᱨᱭᱟ ᱟᱨ ᱵᱟᱦᱨᱮ ᱨᱮᱱᱟᱜ ᱟᱢᱟᱜ ᱵᱩᱡᱽ ᱛᱮ ᱢᱤᱫᱴᱮᱱ ᱯᱩᱛᱷᱤᱢ ᱮᱢ᱾ ᱢᱮᱱᱠᱷᱟᱱ ᱚᱱᱟ ᱚᱠᱛᱮ ᱨᱮᱫᱚ ᱦᱤᱭᱩᱡᱽ ᱵᱳᱭ ᱡᱮᱴᱟ, ᱡᱟᱦᱟᱸ ᱫᱚ ᱮᱴᱟᱜ ᱥᱠᱨᱤᱯᱴ ᱨᱮᱱᱟᱜ ᱵᱳᱭ ᱠᱚ ᱢᱮᱱᱟᱜᱼᱟ, ᱢᱮᱱᱠᱷᱟᱱ ᱞᱤᱥᱴ ᱨᱮ ᱵᱟᱹᱱᱩᱜᱼᱟ᱾ ᱟᱨ ᱦᱚᱸᱜᱼᱚᱭ ᱡᱮ ᱡᱟᱦᱟᱸᱭ ᱠᱚ ᱡᱩᱨᱤ ᱠᱚ ᱫᱚᱦᱚᱭᱮᱫ ᱠᱚᱣᱟ, ᱟᱫᱚ ᱱᱚᱜᱼᱚ ᱱᱟ ᱫᱚ ᱟᱭᱳᱣᱟᱥ ᱞᱮᱠᱟ ᱢᱤᱫ ᱵᱟᱨ ᱠᱚ ᱫᱚᱦᱚᱭᱮᱫ ᱠᱚᱣᱟ, ᱞᱟᱦᱟ ᱨᱮᱜᱮ ᱥᱤᱞᱮᱠᱴ ᱠᱟᱛᱮ ᱢᱮᱱᱟᱜᱼᱟ᱾ ᱛᱟᱭᱚᱢ ᱛᱟᱭᱚᱢ ᱛᱮ ᱱᱚᱝᱠᱟ ᱦᱚᱸ ᱢᱮᱱᱟᱜᱼᱟ, ᱟᱢ ᱢᱤᱫᱴᱮᱱ ᱪᱷᱟᱯᱟᱭ ᱢᱮ, ᱱᱚᱝᱠᱟ ᱠᱟᱛᱮ ᱦᱚᱸᱠᱚ ᱧᱟᱢ ᱟᱠᱟᱫᱟ᱾ ᱱᱚᱣᱟ ᱠᱚᱨᱮᱱᱟᱜ ᱫᱚ, ᱱᱚᱣᱟ ᱩᱱᱠᱩ ᱡᱟᱦᱟᱸᱭ ᱠᱚᱠᱚ ᱧᱟᱢ ᱮᱫᱟ, ᱚᱱᱟ ᱨᱮᱱᱟᱜ ᱠᱟᱛᱷᱟ ᱠᱟᱱᱟ᱾ ᱤᱧ ᱚᱱᱟ ᱯᱨᱚᱢᱟᱱ ᱵᱟᱹᱧ ᱞᱟᱹᱭ ᱫᱟᱲᱮᱭᱟᱜᱼᱟ, ᱤᱧ ᱠᱟᱨᱚᱱ ᱚᱱᱟ ᱰᱚᱠᱩᱢᱮᱱᱴ, ᱤᱧ ᱚᱱᱟ ᱵᱷᱤᱛᱨᱤ ᱨᱮᱱ ᱦᱚᱲ ᱦᱚᱸ ᱵᱟᱝ ᱠᱟᱹᱱᱟᱹᱧ, ᱜᱚᱵᱷᱚᱨᱱᱤᱝ ᱵᱚᱰᱤ ᱨᱮᱱ ᱦᱚᱲ ᱦᱚᱸ ᱵᱟᱝ ᱠᱟᱹᱱᱟᱹᱧ᱾ ᱱᱩᱠᱤᱱ ᱜᱚᱵᱷᱚᱨᱱᱤᱝ ᱵᱚᱰᱤ ᱨᱮᱠᱤᱱ ᱛᱟᱦᱮᱸ ᱠᱟᱱᱟ, ᱟᱹᱰᱤ ᱜᱟᱱ ᱠᱟᱛᱷᱟ ᱦᱟᱸᱜ ᱵᱷᱤᱛᱨᱤ ᱨᱮᱱᱟᱜ ᱠᱟᱛᱷᱟ ᱠᱤᱱ ᱞᱟᱹᱭ ᱫᱟᱲᱮᱭᱟᱜᱼᱟ᱾ ᱢᱮᱱᱠᱷᱟᱱ ᱡᱟᱦᱟᱸᱭ ᱯᱟᱵᱽᱞᱤᱠᱞᱤ ᱵᱚᱱ ᱧᱮᱞ ᱮᱫᱟ, ᱡᱟᱦᱟᱸᱭ ᱠᱚ ᱥᱟᱫᱷᱟᱨᱚᱱ ᱨᱟᱭᱴᱟᱨ ᱵᱚᱱ ᱧᱮᱞ ᱮᱫᱟ, ᱫᱤᱥᱚᱢ ᱨᱮᱱ ᱦᱚᱲ ᱵᱚᱱ ᱧᱮᱞ ᱮᱫᱟ, ᱡᱮ ᱱᱩᱠᱩ ᱠᱚᱣᱟᱜ ᱚᱞ ᱫᱚ ᱛᱤᱥ ᱦᱚᱸ ᱵᱟᱝ ᱠᱚ ᱧᱮᱞ ᱠᱟᱫᱟ, ᱠᱩᱠᱞᱤ ᱢᱟ ᱨᱟᱠᱟᱵ ᱜᱮᱭᱟ᱾ ᱵᱚᱭᱦᱟ ᱵᱚᱭᱦᱟ ᱠᱤᱱ ᱧᱟᱢ ᱮᱫᱟ, ᱮᱨᱟ ᱦᱮᱨᱮᱞ ᱠᱤᱱ ᱧᱟᱢ ᱮᱫᱟ᱾ ᱟᱠᱚ ᱢᱤᱫ ᱛᱩᱨᱯᱷᱟᱹ ᱨᱮ ᱡᱟᱦᱟᱸᱭ ᱠᱚ ᱢᱤᱫᱴᱮᱱ ᱥᱴᱮᱴ ᱨᱮ ᱛᱮᱦᱮᱧ ᱫᱷᱟᱹᱵᱤᱡ ᱛᱮ ᱡᱩᱫᱤ ᱠᱚᱱᱵᱷᱮᱱᱟᱨ ᱮᱢ ᱞᱟᱹᱭᱟ, ᱮᱠᱫᱚᱢ ᱩᱲᱤᱥᱥᱟ ᱨᱮᱱ ᱜᱮ ᱡᱚᱛᱚ ᱠᱚᱱᱵᱷᱮᱱᱟᱨ, ᱯᱩᱱᱭᱟᱹ ᱠᱚᱱᱵᱷᱮᱱᱟᱨ ᱠᱚ ᱦᱩᱭ ᱠᱟᱱᱟ᱾ ᱛᱟᱦᱞᱮ ᱱᱚᱣᱟ ᱫᱚ ᱪᱮᱫ ᱠᱟᱱᱟ? ᱛᱟᱦᱞᱮ ᱵᱮᱝᱜᱚᱞ ᱨᱮ ᱚᱛᱷᱚᱪᱚ ᱡᱚᱛᱚ ᱠᱚ ᱥᱤᱠᱟᱹᱨᱟ᱾ ᱟᱞᱮ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱞᱮᱠᱟ ᱠᱟᱛᱮ ᱱᱚᱣᱟ ᱢᱟᱹᱱ ᱢᱟᱱᱚᱛ ᱛᱟᱦᱮᱸ ᱞᱮᱱᱟ, ᱯᱚᱥᱪᱤᱢ ᱵᱟᱝᱞᱟ ᱨᱮᱱᱟᱜ ᱪᱚᱨᱪᱟ ᱟᱹᱰᱤ ᱡᱟᱫᱟ᱾ ᱟᱨᱦᱚᱸ ᱯᱚᱥᱪᱤᱢ ᱵᱟᱝᱞᱟ ᱨᱮᱱᱟᱜ ᱵᱷᱤᱛᱨᱤ ᱨᱮ ᱡᱚᱛᱚ ᱦᱚᱲ ᱜᱮ ᱠᱚ ᱥᱤᱠᱟᱹᱨᱟ ᱡᱮ ᱯᱩᱨᱩᱞᱤᱭᱟᱹ ᱨᱮᱭᱟᱜ ᱢᱤᱫ ᱥᱚᱢᱚᱭ ᱨᱮ ᱮᱠᱫᱚᱢ ᱱᱩᱱᱟᱹᱜ ᱯᱚᱛᱨᱤᱠᱟ ᱚᱰᱚᱠᱚᱜ ᱠᱟᱱ ᱛᱟᱦᱮᱸᱫ, ᱚᱱᱟ ᱟᱹᱰᱤ ᱞᱟᱦᱟ ᱛᱟᱦᱮᱸ ᱠᱟᱱᱟ᱾ ᱚᱱᱟ ᱯᱚᱨᱮ ᱵᱟᱸᱠᱩᱲᱟ, ᱯᱚᱥᱪᱤᱢ ᱵᱟᱝᱞᱟ ᱨᱮᱱᱟᱜ᱾ ᱩᱲᱤᱥᱥᱟ ᱥᱮ ᱡᱷᱟᱲᱠᱷᱚᱸᱰ ᱨᱮᱱᱟᱜ ᱤᱧ ᱚᱠᱚᱭ ᱦᱚᱸ ᱦᱩᱰᱤᱧ ᱠᱚᱨᱮᱱᱟᱜ ᱤᱭᱟᱹ ᱫᱚ ᱵᱟᱝ ᱠᱟᱱ ᱛᱤᱧᱟᱹ᱾ ᱢᱟᱱᱮ, ᱤᱧᱟᱹᱜ ᱤᱭᱟᱹ ᱫᱚ ᱵᱟᱝ ᱠᱟᱱᱟ᱾ ᱦᱩᱰᱤᱧ ᱨᱮᱱᱟᱜ ᱫᱚ ᱵᱟᱝ ᱠᱟᱱᱟ, ᱢᱮᱱᱠᱷᱟᱱ ᱱᱚᱜᱼᱚᱭ ᱠᱚᱱᱵᱷᱮᱱᱟᱨ ᱨᱮᱱᱟᱜ ᱠᱟᱛᱷᱟᱢ ᱢᱮᱱ ᱠᱮᱫᱟ, ᱚᱱᱟ ᱵᱟᱵᱚᱫ ᱛᱮᱦᱚᱸ ᱢᱤᱫᱴᱟᱝ ᱠᱩᱠᱞᱤ ᱱᱚᱰᱮ ᱟᱢ ᱴᱷᱮᱱᱤᱧ ᱠᱩᱞᱤ ᱛᱚᱨᱟ ᱟᱢᱟᱹᱧ, ᱪᱮᱫᱟᱜ ᱥᱮ ᱟᱢ ᱫᱚ ᱟᱹᱰᱤ ᱯᱟᱹᱦᱤᱞ ᱠᱷᱚᱱ ᱱᱚᱣᱟ ᱠᱚ ᱯᱷᱤᱞᱰ ᱨᱮ ᱢᱮᱱᱟᱜ ᱟᱠᱟᱫ ᱢᱮᱭᱟ, ᱱᱚᱣᱟ ᱠᱚ ᱵᱟᱵᱚᱫ ᱛᱮᱢ ᱵᱟᱲᱟᱭᱟ᱾ ᱢᱤᱫᱴᱟᱝ ᱠᱚᱱᱵᱷᱮᱱᱟᱨ ᱦᱩᱭᱩᱜ ᱞᱟᱹᱜᱤᱫ ᱛᱮ ᱪᱮᱫ ᱪᱮᱫ ᱢᱟᱯ ᱠᱟᱹᱴᱷᱤ ᱢᱮᱱᱟᱜ ᱟᱠᱟᱫᱟ? ᱪᱮᱫ ᱞᱮᱠᱟ ᱠᱟᱛᱮ ᱠᱚᱱᱵᱷᱮᱱᱟᱨ ᱮ ᱵᱮᱱᱟᱜᱼᱟ? ᱠᱚᱱᱵᱷᱮᱱᱟᱨ ᱫᱚ ᱵᱩᱡᱷᱟᱹᱣ ᱢᱮ, ᱩᱱᱤ 4 ᱥᱮᱨᱢᱟᱭ ᱛᱟᱦᱮᱱᱟ, ᱚᱠᱟ ᱚᱠᱟ ᱠᱚᱨᱮ ᱫᱚ 5 ᱥᱮᱨᱢᱟ ᱦᱚᱸᱠᱚ ᱛᱟᱦᱮᱱᱟ᱾ ᱢᱮᱱᱠᱷᱟᱱ ᱠᱚᱱᱵᱷᱮᱱᱟᱨ ᱫᱚ ᱱᱚᱣᱟ ᱡᱳᱜᱽᱜᱚᱛᱟ ᱛᱟᱦᱮᱱᱟ, ᱠᱚᱱᱵᱷᱮᱱᱟᱨ ᱵᱟᱨ ᱞᱮᱠᱟᱛᱮ ᱦᱩᱭ ᱫᱟᱲᱮᱭᱟᱜᱼᱟ, ᱜᱚᱵᱷᱢᱮᱱᱴ ᱱᱚᱢᱤᱱᱮᱴᱮᱰ ᱦᱚᱸ ᱠᱚ ᱦᱩᱭ ᱫᱟᱲᱮᱭᱟᱜᱼᱟ, ᱟᱨ ᱵᱟᱝᱠᱷᱟᱱ ᱱᱩᱠᱩ ᱮᱰᱵᱷᱟᱭᱥᱟᱨᱤ ᱵᱳᱨᱰ, ᱮᱱᱛᱮᱫ ᱡᱟᱦᱟᱸᱭ ᱠᱚ ᱚᱱᱮ ᱚᱱᱟ ᱥᱟᱦᱤᱛᱛᱚ ᱮᱠᱟᱰᱮᱢᱤ ᱨᱮ ᱮᱯᱤᱞᱤᱭᱮᱥᱚᱱ ᱡᱟᱦᱟᱸᱭ ᱠᱚᱠᱚ ᱧᱟᱢ ᱟᱠᱟᱫᱟ, ᱮᱯᱤᱞᱤᱭᱮᱥᱚᱱ ᱡᱟᱦᱟᱸᱭ ᱠᱚ ᱮᱥᱳᱥᱤᱭᱮᱥᱚᱱ ᱠᱚ ᱧᱟᱢ ᱟᱠᱟᱫᱟ, ᱩᱱᱠᱩ ᱮᱥᱳᱥᱤᱭᱮᱥᱚᱱ ᱠᱷᱚᱱ ᱦᱚᱸ, ᱢᱟᱱᱮ ᱠᱚ ᱵᱷᱳᱴ ᱠᱟᱛᱮ ᱥᱮ ᱵᱟᱪᱷᱟᱣ ᱠᱟᱛᱮ ᱠᱚ ᱧᱩᱛᱩᱢ ᱠᱚ ᱠᱳᱞᱟ᱾ ᱢᱮᱱᱠᱷᱟᱱ ᱱᱚᱝᱠᱟᱱ ᱦᱚᱲ ᱠᱚ ᱵᱟᱪᱷᱟᱣ ᱠᱚᱣᱟ ᱡᱟᱦᱟᱸᱭ ᱫᱚ ᱥᱟᱱᱛᱟᱲᱤ ᱯᱟᱹᱨᱥᱤ ᱨᱮᱭᱟᱜ ᱢᱟᱭ ᱵᱟᱲᱟᱭ ᱜᱮ, ᱥᱟᱦᱤᱛᱛᱚ ᱨᱮᱱᱟᱜ ᱪᱚᱨᱪᱟ, ᱛᱤᱱᱟᱹᱜ ᱪᱚᱨᱪᱟᱜ ᱠᱟᱱᱟ, ᱛᱤᱱᱟᱹᱜ ᱚᱱᱚᱞᱤᱭᱟᱹ ᱠᱚ ᱢᱮᱱᱟᱜ ᱠᱚᱣᱟ, ᱛᱤᱱᱟᱹᱜ ᱞᱮᱠᱟᱱ ᱫᱷᱟᱨᱟᱛᱮ ᱦᱩᱭᱩᱜ ᱠᱟᱱᱟ, ᱱᱚᱣᱟ ᱚᱲᱮ ᱚᱲᱯᱟᱛᱮ ᱵᱟᱲᱟᱭᱟᱭ ᱮᱵᱚᱝ ᱥᱤᱱᱤᱭᱟᱨ ᱢᱳᱥᱴ ᱦᱩᱭᱩᱜᱼᱟ᱾ ᱚᱱᱚᱞᱤᱭᱟᱹ ᱦᱚᱸᱭ ᱦᱩᱭᱩᱜᱼᱟᱭ ᱮᱵᱚᱝ ᱮᱴᱟᱜ ᱚᱱᱚᱞᱤᱭᱟᱹ ᱠᱚ ᱵᱤᱵᱷᱤᱱᱱᱚ ᱥᱴᱮᱴ ᱨᱮᱱ ᱦᱚᱸᱭ ᱵᱟᱲᱟᱭ ᱠᱚᱣᱟ ᱥᱟᱱᱛᱟᱲᱤ ᱯᱟᱹᱨᱥᱤ ᱨᱮᱱᱟᱜ ᱪᱚᱨᱪᱟ, ᱱᱚᱝᱠᱟᱱ ᱢᱤᱫ ᱦᱚᱲ ᱠᱚ ᱵᱟᱪᱷᱟᱣᱮᱭᱟ᱾ ᱟᱫᱚ ᱱᱚᱣᱟ ᱨᱮ ᱡᱩᱫᱤ ᱤᱭᱟᱹ ᱠᱟᱛᱮᱢ ᱧᱮᱞᱟ ᱡᱮ ᱱᱚᱣᱟ ᱨᱮᱱᱟᱜ ᱵᱷᱤᱛᱨᱤ ᱨᱮ ᱪᱮᱫ, ᱤᱧ ᱛᱚ ᱟᱹᱰᱤᱜᱟᱱ ᱠᱚᱱᱵᱷᱮᱱᱟᱨ ᱠᱚ, ᱤᱧ ᱛᱚ ᱞᱟᱦᱟ ᱛᱚ ᱩᱱᱠᱩᱣᱟᱜ ᱧᱩᱛᱩᱢ ᱦᱚᱸ ᱵᱟᱹᱧ ᱵᱟᱲᱟᱭ ᱠᱟᱱ ᱛᱟᱦᱮᱸᱱ ᱚᱱᱚᱞᱤᱭᱟᱹ ᱞᱮᱠᱟ᱾ ᱦᱮᱸ? ᱮᱠᱟᱞ᱾ ᱟᱫᱚ ᱛᱟᱭᱚᱢ ᱛᱮᱧ ᱧᱮᱞ ᱠᱟᱱᱟ ᱱᱩᱠᱩ ᱠᱚ ᱠᱚᱱᱵᱷᱮᱱᱟᱨ ᱠᱟᱱᱟ, ᱦᱮᱸ, ᱯᱟᱥᱮᱡ ᱱᱚᱝᱠᱟᱱᱟᱜ ᱢᱤᱫᱴᱮᱱ ᱩᱱᱠᱩ ᱠᱚ ᱵᱩᱡᱽ ᱠᱟᱫᱟ᱾ ᱤᱧ ᱛᱚ ᱚᱞ ᱦᱚᱸ ᱵᱟᱹᱧ ᱧᱮᱞ ᱟᱠᱟᱫ ᱛᱟᱠᱚ ᱛᱟᱦᱮᱸᱱ ᱟᱨ ᱦᱚᱲ ᱛᱮᱦᱚᱸ ᱵᱟᱹᱧ ᱧᱮᱞ ᱟᱠᱟᱫ ᱠᱚᱣᱟ᱾ ᱟᱫᱚ ᱱᱚᱝᱠᱟᱱ ᱦᱚᱲ ᱦᱚᱸᱠᱚ ᱦᱩᱭ ᱠᱟᱱᱟ᱾ ᱟᱫᱚ ᱚᱱᱟ ᱞᱮᱠᱟ ᱛᱮᱜᱮ ᱢᱤᱫᱴᱮᱱ ᱥᱴᱮᱴ ᱨᱮᱱ ᱠᱚ ᱦᱩᱭᱩᱜ ᱠᱟᱱᱟ, ᱱᱚᱣᱟ ᱦᱚᱸ ᱪᱮᱫ ᱞᱮᱠᱟᱱ ᱦᱩᱭᱩᱜ ᱠᱟᱱᱟ ᱡᱮ ᱚᱱᱛᱮ ᱨᱮᱫᱚ ᱫᱚᱢᱮ ᱪᱚᱨᱪᱟᱜ ᱠᱟᱱᱟ, ᱛᱤᱱᱟᱹᱜ ᱢᱮᱜᱟᱡᱤᱱ ᱛᱟᱠᱚ? ᱤᱧ ᱱᱚᱣᱟ ᱠᱩᱠᱞᱤ ᱱᱚᱣᱟ ᱦᱚᱸᱧ ᱫᱚᱦᱚᱭᱟ, ᱟᱵᱟᱨ ᱡᱟᱦᱟᱸᱭ ᱠᱚ ᱯᱮ ᱟᱸᱡᱚᱢ ᱫᱟ ᱩᱱᱠᱩ ᱦᱚᱸ ᱠᱩᱠᱞᱤ ᱯᱮ ᱫᱚᱦᱚ ᱫᱟᱲᱮ ᱜᱮᱭᱟ ᱡᱮ ᱡᱟᱦᱟᱸᱭ ᱠᱚ ᱛᱮᱦᱮᱧ ᱮᱠᱟᱰᱮᱢᱤ ᱥᱤᱨᱯᱟᱹ ᱠᱚ ᱧᱟᱢ ᱠᱮᱫᱟ, ᱩᱱᱠᱩᱣᱟᱜ ᱯᱨᱚᱛᱛᱮᱠᱴᱤ ᱵᱟᱭᱳᱰᱟᱴᱟ ᱚᱰᱚᱠ ᱦᱩᱭᱩᱜ ᱢᱟ, ᱛᱤᱥ ᱠᱷᱚᱱ ᱠᱚ ᱚᱞ ᱮᱫᱟ, ᱛᱤᱥ ᱛᱤᱱᱟᱹᱜ ᱯᱩᱛᱷᱤ ᱢᱮᱱᱟᱜ ᱛᱟᱭᱟ, ᱱᱚᱣᱟ ᱠᱚ᱾ ᱤᱱᱟᱹ ᱠᱷᱟᱱ ᱫᱚ ᱪᱮᱫᱟᱜ ᱵᱟᱝ, ᱚᱱᱟ ᱢᱟ, ᱚᱱᱟ ᱥᱩᱫᱷᱩ ᱵᱟᱲᱟᱭ ᱫᱚ ᱵᱟᱝ, ᱩᱱᱤ ᱫᱚ ᱟᱵᱚᱨᱮᱱ ᱡᱟᱦᱟᱸᱭ ᱮᱠᱟᱰᱮᱢᱤ ᱥᱤᱨᱯᱟᱹᱭ ᱧᱟᱢ ᱠᱟᱫᱟ, ᱟᱹᱰᱤ ᱢᱟᱹᱱ ᱢᱟᱱᱚᱛᱟᱱ ᱚᱱᱚᱞᱤᱭᱟᱹ ᱠᱟᱱᱟᱭ, ᱜᱚᱨᱚᱵᱽ ᱞᱮᱠᱟᱱᱤᱡ ᱚᱱᱚᱞᱤᱭᱟᱹ ᱠᱟᱱᱟᱭ᱾ ᱢᱮᱱᱠᱷᱟᱱ ᱱᱚᱝᱠᱟᱱᱟᱜ ᱢᱤᱫᱴᱮᱱ ᱜᱚᱨᱚᱵᱟᱱᱟᱜ ᱥᱤᱨᱯᱟᱹ ᱛᱮᱦᱮᱧ ᱚᱠᱟ ᱡᱟᱭᱜᱟ ᱨᱮᱠᱚ ᱤᱫᱤᱭᱮᱫᱟ, ᱱᱚᱣᱟ, ᱚᱱᱟ ᱫᱚ ᱵᱩᱡᱩᱜᱚᱜᱼᱟ ᱩᱱ ᱨᱮᱜᱮ ᱡᱚᱠᱷᱚᱱ ᱩᱱᱠᱩ ᱠᱚᱣᱟᱜ ᱵᱟᱭᱳᱰᱟᱴᱟ ᱵᱚᱱ ᱥᱚᱫᱚᱨᱟ᱾ ᱮᱠᱟᱞ ᱞᱟᱹᱠᱛᱤ ᱠᱟᱱᱟ ᱵᱟᱭᱳᱰᱟᱴᱟ ᱥᱚᱫᱚᱨ ᱨᱮᱱᱟᱜ, ᱪᱮᱫᱟᱜ ᱥᱮ ᱡᱚᱛᱚ ᱦᱚᱲ ᱵᱟᱰᱟᱭ ᱨᱮᱱᱟᱜ ᱦᱚᱸ ᱢᱮᱱᱟᱜ ᱟᱠᱟᱫᱟ, ᱵᱟᱰᱟᱭ ᱦᱚᱪᱚ ᱠᱚᱦᱚᱸ ᱦᱩᱭᱩᱜᱼᱟ, ᱪᱮᱫᱟᱜ ᱥᱮ ᱥᱤᱨᱯᱟᱹᱭ ᱧᱟᱢ ᱟᱠᱟᱫᱟ ᱢᱟᱱᱮ ᱢᱟᱹᱱ ᱟᱱ ᱦᱚᱲ ᱠᱟᱱᱟᱭ᱾ ᱮᱠᱟᱞ ᱡᱚᱛᱚ ᱦᱚᱲ ᱴᱷᱮᱱ ᱜᱮ ᱚᱱᱮ ᱚᱱᱟ ᱢᱟᱹᱱ ᱮᱢ ᱨᱮᱱᱟᱜ ᱦᱚᱸ ᱞᱟᱹᱠᱛᱤ ᱢᱮᱱᱟᱜᱼᱟ᱾ ᱟᱨᱚ ᱫᱩᱠ ᱨᱮᱭᱟᱜ ᱠᱟᱛᱷᱟ ᱱᱤᱭᱟᱹ ᱠᱟᱱᱟ, ᱡᱟᱦᱟᱸᱭ ᱠᱚ ᱡᱤᱣᱮᱫ ᱠᱚ ᱛᱟᱦᱮᱸ ᱠᱟᱱᱟ ᱩᱱ ᱥᱚᱢᱚᱭ ᱨᱮ, ᱡᱟᱦᱟᱸᱭ ᱠᱚ ᱟᱹᱰᱤ ᱧᱩᱛᱩᱢᱟᱱ ᱚᱱᱚᱞᱤᱭᱟᱹ ᱯᱚᱪᱷᱤᱢ ᱵᱟᱝᱞᱟ ᱨᱮ, ᱡᱮᱢᱚᱱ ᱠᱟᱛᱷᱟᱵᱟᱰᱳᱦᱤ ᱨᱩᱯᱪᱟᱸᱫᱽ ᱦᱮᱢᱵᱨᱚᱢ, ᱠᱟᱛᱷᱟᱵᱟᱰᱳᱦᱤ ᱜᱚᱴᱟ ᱥᱤᱞᱯᱤ ᱵᱚᱱ ᱢᱮᱛᱟᱭᱟ, ᱜᱚᱴᱟ ᱤᱱᱰᱤᱭᱟ ᱨᱮᱱᱟᱜ ᱞᱮᱠᱟᱱ ᱠᱷᱚᱱ ᱚᱠᱚᱭ ᱚᱱᱠᱟᱱ, ᱚᱱᱟ ᱦᱚᱛᱮᱡ ᱛᱮᱜᱮ ᱠᱟᱛᱷᱟᱵᱟᱰᱳᱦᱤ ᱵᱚᱱ ᱞᱟᱹᱭ ᱠᱮᱫᱟ, ᱩᱱᱤ ᱵᱟᱭ ᱧᱟᱢ ᱠᱟᱫᱟ᱾ ᱫᱷᱤᱨᱮᱱᱫᱨᱚᱱᱟᱛᱷ ᱵᱟᱥᱠᱮ ᱞᱮᱠᱟᱱ ᱩᱱᱤ ᱡᱚᱛᱚ ᱞᱮᱠᱟᱱᱟᱜ ᱚᱞ ᱢᱮᱱᱟᱜᱼᱟ, ᱳᱭᱛᱤᱦᱟᱥᱤᱠ ᱢᱟ ᱠᱟᱱ ᱜᱮ, ᱥᱟᱱᱛᱟᱲᱤ ᱛᱮ ᱵᱟᱝᱞᱟ ᱛᱮ ᱥᱚᱢᱟᱱ ᱫᱚᱠᱷᱚᱛᱟ ᱛᱮᱦᱮᱧ 30-35ᱴᱤ ᱯᱩᱛᱷᱤ ᱨᱮᱱ ᱡᱟᱦᱟᱸᱭ ᱚᱱᱚᱞᱤᱭᱟᱹ, ᱩᱱᱤ ᱡᱤᱣᱮᱫ ᱛᱟᱦᱮᱸ ᱨᱮ ᱵᱟᱵᱚᱱ ᱮᱢ ᱫᱟᱲᱮ ᱠᱟᱫᱮᱭᱟ᱾ ᱱᱚᱝᱠᱟᱱ ᱟᱭᱢᱟ ᱢᱮᱱᱟᱜ ᱠᱚᱣᱟ, ᱡᱟᱦᱟᱸᱭ ᱠᱚ, ᱚᱱᱟ ᱠᱚ ᱵᱟᱵᱚᱫ ᱛᱮᱦᱚᱸ ᱢᱤᱫ ᱫᱤᱱ ᱜᱟᱞᱢᱟᱨᱟᱣ ᱦᱩᱭᱩᱜᱚᱜᱼᱟ ᱦᱟᱸᱜ᱾ ᱦᱚᱸᱜᱼᱚᱭ ᱱᱚᱣᱟ ᱵᱟᱵᱚᱫ ᱛᱮ ᱛᱩᱞᱟᱹ ᱡᱚᱠᱷᱟᱭ ᱦᱩᱭᱩᱜᱼᱟ ᱦᱟᱸᱜ᱾ ᱛᱤᱦᱤᱧ ᱞᱮᱠᱟᱱ ᱫᱤᱱ ᱨᱮ ᱧᱮᱞ ᱟᱠᱟᱱᱟ, ᱚᱱᱚᱬᱦᱮ ᱨᱮᱜᱮ ᱡᱟᱹᱥᱛᱤ ᱦᱚᱲ ᱥᱤᱨᱯᱟᱹ ᱠᱚ ᱧᱟᱢ ᱟᱠᱟᱫᱟ, ᱵᱟᱝ ᱠᱚ ᱧᱟᱢ ᱟᱠᱟᱫᱟ ᱠᱟᱹᱦᱱᱤ ᱨᱮ, ᱠᱟᱹᱦᱱᱤ ᱨᱮ ᱠᱚᱢ ᱠᱚ ᱧᱟᱢ ᱟᱠᱟᱫᱟ, ᱩᱯᱚᱱᱱᱟᱥ ᱨᱮ ᱠᱚᱢ ᱠᱚ ᱧᱟᱢ ᱟᱠᱟᱫᱟ, ᱠᱟᱹᱦᱱᱤ ᱩᱯᱚᱱᱱᱟᱥ ᱚᱠᱟ ᱞᱮᱠᱟ ᱪᱟᱨᱪᱟᱜ ᱠᱟᱱᱟ, ᱱᱚᱣᱟ ᱠᱚ ᱵᱟᱵᱚᱫ ᱛᱮᱦᱚᱸ ᱠᱩᱠᱞᱤ ᱢᱮᱱᱟᱜ ᱟᱠᱟᱫ ᱜᱮᱭᱟ, ᱠᱩᱠᱞᱤ ᱦᱩᱭᱩᱜᱼᱟ᱾ ᱢᱮᱱᱠᱷᱟᱱ ᱤᱧ ᱱᱤᱛ ᱠᱩᱠᱞᱤ ᱨᱤᱧ ᱪᱟᱞᱟᱜᱼᱟ ᱜᱚᱱᱮᱥ ᱴᱷᱟᱹᱠᱩᱨ ᱜᱚᱢᱠᱮ ᱴᱷᱮᱱ᱾ ᱜᱚᱱᱮᱥ ᱜᱚᱢᱠᱮ, ᱟᱭᱢᱟ ᱞᱮᱠᱟᱱᱟᱜ ᱠᱟᱛᱷᱟ ᱮᱥᱣᱟ ᱨᱮᱱᱟᱜ ᱟᱸᱡᱚᱢᱚᱜ ᱠᱟᱱᱟ, ᱚᱱᱟ ᱦᱤᱥᱟᱹᱵ ᱛᱮ ᱟᱢ ᱴᱷᱮᱱ ᱠᱩᱠᱞᱤᱧ ᱫᱚᱦᱚᱭᱟ, ᱮᱥᱣᱟ ᱨᱮ ᱠᱤ ᱜᱚᱱᱚᱛᱟᱱᱛᱨᱤᱠ ᱵᱷᱟᱵᱽ ᱛᱮ ᱢᱚᱛ ᱯᱨᱚᱠᱟᱥ ᱨᱮᱱᱟᱜ ᱥᱟᱫᱷᱤᱱᱚᱛᱟ ᱵᱟᱹᱱᱩᱜ ᱟᱠᱟᱫᱟ? ᱚᱸᱰᱮ ᱠᱤ ᱢᱤᱫ ᱦᱚᱲᱟᱜ ᱚᱝᱜᱩᱞᱤ ᱦᱮᱞᱚᱱ ᱛᱮᱜᱮ ᱡᱚᱛᱚ ᱠᱤᱪᱷᱩ ᱠᱟᱹᱢᱤ ᱪᱟᱞᱟᱜᱼᱟ? ᱜᱚᱱᱚᱛᱟᱱᱛᱨᱤᱠ ᱦᱩᱭ ᱠᱚᱜ ᱠᱷᱟᱱ ᱤᱧ ᱠᱚ ᱫᱚᱦᱚ ᱠᱤᱧᱟ ᱦᱩᱱᱟᱹᱝ, ᱤᱧᱟᱹᱜ ᱠᱟᱛᱷᱟ ᱠᱚ ᱮᱢ ᱠᱮᱭᱟ, ᱫᱚᱦᱚ ᱠᱮᱭᱟ ᱦᱩᱱᱟᱹᱝ, ᱦᱚᱦᱚᱣᱟᱫᱤᱧᱟ ᱠᱚ ᱱᱚᱣᱟ ᱨᱮᱭᱟᱜ ᱦᱩᱱᱟᱹᱝ᱾ ᱮᱱᱠᱷᱟᱱ ᱜᱚᱱᱚᱛᱟᱱᱛᱨᱤᱠ ᱫᱚ ᱵᱟᱹᱱᱩᱜ ᱟᱱᱟ, ᱚᱱᱟ ᱫᱚ ᱚᱣᱟᱱ ᱢᱮᱱ ᱯᱷᱚᱨ ᱚᱣᱟᱱ ᱚᱱᱠᱟᱱᱟᱜ ᱞᱤᱰᱟᱨᱥᱤᱯ ᱪᱟᱞᱟᱜ ᱠᱟᱱᱟ᱾ ᱡᱩᱫᱤ ᱟᱠᱚ ᱛᱟᱞᱟ ᱨᱮᱜᱮ ᱦᱩᱭ ᱠᱚᱜ ᱦᱩᱱᱟᱹᱝ ᱱᱚᱣᱟ ᱥᱳᱠᱚᱡᱽ ᱟᱨ ᱱᱳᱴᱤᱥ ᱢᱤᱫ ᱫᱷᱟᱣ ᱛᱮ ᱪᱤᱴᱷᱤ ᱚᱞ ᱨᱮᱭᱟᱜ ᱢᱟᱲᱟᱝ ᱛᱮ ᱦᱚᱦᱚ ᱟᱹᱫᱤᱧᱟ ᱠᱚ ᱦᱩᱱᱟᱹᱝ ᱪᱟᱨᱪᱟ ᱞᱟᱹᱜᱤᱫ ᱛᱮ᱾ ᱢᱤᱫ ᱫᱷᱟᱣ ᱤᱧ ᱪᱟᱞᱟᱣ ᱟᱠᱟᱱ ᱜᱮᱭᱟ, ᱵᱟᱹᱧ ᱪᱟᱞᱟᱣ ᱟᱠᱟᱱ ᱠᱟᱛᱷᱟ ᱫᱚ ᱵᱟᱝ ᱠᱟᱱᱟ, ᱦᱮᱸ ᱪᱮ? ᱟᱫᱚ ᱚᱱᱟ ᱦᱩᱱᱟᱹᱝ ᱱᱤᱛᱚᱝ ᱱᱚᱣᱟ ᱪᱤᱴᱷᱤ ᱱᱚᱜᱼᱚᱭ ᱥᱳᱠᱚᱡᱽ ᱮᱢ ᱠᱟᱱᱟ, ᱤᱱᱟᱹ ᱯᱚᱨᱮ ᱮᱠᱥᱯᱞᱮᱱᱮᱥᱚᱱ ᱧᱟᱢ ᱦᱩᱭᱩᱜᱼᱟ᱾ ᱤᱱᱟᱹ ᱯᱚᱨᱮ ᱟᱨᱦᱚᱸ ᱤᱱᱠᱩᱭᱟᱨᱤ ᱠᱚᱢᱤᱴᱤ ᱦᱩᱭᱩᱜᱼᱟ ᱦᱩᱱᱟᱹᱝ, ᱤᱱᱠᱩᱭᱟᱨᱤ ᱠᱚᱢᱤᱴᱤ ᱦᱚᱸ ᱵᱟᱹᱱᱩᱜ ᱟᱱᱟ, ᱩᱱᱠᱩ ᱥᱟᱨᱴᱤᱯᱷᱟᱭ ᱪᱮ ᱵᱟᱝ ᱜᱮ᱾ ᱤᱱᱟᱹ ᱯᱚᱨᱮ ᱡᱮᱱᱟᱨᱮᱞ ᱜᱚᱵᱷᱚᱨᱱᱤᱝ ᱵᱚᱰᱤ, ᱢᱟᱱᱮ ᱦᱟᱸᱰᱮ ᱡᱟᱦᱟᱸ ᱮᱱᱩᱣᱟᱞ ᱨᱮ ᱱᱚᱰᱮ ᱠᱚ ᱰᱤᱥᱤᱡᱚᱱ ᱦᱩᱱᱟᱹᱝ, ᱯᱨᱚᱥᱤᱰᱩᱨ ᱫᱚ ᱚᱱᱟ ᱠᱟᱱᱟ ᱡᱮ ᱱᱩᱭ ᱫᱚ ᱱᱚᱰᱮ ᱠᱷᱚᱱ ᱵᱚ ᱪᱟᱨᱡᱽ ᱥᱤᱴ ᱠᱟᱱᱟ᱾ ᱢᱟᱱᱮ ᱡᱩᱫᱤ ᱩᱱᱠᱩ ᱦᱚᱲᱟᱜ ᱢᱚᱛᱟᱢᱚᱛ ᱵᱟᱝ ᱦᱩᱭ ᱟᱠᱟᱱ ᱠᱷᱟᱱ, ᱱᱤᱛᱚᱝ ᱰᱤᱯᱷᱮᱢᱮᱥᱚᱱ ᱨᱮᱭᱟᱜ ᱠᱳᱨᱴ ᱪᱟᱞᱟᱜᱼᱟ, ᱢᱟᱱᱦᱟᱹᱱᱤ ᱨᱮᱭᱟᱜ ᱪᱟᱞᱟᱜᱼᱟ, ᱮᱱᱠᱷᱟᱱ ᱢᱮᱱᱟᱠᱚ ᱟᱞᱮ ᱫᱚ ᱵᱟᱞᱮ ᱛᱟᱦᱮᱸ ᱞᱮᱱᱟ, ᱟᱹᱰᱤ ᱦᱚᱲ ᱠᱚ ᱢᱮᱱᱟ ᱟᱞᱮ ᱵᱟᱞᱮ ᱛᱟᱦᱮᱸ ᱞᱮᱱᱟ᱾ ᱢᱮᱱᱠᱷᱟᱱ ᱱᱩᱱᱟᱹᱜ ᱢᱟᱲᱟᱝ ᱱᱚᱣᱟ ᱯᱚᱫᱚᱠᱷᱮᱯ ᱦᱟᱛᱟᱣ ᱢᱟᱲᱟᱝ ᱨᱮ ᱚᱱᱟ ᱛᱮᱜᱮ ᱡᱮᱛᱮ ᱦᱚᱲᱟᱜ ᱠᱚᱱᱥᱮᱱᱴ ᱠᱚ ᱦᱟᱛᱟᱣᱟ, ᱢᱮᱱᱠᱷᱟᱱ ᱱᱩᱠᱩ ᱫᱚ ᱵᱟᱠᱚ ᱦᱟᱛᱟᱣ ᱞᱟᱜᱟᱜᱼᱟ᱾ ᱢᱟᱱᱮ ᱮᱱᱠᱷᱟᱱ ᱴᱷᱤᱠᱟᱹᱱᱟ ᱱᱚᱰᱮ ᱫᱚ ᱰᱮᱢᱳᱠᱨᱮᱥᱤ ᱫᱚ ᱵᱟᱹᱱᱩᱜ ᱟᱱᱟᱝ, ᱰᱤᱠᱴᱮᱴᱟᱨᱥᱤᱯ ᱪᱟᱞᱟᱜ ᱠᱟᱱᱟ ᱱᱚᱣᱟ ᱨᱮᱫᱚ᱾ ᱚᱸᱰᱮ ᱫᱚ ᱚᱱᱟ ᱫᱤᱱ ᱞᱮᱴᱟᱨ ᱠᱚ ᱚᱞ ᱟᱹᱫᱤᱧᱟ ᱡᱮ ᱟᱢᱟᱜ ᱪᱟᱨᱪᱟ ᱦᱩᱭᱩᱜᱼᱟ ᱛᱮᱦᱮᱧ ᱫᱚ, ᱡᱟᱦᱟᱸᱭ ᱠᱚᱣᱟᱜ ᱱᱚᱝᱠᱟ ᱠᱮᱥ ᱠᱚ ᱪᱟᱞᱟᱜ ᱠᱟᱱ ᱛᱟᱠᱚᱣᱟ, ᱦᱩᱱᱟᱹᱝ ᱦᱚᱦᱚᱣᱟᱫ ᱠᱚᱣᱟ ᱠᱚ, ᱥᱟᱥᱯᱮᱠᱴ ᱦᱩᱭ ᱫᱟᱲᱮᱭᱟᱜᱼᱟ, ᱴᱷᱤᱠ ᱜᱮᱭᱟ, ᱚᱱᱟ ᱠᱞᱤᱭᱟᱨ ᱦᱩᱭᱩᱜᱼᱟ᱾ ᱚᱠᱟᱨᱮᱢ ᱰᱟᱣᱩᱴᱯᱷᱩᱞ ᱮ, ᱚᱱᱟᱧ ᱠᱞᱤᱭᱟᱨ ᱢᱟ ᱦᱩᱱᱟᱹᱝ᱾ ᱦᱮᱸ ᱪᱮ? ᱮᱱᱠᱷᱟᱱ ᱚᱱᱟ ᱫᱚ ᱢᱮᱱ ᱠᱮᱭᱟ ᱦᱩᱱᱟᱹᱝ, ᱱᱚᱣᱟ ᱫᱚ ᱰᱮᱢᱳᱠᱨᱮᱥᱤ ᱣᱮ ᱛᱮ ᱪᱟᱞᱟᱜ ᱠᱟᱱᱟ ᱱᱚᱣᱟ ᱥᱚᱝᱥᱚᱫ ᱫᱚ᱾ ᱤᱧᱤᱧ ᱢᱮᱱ ᱠᱮᱭᱟ ᱱᱤᱛᱚᱝ ᱦᱩᱱᱟᱹᱝ ᱟᱢ ᱛᱟᱞᱟᱨᱮ, ᱱᱚᱣᱟ ᱴᱨᱟᱭᱤᱵᱽ ᱛᱟᱞᱟᱨᱤᱧ ᱢᱮᱱ ᱠᱮᱭᱟ, ᱰᱮᱢᱳᱠᱨᱮᱥᱤ ᱪᱟᱞᱟᱜ ᱛᱟᱨᱟ ᱠᱟᱱᱟ᱾ ᱤᱧ ᱜᱮ ᱱᱚᱰᱮ ᱵᱟᱠᱚ ᱢᱮᱱ, ᱥᱩᱡᱳᱜᱽ ᱵᱟᱠᱚ ᱮᱢ ᱠᱟᱣᱫᱤᱧᱟ᱾ ᱯᱨᱤᱱᱥᱤᱯᱟᱞ ᱚᱯᱷ ᱱᱮᱪᱟᱨᱟᱞ ᱡᱟᱥᱴᱤᱥ ᱡᱟᱦᱟᱸ ᱠᱚ ᱢᱮᱛᱟᱜ ᱠᱟᱱᱟ, ᱟᱠᱷᱲᱟ ᱛᱟᱞᱟᱨᱮ ᱦᱚᱦᱚ ᱠᱟᱛᱮ ᱟᱹᱜᱩᱭ ᱢᱟ᱾ ᱟᱵᱚᱣᱟᱜ ᱢᱟᱹᱡᱷᱤ ᱟᱠᱷᱲᱟ ᱠᱚᱨᱮ, ᱟᱹᱛᱩ ᱫᱤᱥᱚᱢ ᱠᱚᱨᱮ ᱢᱮᱱ ᱢᱟ, ᱩᱱᱤ ᱠᱟᱹᱭ ᱠᱟᱜ ᱠᱷᱟᱱ ᱟᱹᱜᱩ ᱧᱚᱜ ᱮᱢᱟ᱾ ᱵᱟᱠᱷᱟᱱ ᱰᱟᱣᱩᱴ ᱮᱫᱟ ᱵᱚᱱ ᱩᱱᱤ ᱠᱟᱹᱭ ᱧᱚᱜ ᱟᱠᱟᱫ᱾ ᱦᱮᱸ ᱪᱮ? ᱚᱱᱟ ᱫᱚᱠᱚ ᱢᱮᱛᱟᱜᱼᱟ, ᱞᱚ ᱨᱮᱦᱚᱸ ᱢᱮᱱᱟᱜᱼᱟ, ᱚᱠᱟ ᱫᱚ ᱯᱨᱤᱱᱥᱤᱯᱟᱞ ᱚᱯᱷ ᱱᱮᱪᱟᱨᱟᱞ ᱡᱟᱥᱴᱤᱥ᱾ ᱟᱵᱚ ᱥᱟᱱᱛᱟᱲ ᱨᱮᱦᱚᱸ ᱢᱮᱱᱟᱜᱼᱟ ᱟᱨ ᱚᱱᱟ ᱠᱟᱹᱱᱩᱱ ᱨᱮᱦᱚᱸ ᱠᱚ ᱚᱞ ᱟᱠᱟᱫᱼᱟ᱾ ᱩᱱᱤ ᱫᱚ ᱦᱚᱠ ᱟᱹᱭᱫᱟᱹᱨ ᱚᱱᱟ ᱡᱟᱦᱟᱸ ᱯᱷᱮᱨᱮᱢᱚᱜ ᱠᱟᱱᱟ, ᱚᱱᱟ ᱫᱚᱠᱚ ᱞᱟᱹᱭ ᱦᱩᱭᱩᱜᱼᱟ, ᱚᱱᱟ ᱪᱮᱛᱟᱱ ᱨᱮ ᱟᱢ ᱯᱷᱮᱨᱮᱢᱚᱜ ᱠᱟᱱᱟ᱾ ᱟᱨ ᱤᱧᱤᱧ ᱠᱩᱞᱤ ᱟᱠᱟᱫ ᱠᱚᱣᱟ ᱱᱤᱛᱚᱜ, ᱚᱠᱟ ᱥᱮᱠᱥᱚᱱ ᱨᱮ ᱟᱢ ᱫᱚ ᱪᱟᱨᱡᱽᱥᱤᱴ ᱟᱨ ᱱᱚᱣᱟ ᱱᱳᱴᱤᱥ ᱟᱢ ᱢᱤᱫ ᱫᱷᱟᱣ ᱨᱮᱫᱚ ᱢᱤᱫ ᱫᱷᱟᱣ ᱵᱟᱨᱭᱟ ᱤᱢᱯᱳᱡᱽ ᱟᱠᱟᱫ, ᱚᱠᱟᱨᱮ ᱚᱞ ᱟᱠᱟᱱᱟ? ᱵᱟᱠᱚ ᱮᱢ ᱫᱟᱲᱮᱭᱟᱜ ᱠᱟᱱᱟ ᱱᱚᱣᱟ᱾ ᱛᱮᱦᱮᱧ ᱫᱷᱟᱹᱵᱤᱡ ᱛᱟᱺᱜᱤ ᱨᱮ ᱢᱤᱱᱟᱹᱧᱟ ᱤᱧ ᱫᱚ, ᱚᱱᱟ ᱚᱞᱟᱹᱧ ᱯᱮ, ᱚᱠᱟ ᱠᱟᱹᱱᱩᱱ ᱨᱮ ᱢᱮᱱᱟᱜᱼᱟ, ᱢᱮᱱᱛᱮ ᱥᱮᱠᱥᱚᱱ ᱨᱮ ᱢᱮᱱᱟᱜᱼᱟ, ᱥᱳ ᱠᱚᱡᱽ ᱮᱱᱰ ᱪᱟᱨᱡᱽᱥᱤᱴ ᱢᱤᱫ ᱫᱷᱟᱣ ᱛᱮ ᱤᱢᱯᱳᱡᱚᱜᱼᱟ᱾ ᱮᱱᱠᱷᱟᱱ ᱱᱚᱣᱟ ᱫᱚ ᱴᱷᱤᱠᱟᱹᱜ ᱠᱟᱱᱟ ᱡᱮ ᱢᱤᱫ ᱦᱚᱲᱮ ᱰᱤᱞᱤᱝ ᱮᱜᱼᱟ ᱱᱚᱣᱟ ᱫᱚ, ᱩᱱᱤ ᱠᱟᱹᱱᱩᱱ ᱵᱟᱭ ᱵᱟᱲᱟᱭᱟ, ᱱᱚᱣᱟ ᱯᱨᱚᱥᱤᱰᱩᱨ ᱵᱟᱭ ᱵᱟᱲᱟᱭᱟ᱾ ᱟᱫᱚ ᱚᱱᱮ ᱚᱱᱟ ᱟᱨ ᱠᱟᱛᱷᱟ ᱱᱩᱠᱩ ᱜᱮ, ᱡᱟᱦᱟᱸ ᱛᱤᱱᱟᱹᱜ ᱜᱚᱵᱷᱚᱨᱱᱤᱝ ᱵᱚᱰᱤ ᱠᱚ, ᱱᱩᱠᱩ ᱠᱟᱹᱱᱩᱱ ᱨᱮᱭᱟᱜ ᱟᱢᱟᱜ ᱞᱟᱹᱭ ᱜᱟᱱᱚᱜᱼᱟ ᱥᱮ ᱵᱟᱝ ᱵᱟᱹᱧ ᱵᱟᱲᱟᱭᱟ, ᱡᱮ ᱚᱠᱚᱭ ᱠᱟᱱᱟᱭ, ᱚᱠᱚᱭ ᱞᱮᱠᱟᱱᱤᱡ ᱩᱱᱤ ᱦᱚᱲ ᱠᱟᱱᱟᱭ, ᱩᱱᱤᱭᱟᱜ ᱧᱩᱛᱩᱢ ᱠᱤ ᱱᱚᱰᱮ ᱞᱟᱹᱭ ᱜᱟᱱᱚᱜᱼᱟ? ᱱᱚᱣᱟ ᱫᱚ ᱤᱧ ᱦᱚᱸ ᱥᱟᱥᱯᱮᱠᱴ ᱨᱮ ᱢᱤᱱᱟᱹᱧᱟ ᱚᱠᱚᱭ ᱠᱟᱱᱟᱭ᱾ ᱤᱧ ᱡᱩᱫᱤ ᱰᱟᱣᱩᱴ ᱮᱫ ᱠᱚᱣᱟ ᱚᱠᱚᱭ ᱠᱟᱱᱟ ᱠᱚ ᱱᱩᱠᱩ ᱫᱚ᱾ ᱢᱮᱱᱠᱷᱟᱱ ᱡᱟᱦᱟᱸ ᱦᱩᱭᱩᱜ ᱠᱟᱱᱟ, ᱡᱩᱫᱤ ᱯᱷᱟᱱᱰᱟᱢᱮᱱᱴᱟᱞ ᱨᱟᱭᱤᱴᱥ ᱡᱩᱫᱤ ᱢᱮᱱᱟ, ᱯᱷᱟᱱᱰᱟᱢᱮᱱᱴᱟᱞ ᱨᱟᱭᱤᱴᱥ ᱤᱧᱟᱹᱜ ᱢᱮᱱᱟᱜᱼᱟ ᱚᱸᱰᱮ ᱫᱚᱦᱚ ᱨᱮᱭᱟᱜ ᱦᱚᱠ᱾ ᱤᱧᱟᱹᱜ ᱠᱟᱛᱷᱟ ᱫᱚᱦᱚ ᱨᱮ ᱚᱸᱰᱮ ᱯᱷᱟᱱᱰᱟᱢᱮᱱᱴᱟᱞ ᱨᱟᱭᱤᱴᱥ ᱦᱚᱸ ᱠᱟᱱ ᱜᱮᱭᱟ, ᱡᱮ ᱤᱧ ᱵᱟᱢ ᱤᱭᱟᱹ ᱫᱟᱲᱮᱭᱟᱹᱧᱟ ᱞᱚᱜᱚᱱ᱾ ᱡᱟᱦᱟᱸᱭ ᱜᱮ ᱵᱟᱢ ᱪᱮᱠᱟ ᱫᱟᱲᱮᱭᱟᱜᱼᱟ, ᱱᱚᱣᱟ ᱫᱚ ᱩᱱᱤ ᱪᱮᱫ ᱠᱟᱹᱱᱩᱱ ᱛᱮ ᱩᱱᱤ ᱫᱚ ᱯᱩᱞᱤᱥ ᱦᱚᱸ ᱵᱟᱠᱚ ᱫᱟᱲᱮᱭᱟᱢᱟ᱾ ᱯᱩᱞᱤᱥ ᱦᱚᱸ ᱟᱵᱚ ᱢᱟᱹᱱᱢᱤ ᱯᱷᱟᱱᱰᱟᱢᱮᱱᱴᱟᱞ ᱨᱟᱭᱤᱴᱥ ᱢᱮᱱᱟᱜᱼᱟ, ᱤᱢᱤᱰᱤᱭᱮᱴ ᱵᱟᱢ ᱟᱨᱮᱥᱴ ᱫᱟᱲᱮᱭᱟᱭᱟ, ᱧᱤᱫᱟᱹ ᱵᱟᱢ ᱟᱨᱮᱥᱴ ᱫᱟᱲᱮᱭᱟᱭᱟ, ᱠᱩᱲᱤ ᱫᱚ ᱠᱩᱲᱤ ᱦᱚᱯᱚᱱ ᱜᱮ ᱟᱨᱮᱥᱴ ᱠᱚᱣᱟ ᱠᱚ᱾ ᱢᱮᱱᱠᱷᱟᱱ ᱱᱩᱠᱩ ᱡᱟᱦᱟᱸ ᱠᱚ ᱯᱷᱚᱞᱳ ᱠᱮᱜᱼᱟ, ᱱᱚᱣᱟ ᱫᱚ ᱚᱠᱟ ᱨᱮᱦᱚᱸ ᱱᱚᱝᱠᱟ ᱫᱚ ᱫᱩᱱᱤᱭᱟᱹ ᱨᱮ ᱱᱚᱝᱠᱟ ᱫᱚ ᱵᱟᱠᱚ ᱠᱚᱨᱟᱣ ᱟᱠᱟᱫ, ᱢᱮᱱᱠᱷᱟᱱ ᱱᱩᱠᱩ ᱠᱚᱨᱟᱣ ᱠᱮᱜᱼᱟ ᱠᱚ ᱚᱱᱟ᱾ ᱮᱠᱟᱞ᱾ ᱚᱱᱮ ᱚᱱᱟ ᱦᱩᱭᱩᱜ ᱠᱟᱱᱟ᱾ ᱱᱚᱰᱮ ᱜᱚᱱᱮᱥ ᱜᱚᱢᱠᱮ, ᱟᱨ ᱢᱤᱫᱴᱟᱝ ᱠᱩᱠᱞᱤ ᱤᱧᱤᱧ ᱠᱩᱞᱤ ᱛᱚᱨᱟ ᱢᱮᱭᱟ, ᱪᱮᱫᱟᱜ ᱥᱮ ᱟᱹᱰᱤ ᱡᱟᱹᱥᱛᱤ ᱱᱚᱣᱟ ᱟᱸᱡᱚᱢ ᱟᱠᱟᱱᱟ, ᱟᱸᱡᱚᱢ ᱟᱠᱟᱱᱟ ᱢᱟᱹᱱᱢᱤ ᱢᱚᱦᱚᱞ ᱴᱷᱮᱱ ᱠᱷᱚᱱ, ᱟᱸᱡᱚᱢ ᱟᱠᱟᱱᱟ ᱡᱩᱣᱟᱹᱱ ᱚᱱᱚᱞᱤᱭᱟᱹ ᱠᱚ ᱴᱷᱮᱱ ᱠᱷᱚᱱ, ᱵᱟᱝᱢᱟ ᱱᱚᱰᱮ ᱥᱤᱨᱯᱟᱹ ᱧᱟᱢ ᱞᱟᱹᱜᱤᱫ ᱛᱮ ᱦᱚᱲᱢᱚ ᱠᱤᱨᱤᱧ ᱟᱹᱠᱷᱨᱤᱧ ᱨᱮᱱᱟᱜ ᱦᱚᱸ ᱢᱤᱫᱴᱟᱝ ᱠᱟᱹᱨᱫᱷᱟᱹᱱᱤ ᱧᱮᱞ ᱧᱟᱢ ᱟᱠᱟᱱᱟ, ᱱᱚᱝᱠᱟ ᱠᱚ ᱢᱮᱢᱮᱱ ᱠᱟᱱᱟ ᱡᱩᱣᱟᱹᱱ ᱚᱱᱚᱞᱤᱭᱟᱹ ᱠᱚ᱾ ᱱᱚᱣᱟ ᱠᱟᱛᱷᱟ ᱵᱟᱵᱚᱫ ᱛᱮ ᱟᱢ ᱴᱷᱮᱱ ᱵᱟᱲᱟᱭ ᱥᱟᱱᱟ᱾ ᱴᱷᱤᱠ ᱜᱮᱭᱟ, ᱚᱱᱟ ᱫᱚ ᱟᱹᱰᱤ ᱦᱚᱲ ᱞᱮᱠᱟ ᱰᱟᱣᱩᱴ ᱢᱮᱱᱟᱜ ᱜᱮᱭᱟ᱾ ᱟᱨ ᱱᱚᱣᱟ ᱰᱟᱣᱩᱴ ᱠᱞᱤᱭᱟᱨ ᱞᱟᱹᱜᱤᱫ ᱫᱚ ᱤᱱᱰᱤᱯᱮᱱᱰᱮᱱᱴ ᱡᱟᱦᱟᱸ ᱤᱱᱵᱷᱮᱥᱴᱤᱜᱮᱥᱚᱱ ᱠᱚᱢᱤᱴᱤ ᱢᱮᱱᱟᱜ ᱠᱚᱣᱟ, ᱠᱨᱟᱭᱤᱢ ᱰᱤᱯᱟᱨᱴᱢᱮᱱᱴ ᱢᱮᱱᱟᱜ ᱠᱚᱣᱟ, ᱩᱱᱠᱩ ᱟᱹᱣᱨᱤᱢ ᱤᱱᱵᱷᱚᱞᱵᱷ ᱠᱚ ᱵᱷᱳᱨ ᱱᱚᱣᱟ ᱨᱮ ᱨᱮᱡᱟᱞᱴ ᱫᱚ ᱵᱟᱭ ᱧᱮᱞ ᱧᱟᱢᱚᱜᱼᱟ᱾ ᱚᱱᱟ ᱥᱟᱫᱷᱟᱨᱚᱱ ᱦᱚᱲ ᱛᱮᱫᱚ ᱱᱚᱣᱟ ᱢᱤᱫ ᱰᱚᱸᱰᱮᱠ ᱛᱮ ᱢᱮᱱ ᱜᱮᱭᱟ ᱡᱮ ᱱᱚᱝᱠᱟ ᱦᱩᱭᱩᱜ ᱠᱟᱱᱟ ᱪᱮ ᱵᱟᱭ ᱦᱩᱭᱩᱜ ᱠᱟᱱᱟ, ᱚᱱᱟ ᱫᱚ ᱛᱚᱛᱛᱷᱚ ᱦᱤᱱᱚᱜᱼᱟ᱾ ᱚᱱᱟᱛᱮ ᱢᱮᱱ ᱟᱠᱟᱫ ᱡᱟᱦᱟᱸ ᱛᱤᱱᱟᱹᱜ ᱱᱚᱝᱠᱟ ᱦᱩᱭᱩᱜᱼᱟ, ᱠᱨᱟᱭᱤᱢ ᱰᱤᱯᱟᱨᱴᱢᱮᱱᱴ ᱚᱸᱰᱮ ᱠᱚ ᱤᱱᱵᱷᱚᱞᱵᱷ ᱮᱭᱟ, ᱩᱱᱤ ᱛᱷᱨᱩ ᱟᱣᱩᱴ ᱫᱤ ᱤᱱᱴᱟᱭᱟᱨ ᱤᱱᱠᱩᱭᱟᱨᱤ ᱠᱟᱛᱮ ᱞᱟᱹᱭᱟᱭ ᱢᱤᱫᱴᱤᱡ ᱜᱚᱵᱷᱚᱨᱱᱢᱮᱱᱴ ᱮᱡᱮᱱᱥᱤ ᱡᱮ ᱱᱚᱣᱟ ᱫᱚ ᱱᱚᱣᱟ ᱮᱣᱟᱨᱰ ᱫᱚ ᱱᱚᱝᱠᱟ ᱦᱩᱭ ᱠᱟᱱ ᱛᱟᱦᱮᱸᱫ᱾ ᱩᱱᱠᱩᱣᱟᱜ ᱯᱷᱳᱱ ᱰᱤᱴᱮᱞᱥ, ᱩᱱᱠᱩᱣᱟᱜ ᱮᱢᱟᱱ ᱛᱮ ᱮᱢᱟᱱ ᱛᱮ ᱰᱤᱴᱮᱞᱥ ᱱᱚᱝᱠᱟ ᱠᱟᱛᱮ ᱢᱮᱱᱟᱜᱼᱟ, ᱚᱱᱟ ᱨᱩᱞᱥ ᱢᱮᱱᱟᱜᱼᱟ ᱡᱮ ᱠᱨᱟᱭᱤᱢ ᱰᱤᱯᱟᱨᱴᱢᱮᱱᱴ ᱠᱚᱨᱟᱣ ᱟᱠᱚ, ᱦᱮᱸ ᱥᱮ? ᱟᱫᱚ ᱱᱚᱣᱟ ᱮᱱᱟᱝ ᱜᱮ ᱚᱱᱟ ᱫᱚ ᱴᱷᱟᱹᱣᱠᱟᱹ ᱴᱷᱟᱶ ᱨᱮ ᱥᱮᱴᱮᱨᱚᱜᱼᱟ ᱡᱮ ᱱᱚᱣᱟ ᱫᱚ ᱱᱚᱝᱠᱟ ᱞᱮᱱ ᱛᱟᱦᱮᱸᱫ ᱢᱮᱱᱛᱮ᱾ ᱮᱠᱟᱞ, ᱢᱮᱱᱠᱷᱟᱱ ᱱᱚᱣᱟ ᱠᱚ ᱵᱟᱵᱚᱫ ᱛᱮ ᱠᱩᱠᱞᱤ ᱢᱟ ᱟᱭᱢᱟ ᱠᱤᱪᱷᱩ ᱛᱟᱦᱮᱸ ᱠᱟᱱᱟ, ᱢᱮᱱᱠᱷᱟᱱ ᱮᱱ ᱨᱮᱦᱚᱸ ᱦᱩᱰᱤᱧ ᱢᱟᱪᱷᱟ ᱢᱤᱫᱴᱟᱝ ᱠᱩᱠᱞᱤ ᱟᱢ ᱴᱷᱮᱱᱤᱧ ᱫᱚᱦᱚᱭᱟ᱾ ᱟᱯᱮ ᱠᱤ ᱡᱟᱦᱟᱱ ᱟᱹᱭᱤᱱ ᱟᱫᱟᱞᱚᱛ ᱨᱮᱱᱟᱜ ᱱᱚᱣᱟ ᱵᱟᱵᱚᱫ ᱛᱮ ᱜᱚᱲᱚ ᱥᱚᱯᱚᱦᱚᱫ ᱯᱮ ᱦᱟᱛᱟᱣ ᱮᱫᱟ? ᱢᱤᱫᱴᱤᱡ ᱤᱧ ᱜᱮ LLB degree ᱟᱹᱱᱤᱡ ᱠᱟᱹᱱᱟᱹᱧ᱾ ᱟᱨ ᱤᱧ ᱴᱷᱮᱱ ᱢᱤᱫ ᱨᱟᱦᱟ LLB ᱠᱤᱛᱟᱹᱵ ᱢᱮᱱᱟᱜ ᱜᱮᱭᱟ ᱱᱚᱰᱮ, ᱡᱟᱦᱟᱸ ᱠᱳᱨᱥ ᱨᱮ ᱢᱮᱱᱟᱜᱼᱟ, ᱱᱤᱛᱚᱜ ᱟᱢ ᱥᱟᱢᱟᱝ ᱨᱤᱧ ᱫᱚᱦᱚ ᱟᱠᱟᱫᱟ ᱱᱚᱣᱟ᱾ ᱱᱚᱜᱼᱚᱭ ᱤᱧ ᱫᱚᱦᱚ ᱟᱠᱟᱫ ᱨᱳᱥᱮᱥ ᱮᱠᱴ ᱨᱮᱭᱟᱜ ᱱᱚᱣᱟ ᱮᱵᱷᱨᱤ ᱞᱟᱭᱤᱱ ᱤᱧ ᱵᱟᱲᱟᱭᱟ ᱱᱚᱣᱟ ᱨᱮᱭᱟᱜ ᱫᱚ᱾ ᱤᱧ ᱜᱮ ᱡᱚᱛᱷᱮᱥᱴᱚ ᱠᱟᱹᱱᱟᱹᱧ ᱱᱚᱣᱟ ᱨᱮᱭᱟᱜ ᱰᱤᱯᱷᱮᱱᱥ ᱞᱟᱹᱜᱤᱫ ᱫᱚ, ᱡᱮ ᱱᱚᱣᱟ ᱨᱮ ᱱᱩᱠᱩᱧ ᱦᱚᱦᱚ ᱟᱹᱜᱩ ᱫᱟᱲᱮᱭᱟᱠᱚᱣᱟ ᱠᱳᱨᱴ ᱛᱮ᱾ ᱮᱠᱟᱞ᱾ ᱮᱱᱛᱮ ᱠᱷᱟᱱ ᱟᱥᱚᱜ ᱦᱩᱭᱩᱜᱚᱜᱼᱟ᱾ ᱠᱨᱤᱢᱤᱱᱟᱞ ᱠᱮᱥ ᱦᱩᱭᱩᱜ, ᱢᱤᱫᱴᱤᱡ ᱞᱟᱹᱭ ᱦᱚᱪᱚᱧ ᱢᱮ᱾ ᱦᱮᱸ, ᱦᱮᱸ, ᱢᱟ᱾ ᱨᱩᱞ ᱤᱧ ᱵᱟᱲᱟᱭᱟ᱾ ᱤᱱᱠᱟᱢ ᱴᱮᱠᱥ ᱨᱮᱭᱟᱜ ᱨᱩᱞ ᱡᱟᱦᱟᱸᱭ NGO ᱪᱮᱛᱟᱱ ᱨᱮ ᱤᱢᱯᱳᱡᱚᱜ ᱠᱟᱱᱟ, ᱚᱱᱟ ᱮᱵᱷᱨᱤ ᱥᱴᱟᱰᱤ ᱠᱟᱹᱧ ᱱᱚᱰᱮ personal. Income tax department, income tax ᱞᱮᱠᱟᱱᱟᱜ ᱤᱧ ᱠᱟᱹᱢᱤ ᱦᱚᱧ ᱠᱟᱹᱢᱤ ᱟᱠᱟᱫᱟ ᱯᱟᱨᱥᱚᱱᱟᱞ ᱞᱟᱭᱤᱯᱷ ᱨᱮ᱾ ᱥᱳᱥᱟᱭᱴᱤ ᱛᱤᱱᱨᱮ ᱰᱤᱡᱚᱞᱵᱚᱜᱼᱟ, ᱜᱚᱵᱷᱢᱮᱱᱴ ᱛᱤᱥᱮ ᱰᱤᱡᱚᱞᱵᱟ, ᱱᱚᱣᱟ ᱫᱚ, ᱚᱱᱟ ᱦᱚᱸ ᱠᱞᱤᱭᱟᱨ ᱚᱞ ᱟᱠᱟᱱᱟ᱾ ᱚᱱᱟᱛᱮ ᱚᱱᱟ ᱫᱚ ᱡᱟᱦᱟᱸᱭ ᱡᱟᱦᱟᱸ ᱛᱤᱥ ᱠᱮᱥ ᱢᱩᱵᱷᱚᱜᱼᱟ, ᱤᱧ ᱜᱮ ᱱᱚᱣᱟ ᱡᱚᱛᱷᱮᱥᱴᱚ ᱢᱤᱱᱟᱹᱧᱟ ᱱᱚᱣᱟ ᱨᱮᱫᱚ᱾ ᱤᱧ ᱢᱟ ᱚᱞ ᱠᱟᱛᱮ ᱤᱧ ᱢᱮᱱ ᱮᱢ ᱟᱠᱟᱫ ᱠᱚᱣᱟ, ᱱᱚᱣᱟ ᱢᱤᱫᱴᱤᱡ ᱚᱞ ᱠᱟᱛᱮ ᱤᱧ ᱮᱢ ᱟᱠᱟᱫ ᱠᱚᱣᱟ, ᱮᱵᱷᱨᱤ ᱢᱮᱢᱵᱟᱨᱥ ᱤᱧ ᱮᱢ ᱟᱠᱟᱫ ᱠᱚᱣᱟ ᱱᱚᱣᱟ ᱵᱟᱵᱚᱛ ᱪᱮᱫ ᱪᱮᱫ ᱟᱢ ᱪᱮᱛᱟᱱ ᱨᱮ ᱤᱢᱯᱳᱡᱽ ᱤᱧ ᱫᱟᱲᱮᱭᱟᱜᱼᱟ᱾ ᱟᱨ ᱱᱚᱣᱟ ᱫᱚ ᱢᱤᱫᱴᱤᱡ ᱠᱨᱤᱢᱤᱱᱟᱞ ᱠᱮᱥ ᱫᱚ ᱛᱤᱥ ᱦᱚᱸ ᱵᱟᱭ ᱮᱱᱰᱚᱜᱼᱟ, ᱟᱹᱣᱨᱤ ᱦᱤᱭᱟᱨᱤᱝ ᱚᱜ ᱵᱷᱳᱨ᱾ ᱱᱚᱣᱟ ᱫᱚ ᱴᱟᱭᱤᱢ ᱵᱟᱨ ᱫᱚ ᱵᱟᱹᱱᱩᱜ ᱟᱱᱟ ᱱᱚᱣᱟ ᱨᱮᱫᱚ, ᱡᱮ ᱛᱮᱦᱮᱧ ᱛᱷᱤᱨ ᱟᱠᱟᱱᱟ, ᱵᱟᱭ ᱠᱮᱥᱚᱜᱼᱟ, ᱡᱮ ᱜᱟᱯᱟᱧ ᱛᱷᱤᱨ ᱟᱠᱟᱱᱟ, ᱵᱟᱭ, ᱱᱳ ᱴᱟᱭᱤᱢ ᱵᱟᱨ ᱞᱤᱢᱤᱴᱥ᱾ ᱱᱚᱣᱟ ᱫᱚ ᱴᱟᱭᱤᱢ, ᱥᱚᱢᱚᱭ ᱵᱟᱹᱱᱩᱜ ᱟᱱᱟ, ᱢᱟᱱᱮ ᱟᱹᱰᱤ ᱫᱤᱱᱮᱢ ᱢᱮᱱᱟᱢ᱾ ᱞᱟᱞᱩ ᱯᱨᱚᱥᱟᱫᱟᱜ ᱠᱮᱥ ᱤᱧ ᱠᱳᱴ ᱟᱠᱟᱫ ᱛᱟᱦᱮᱸᱫ ᱚᱱᱟ ᱪᱤᱴᱷᱤ ᱨᱮ, ᱡᱮ 21 ᱥᱟᱞ ᱯᱚᱨᱮ ᱱᱩᱠᱩ ᱠᱚ ᱡᱤᱦᱚᱞ ᱟᱠᱟᱫ ᱛᱟᱭᱟ ᱞᱟᱞᱩᱣᱟᱜ᱾ ᱛᱤᱥ ᱨᱮ ᱠᱮᱥ ᱦᱩᱭ ᱞᱮᱱᱟ, ᱚᱱᱟ ᱫᱚ 89 ᱨᱮᱭᱟᱜ ᱠᱮᱥ ᱛᱟᱦᱮᱸ ᱞᱮᱱᱟ, ᱢᱮᱱᱠᱷᱟᱱ ᱛᱮᱦᱮᱧ ᱡᱤᱦᱚᱞ ᱨᱮ ᱢᱮᱱᱟᱭᱟ ᱩᱱᱤ᱾ ᱟᱫᱚ ᱱᱩᱠᱩ ᱦᱚᱧ ᱞᱟᱹᱭ ᱟᱠᱟᱫ ᱠᱚᱣᱟ ᱚᱱᱟ ᱡᱤᱱᱤᱥ, ᱡᱚᱠᱷᱚᱱ ᱡᱟᱦᱟᱸ ᱛᱤᱥ ᱩᱞᱴᱟᱹᱜᱼᱟ ᱱᱚᱣᱟ, ᱡᱟᱦᱟᱸ ᱛᱤᱥ ᱱᱚᱣᱟ ᱠᱮᱥ ᱩᱞᱴᱟᱹᱜᱼᱟ, ᱩᱱ ᱫᱚ ᱱᱚᱣᱟ ᱫᱚ ᱴᱟᱭᱤᱢ ᱵᱟᱨ ᱵᱟᱹᱱᱩᱜ ᱟᱱᱟᱝ, ᱡᱟᱦᱟᱸ ᱛᱤᱥ ᱮᱢ ᱩᱞᱴᱟᱹ ᱫᱟᱲᱮᱭᱟᱜᱼᱟ᱾ ᱮᱱᱛᱮ ᱠᱷᱟᱱ ᱱᱚᱣᱟ ᱟᱸᱥ ᱫᱚ ᱛᱟᱦᱮᱱ ᱜᱮᱭᱟ᱾ ᱱᱚᱣᱟ ᱠᱩᱠᱞᱤ ᱡᱟᱦᱟᱸ ᱠᱟᱱᱟ ᱡᱮ ᱛᱤᱦᱤᱧ ᱞᱮᱠᱟᱱ ᱫᱤᱱ ᱨᱮ ᱡᱟᱦᱟᱸ ᱟᱢᱮᱢ ᱢᱮᱱᱫᱟ ᱤᱞᱤᱜᱮᱞᱤ ᱠᱟᱹᱢᱤ ᱦᱚᱨᱟ ᱪᱟᱞᱟᱜ ᱠᱟᱱᱟ, ᱚᱱᱟ ᱤᱞᱤᱜᱮᱞᱤ ᱠᱟᱹᱢᱤ ᱦᱚᱨᱟ ᱨᱮᱱᱟᱜ ᱞᱤᱜᱮᱞᱤ ᱡᱟᱦᱟᱱᱟᱜ ᱫᱟᱭᱵᱷᱟᱨ ᱛᱚ ᱜᱚᱜ ᱜᱮ ᱞᱟᱜᱟᱜᱼᱟ᱾ ᱱᱚᱣᱟ ᱨᱮ ᱚᱱᱮ ᱚᱱᱠᱟᱱᱟᱜ ᱵᱮᱵᱟᱹᱲᱤᱡ ᱠᱟᱹᱢᱤ ᱦᱚᱨᱟ ᱟᱞᱚ ᱦᱩᱭᱩᱜᱚᱜ ᱢᱟ, ᱡᱟᱦᱟᱸᱛᱮ ᱫᱟᱨᱟᱭ ᱠᱟᱱ ᱫᱤᱱ ᱨᱮᱱ ᱡᱩᱣᱟᱹᱱ ᱯᱤᱲᱦᱤ ᱠᱚ ᱪᱮᱛᱟᱱ ᱨᱮ ᱮᱥᱮᱨ ᱧᱩᱨᱩᱜᱚᱜᱼᱟ, ᱡᱩᱣᱟᱹᱱ ᱯᱤᱲᱦᱤ ᱠᱚ ᱵᱟᱹᱲᱤᱡ ᱪᱟᱞᱟᱜᱼᱟ, ᱱᱚᱝᱠᱟᱱᱟᱜ ᱠᱟᱹᱢᱤ ᱦᱚᱨᱟ ᱟᱞᱚ ᱦᱩᱭᱩᱜᱚᱜ ᱢᱟ᱾ ᱱᱚᱣᱟ ᱡᱚᱛᱚ ᱦᱚᱲᱟᱜ ᱟᱸᱥ ᱠᱟᱱᱟ᱾ ᱟᱨ ᱚᱱᱟ ᱠᱷᱚᱱᱟᱜ ᱦᱚᱸ ᱢᱟᱨᱟᱝ ᱠᱟᱛᱷᱟ ᱦᱩᱭᱩᱜ ᱠᱟᱱᱟ, ᱚᱱᱚᱞᱤᱭᱟᱹ ᱫᱚᱠᱚ ᱦᱩᱭᱩᱜ ᱠᱟᱱᱟ ᱦᱚᱨ ᱩᱫᱩᱜ ᱦᱚᱲ᱾ ᱟᱨ ᱩᱱᱠᱩ ᱦᱚᱨ ᱩᱫᱩᱜ ᱦᱚᱲ ᱜᱮ ᱡᱩᱫᱤ ᱦᱚᱨ ᱠᱚ ᱟᱫᱟ, ᱮᱱᱛᱮ ᱠᱷᱟᱱ ᱠᱩᱠᱞᱤ ᱨᱟᱠᱟᱵ ᱜᱮᱭᱟ᱾ ᱟᱨ ᱱᱚᱣᱟ ᱠᱚ ᱵᱟᱵᱚᱫ ᱛᱮ ᱡᱟ ᱠᱩᱠᱞᱤ ᱛᱟᱦᱮᱸ ᱠᱟᱱᱟ, ᱜᱟᱯᱟᱞᱢᱟᱨᱟᱣ ᱦᱩᱭᱮᱱᱟ᱾ ᱫᱟᱨᱟᱭ ᱠᱟᱱ ᱫᱤᱱ ᱨᱮ ᱥᱟᱢᱟᱝ ᱫᱟᱯᱨᱟᱢ ᱫᱩᱯᱲᱩᱵ ᱠᱟᱛᱮ ᱜᱟᱯᱟᱞᱢᱟᱨᱟᱣ ᱨᱮᱱᱟᱜ ᱢᱤᱫᱴᱟᱝ ᱠᱩᱨᱩᱢᱩᱴᱩᱭ ᱦᱩᱭᱩᱜᱚᱜ ᱠᱟᱱᱟ᱾ ᱡᱩᱫᱤ ᱵᱟᱱᱟᱨ ᱯᱚᱠᱠᱷᱚ ᱯᱟᱦᱴᱟ ᱥᱮᱫ ᱠᱷᱚᱱ ᱨᱮᱥᱯᱚᱱᱥ ᱵᱷᱟᱜᱮ ᱧᱟᱢᱚᱜᱚᱜᱼᱟ, ᱡᱩᱫᱤ ᱵᱟᱱᱟᱨ ᱯᱚᱠᱠᱷᱚ ᱯᱟᱦᱴᱟ ᱥᱮᱫ ᱠᱷᱚᱱ ᱠᱚ ᱦᱮᱸ ᱥᱟᱹᱨᱤᱭᱟ, ᱮᱱᱛᱮ ᱠᱷᱟᱱ ᱫᱟᱨᱟᱭ ᱠᱟᱱ ᱫᱤᱱ ᱨᱮ ᱱᱚᱣᱟ ᱵᱟᱵᱚᱛ ᱥᱟᱢᱟᱝ ᱫᱟᱯᱨᱟᱢ ᱫᱩᱲᱩᱵ ᱦᱩᱭᱩᱜᱼᱟ᱾ ᱟᱨ ᱛᱤᱦᱤᱧᱟᱜ ᱡᱟᱦᱟᱸ ᱜᱟᱯᱟᱞᱢᱟᱨᱟᱣ ᱟᱠᱷᱲᱟ ᱛᱟᱦᱮᱸ ᱠᱟᱱᱟ, ᱱᱚᱰᱮ ᱜᱮ ᱢᱩᱪᱟᱹᱫ ᱦᱩᱭᱩᱜᱼᱟ᱾ ᱟᱨ ᱫᱩᱠ ᱨᱮᱱᱟᱜ ᱠᱟᱛᱷᱟ, ᱪᱚᱱᱰᱤᱪᱚᱨᱚᱱ ᱜᱚᱢᱠᱮ ᱡᱚᱲᱟᱣ ᱫᱚᱭ ᱡᱚᱲᱟᱣ ᱞᱮᱱᱟ, ᱢᱮᱱᱠᱷᱟᱱ ᱩᱱᱤᱭᱟᱜ ᱱᱮᱴᱣᱟᱨᱠ ᱟᱨ ᱢᱳᱵᱟᱭᱤᱞ ᱨᱮᱱᱟᱜ ᱱᱟᱥᱮᱱᱟᱜ ᱮᱯᱮᱨᱦᱮᱸᱰᱮᱡ ᱠᱷᱟᱹᱛᱤᱨ ᱛᱮ ᱩᱱᱤ ᱥᱟᱞᱟᱜ ᱨᱚᱯᱚᱲ ᱦᱚᱸ ᱵᱟᱝ ᱜᱟᱱ ᱞᱮᱱᱟ᱾ ᱫᱟᱨᱟᱭ ᱠᱟᱱ ᱫᱤᱱ ᱨᱮ ᱟᱨᱦᱚᱸ ᱵᱚᱱ ᱨᱚᱯᱚᱲᱟ, ᱱᱚᱣᱟ ᱠᱚ ᱵᱟᱵᱚᱫ ᱛᱮ ᱟᱨᱦᱚᱸ ᱵᱚᱱ ᱪᱟᱨᱪᱟᱭᱟ᱾ ᱢᱮᱱᱠᱷᱟᱱ ᱡᱟᱦᱟᱸ ᱢᱤᱫ ᱫᱷᱟᱨᱮ ᱠᱷᱚᱱᱟᱜ ᱵᱚᱱ ᱟᱸᱡᱚᱢ ᱠᱮᱫᱟ ᱜᱚᱱᱮᱥ ᱴᱷᱟᱹᱠᱩᱨ ᱜᱚᱢᱠᱮᱭᱟᱜ ᱠᱟᱛᱷᱟ, ᱥᱟᱨᱚᱫᱟ ᱯᱨᱚᱥᱟᱫᱽ ᱠᱤᱥᱠᱩᱣᱟᱜ ᱠᱟᱛᱷᱟ ᱵᱚᱱ ᱟᱸᱡᱚᱢ ᱠᱮᱫᱟ, ᱱᱩᱠᱤᱱᱟᱜ ᱢᱚᱪᱟ ᱠᱷᱚᱱ ᱞᱟᱭᱤᱵᱷ ᱴᱤᱵᱷᱤ ᱨᱮ ᱡᱟᱦᱟᱸ ᱠᱟᱛᱷᱟ ᱠᱤᱱ ᱢᱮᱱ ᱠᱮᱫᱟ, ᱯᱟᱞᱮᱱ ᱮᱲᱮ ᱠᱟᱛᱷᱟ ᱫᱚ ᱵᱟᱝᱠᱤᱱ ᱨᱚᱲ ᱟᱠᱟᱫᱟ᱾ ᱱᱚᱣᱟ ᱟᱸᱥ ᱡᱚᱛᱚ ᱦᱚᱲᱟᱜ ᱜᱮ ᱛᱟᱦᱮᱱᱟ᱾ ᱟᱨ ᱫᱟᱨᱟᱭ ᱠᱟᱱ ᱫᱤᱱ ᱨᱮ ᱱᱚᱣᱟ ᱜᱟᱶᱛᱟ, ᱱᱚᱣᱟ ᱜᱚᱱᱚᱴᱷᱚᱱ, ᱱᱟᱯᱟᱭ ᱰᱟᱦᱟᱨ ᱛᱮ ᱪᱟᱞᱟᱜ ᱢᱟ, ᱱᱟᱯᱟᱭᱮ ᱠᱟᱹᱢᱤ ᱢᱟ, ᱡᱟᱦᱟᱸ ᱡᱳᱜᱽᱜᱚᱛᱟ ᱚᱱᱩᱡᱟᱭᱤ ᱡᱟᱦᱟᱸ ᱠᱟᱹᱢᱤ ᱦᱚᱨᱟ ᱠᱚ ᱠᱟᱱᱟ, ᱚᱱᱟ ᱦᱩᱭᱩᱜᱚᱜ ᱢᱟ᱾ ᱟᱨ ᱱᱚᱣᱟ ᱟᱠᱷᱲᱟ ᱨᱮᱠᱤᱱ ᱥᱮᱞᱮᱫ ᱟᱠᱟᱱ ᱛᱟᱦᱮᱸᱫ ᱜᱚᱱᱮᱥ ᱴᱷᱟᱹᱠᱩᱨ ᱜᱚᱢᱠᱮ ᱟᱨ ᱥᱟᱨᱚᱫᱟ ᱯᱨᱚᱥᱟᱫᱽ ᱠᱤᱥᱠᱩ ᱜᱚᱢᱠᱮ, ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱜᱩᱱ ᱢᱟᱱᱟᱣ ᱡᱚᱦᱟᱨ ᱪᱟᱞ ᱦᱩᱭᱩᱜᱚᱜ ᱠᱟᱱᱟ ᱟᱵᱮᱱᱟᱜ ᱫᱟᱢᱟᱱ ᱠᱟᱛᱷᱟ ᱢᱮᱱ ᱠᱷᱟᱹᱛᱤᱨ ᱛᱮ᱾ ᱮᱱᱛᱮᱠᱷᱟᱱ ᱟᱵᱚ ᱵᱚᱱ ᱜᱟᱞᱢᱟᱨᱟᱣ ᱠᱮᱫᱟ ᱛᱤᱦᱤᱧ ᱚᱱᱚᱞᱤᱭᱟᱹ ᱜᱟᱶᱛᱟ ᱵᱟᱵᱚᱫ ᱟᱨ ᱚᱱᱚᱞᱤᱭᱟᱹ ᱜᱟᱶᱛᱟ ᱨᱮᱱᱟᱜ ᱡᱟᱦᱟᱸ ᱨᱮᱦᱮᱫ ᱵᱚᱱ ᱯᱟᱸᱡᱟ ᱞᱟᱹᱜᱤᱫᱚᱜ ᱠᱟᱱ ᱛᱟᱦᱮᱸᱫ, ᱯᱟᱞᱮᱱ ᱚᱱᱟ ᱨᱮᱱᱟᱜ ᱨᱳᱜᱽ ᱡᱟᱦᱟᱸ ᱠᱟᱱᱟ, ᱚᱱᱟ ᱫᱚᱵᱚᱱ ᱯᱟᱸᱡᱟ ᱧᱟᱢ ᱟᱠᱟᱫᱟ᱾ ᱠᱷᱟᱹᱞᱤ ᱨᱟᱱ ᱛᱮᱫ ᱵᱟᱹᱠᱤ ᱢᱮᱱᱟᱜᱼᱟ᱾ ᱫᱟᱨᱟᱭ ᱠᱟᱱ ᱫᱤᱱ ᱨᱮ ᱠᱩᱨᱩᱢᱩᱴᱩᱭ ᱦᱩᱭᱩᱜᱼᱟ᱾ ᱢᱟ ᱮᱱᱠᱷᱟᱱ ᱛᱤᱦᱤᱧ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾